ᱡᱚᱦᱟᱨ, ᱤᱧ ᱚᱨᱡᱩᱱ ᱦᱟᱸᱥᱫᱟ, ᱴᱨᱟᱭᱤᱵᱽ ᱯᱨᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱢᱟᱜᱽ ᱢᱩᱞᱩᱜ ᱠᱟᱛᱮᱱ ᱱᱤᱛᱚᱜ ᱯᱷᱟᱹᱜᱩᱱ ᱡᱚᱦᱚᱜ ᱟᱠᱟᱱᱟ ᱟᱨ ᱱᱚᱝᱠᱟᱱ ᱵᱮᱲᱟ ᱨᱮᱜᱮ ᱥᱟᱱᱟᱢ ᱦᱚᱲ ᱵᱚᱱ ᱵᱟᱲᱟᱭ ᱟᱠᱟᱫᱼᱟ, ᱥᱟᱱᱟᱢ ᱥᱟᱱᱛᱟᱲ ᱦᱚᱯᱚᱱ ᱱᱚᱣᱟ ᱛᱟᱺᱜᱤ ᱨᱮᱦᱚᱸᱭ ᱛᱟᱦᱮᱱᱟ ᱟᱨ ᱵᱟᱦᱟ ᱵᱚᱸᱜᱟ ᱞᱟᱹᱜᱤᱫ ᱛᱮ ᱛᱟᱺᱜᱤ ᱛᱟᱬᱟᱜ, ᱚᱱᱟ ᱦᱚᱸ ᱢᱩᱪᱟᱹᱫ ᱟᱠᱟᱱᱟ᱾ ᱚᱱᱟ ᱥᱟᱶᱛᱮ ᱵᱟᱦᱟ ᱵᱚᱸᱜᱟ ᱦᱚᱸ ᱟᱹᱰᱤ ᱜᱟᱱ ᱴᱚᱴᱷᱟ ᱠᱚᱨᱮ ᱦᱚᱸ ᱮᱛᱚᱦᱚᱵ ᱟᱠᱟᱱᱟ᱾ ᱯᱚᱱᱚᱛ ᱢᱮᱱ ᱞᱮᱠᱷᱟᱱ ᱚᱱᱟ ᱳᱰᱤᱥᱟ ᱦᱩᱭᱮᱱ, ᱚᱱᱟ ᱵᱮᱝᱜᱚᱞ ᱯᱚᱱᱚᱛ ᱦᱩᱭᱮᱱ, ᱡᱷᱟᱲᱠᱷᱚᱸᱰ ᱦᱩᱭᱮᱱ, ᱵᱤᱦᱟᱨ ᱦᱩᱭᱮᱱ᱾ ᱢᱮᱱᱠᱷᱟᱱ ᱱᱚᱣᱟ ᱡᱟᱦᱟᱸ ᱯᱮᱭᱟ ᱯᱚᱱᱚᱛ ᱨᱮᱱᱟᱜ ᱠᱟᱛᱷᱟᱧ ᱞᱟᱹᱭᱟ, ᱡᱚᱛᱚ ᱠᱷᱚᱱ ᱡᱟᱹᱥᱛᱤ ᱧᱮᱞᱚᱜᱼᱟ, ᱟᱥᱟᱢ ᱨᱮᱦᱚᱸ ᱥᱟᱱᱛᱟᱲ ᱦᱚᱲ ᱢᱮᱱᱟᱜ ᱠᱚᱣᱟ ᱟᱨ ᱩᱱᱠᱩ ᱦᱚᱸ ᱱᱚᱣᱟ ᱤᱫᱤ ᱠᱟᱛᱮᱱ ᱨᱟᱹᱥᱠᱟᱹ ᱨᱟᱹᱥᱠᱤ ᱠᱚ ᱛᱟᱦᱮᱱᱟ᱾ ᱢᱮᱱᱠᱷᱟᱱ ᱵᱟᱦᱟ ᱵᱚᱸᱜᱟ ᱪᱮᱫᱟᱜ ᱦᱩᱭᱩᱜᱼᱟ, ᱪᱮᱫ ᱠᱷᱟᱹᱛᱤᱨ ᱵᱟᱦᱟ ᱵᱚᱸᱜᱟ ᱦᱩᱭᱩᱜᱼᱟ, ᱱᱚᱣᱟ ᱤᱫᱤ ᱠᱟᱛᱮᱱ ᱟᱹᱰᱤ ᱠᱚᱢ ᱦᱚᱲᱟᱜ ᱵᱟᱲᱟᱭ ᱢᱮᱱᱟᱜ ᱟᱠᱟᱫᱼᱟ᱾ ᱡᱮᱞᱮᱠ, ᱢᱤᱫ ᱞᱮᱠᱟᱛᱮ ᱡᱩᱫᱤ ᱱᱚᱣᱟ ᱨᱮᱱᱟᱜ ᱠᱷᱚᱡᱽ ᱛᱚᱞᱟᱥ ᱦᱩᱭᱩᱜᱼᱟ, ᱠᱟᱹᱦᱱᱤ, ᱠᱩᱫᱩᱢ, ᱜᱟᱯᱟᱞᱢᱟᱨᱟᱣ, ᱚᱠᱟᱨᱮ ᱜᱚᱲᱚᱢ ᱦᱟᱲᱟᱢ ᱠᱚ ᱟᱨ ᱚᱠᱚᱭ ᱵᱟᱝ ᱟᱹᱛᱩ ᱢᱮᱞᱟ ᱨᱮ ᱫᱩᱯᱲᱩᱵ ᱠᱟᱛᱮ ᱱᱚᱣᱟ ᱦᱩᱭᱩᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱥᱟᱱᱟᱢ ᱦᱚᱲᱟᱜ ᱵᱟᱲᱟᱭ ᱵᱟᱹᱱᱩᱜ ᱟᱠᱟᱫᱼᱟ᱾ ᱟᱨ ᱱᱤᱛᱚᱜ ᱱᱚᱣᱟ ᱠᱚ ᱵᱟᱵᱚᱫ ᱛᱮ ᱵᱟᱲᱟᱭ ᱮᱠᱟᱞ ᱜᱮ ᱞᱟᱹᱠᱛᱤ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱴᱨᱟᱭᱤᱵᱽ ᱯᱨᱟᱭᱤᱢ, ᱱᱚᱣᱟ ᱜᱮ ᱛᱟᱦᱮᱱᱟ ᱛᱮᱦᱮᱧᱟᱜ ᱥᱟᱛᱟᱢ᱾ ᱤᱱᱟᱹᱠᱷᱟᱱ ᱚᱠᱛᱚ ᱵᱟᱝ ᱯᱚᱞᱚᱢ ᱦᱩᱭᱩᱜᱼᱟ᱾ ᱱᱚᱣᱟ ᱠᱚ ᱤᱫᱤ ᱠᱟᱛᱮᱱ ᱱᱚᱝᱠᱟᱱ ᱢᱤᱫᱴᱟᱝ ᱱᱮᱣᱛᱟ ᱯᱮᱲᱟ ᱤᱧ ᱥᱟᱞᱟᱜ ᱡᱚᱯᱲᱟᱣ ᱠᱟᱱᱟ, ᱡᱟᱦᱟᱸᱭ ᱱᱚᱣᱟ ᱠᱚ ᱤᱫᱤ ᱠᱟᱛᱮᱱ ᱥᱟᱢᱮᱞᱟᱭ ᱥᱟᱺᱦᱤᱡ ᱛᱮ ᱜᱟᱞᱢᱟᱨᱟᱣ ᱫᱟᱲᱮᱭᱟᱜᱼᱟᱭ᱾ ᱟᱹᱰᱤ ᱞᱮᱠᱟᱱᱟᱜ ᱠᱟᱛᱷᱟ ᱢᱮᱱᱟᱜᱼᱟ, ᱡᱟᱦᱮᱨ ᱨᱮ ᱨᱩᱢᱩᱜ ᱨᱮᱱᱟᱜ ᱠᱟᱛᱷᱟ ᱵᱚᱱ ᱢᱮᱱ ᱫᱟᱲᱮᱭᱟᱜᱼᱟ, ᱚᱠᱟ ᱟᱫᱷᱟᱱ ᱡᱟᱦᱮᱨ ᱠᱚᱨᱮ ᱮᱱᱮᱡᱟ ᱠᱚ, ᱟᱫᱷᱟᱱ ᱡᱟᱦᱮᱨ ᱠᱚᱨᱮ ᱵᱟᱠᱚ ᱮᱱᱮᱡᱟ, ᱱᱚᱝᱠᱟᱱᱟᱜ ᱦᱚᱸ ᱢᱮᱱᱟᱜ ᱟᱠᱟᱫ᱾ ᱪᱮᱫ ᱠᱷᱟᱹᱛᱤᱨ ᱱᱚᱣᱟ ᱯᱷᱚᱨᱚᱠ ᱦᱚᱸ ᱢᱮᱱᱟᱜᱼᱟ ᱟᱨ ᱪᱮᱫ ᱠᱷᱟᱹᱛᱤᱨ ᱛᱮ ᱱᱚᱣᱟ ᱵᱟᱦᱟ ᱵᱚᱸᱜᱟ ᱦᱚᱲ ᱠᱚ ᱩᱱᱟᱹᱜ ᱨᱟᱹᱥᱠᱟᱹ ᱥᱟᱛᱞᱟᱜ ᱠᱚ ᱢᱟᱱᱟᱣ ᱟᱠᱚ, ᱟᱨ ᱚᱱᱟ ᱥᱟᱶ ᱥᱟᱶᱛᱮ ᱚᱱᱟ ᱨᱮ ᱡᱟᱦᱟᱸ ᱛᱤᱱᱟᱹᱜ ᱟᱹᱛᱩ ᱢᱚᱬᱮ ᱢᱮᱱᱟᱜ ᱠᱚᱣᱟ, ᱢᱮᱱᱫᱚ ᱢᱟᱹᱡᱷᱤ, ᱱᱟᱭᱠᱮ, ᱟᱨ ᱚᱱᱟ ᱥᱟᱶᱛᱮ ᱚᱠᱚᱭ ᱥᱟᱹᱜᱩᱱ ᱥᱩᱯᱟᱹᱲᱤ ᱜᱚᱜᱟᱭ, ᱟᱨ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱡᱚᱜᱚ ᱪᱮᱫ ᱮ ᱪᱤᱠᱟᱹᱭᱟ, ᱥᱟᱱᱟᱢ ᱞᱮᱠᱟᱱᱟᱜ ᱠᱟᱹᱢᱤ ᱠᱚ ᱤᱫᱤ ᱠᱟᱛᱮ ᱪᱟᱨᱪᱟ ᱦᱩᱭᱩᱜᱼᱟ᱾ ᱟᱨ ᱥᱟᱱᱟᱢ ᱠᱚ ᱞᱟᱹᱜᱤᱫ ᱛᱮ ᱛᱮᱦᱮᱧᱟᱜ ᱱᱚᱣᱟ ᱡᱟᱦᱟᱸ ᱜᱟᱯᱟᱞᱢᱟᱨᱟᱣ ᱠᱟᱱᱟ, ᱟᱹᱰᱤ ᱞᱟᱹᱠᱛᱤᱭᱟᱱᱟᱜ ᱦᱩᱭᱩᱜᱼᱟ᱾ ᱚᱠᱛᱚ ᱵᱟᱝ ᱯᱚᱞᱚᱢ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱠᱟᱱᱟᱭ ᱥᱚᱢᱟᱭ ᱠᱤᱥᱠᱩ ᱜᱚᱢᱠᱮ, ᱚᱱᱚᱞᱤᱭᱟᱹ ᱟᱨ ᱚᱱᱟ ᱥᱟᱶ ᱥᱟᱶᱛᱮ ᱥᱟᱹᱨᱤ ᱫᱷᱚᱨᱚᱢ ᱜᱩᱨᱩ ᱦᱚᱸ ᱠᱟᱱᱟᱭ, ᱢᱮᱱᱠᱷᱟᱱ ᱚᱱᱚᱞᱤᱭᱟᱹ ᱜᱮ ᱡᱟᱹᱥᱛᱤ ᱠᱟᱭᱛᱮ ᱢᱮᱱ ᱟᱹᱰᱤ ᱡᱚᱛᱷᱟᱛᱚᱜᱼᱟ᱾ ᱥᱚᱢᱟᱭ ᱠᱤᱥᱠᱩ ᱜᱚᱢᱠᱮ, ᱟᱭᱢᱟ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱜᱚᱢᱠᱮ, ᱱᱤᱛᱚᱜ ᱵᱟᱦᱟ ᱵᱚᱸᱜᱟ ᱨᱮᱱᱟᱜ ᱜᱚᱴᱟ ᱜᱮ ᱪᱤᱛᱟᱹᱨ ᱧᱮᱞᱚᱜ ᱠᱟᱱᱟ᱾ ᱱᱟᱣᱟ ᱡᱟᱦᱟᱸ ᱞᱮᱠᱟ ᱦᱤᱥᱟᱹᱵ ᱛᱮ ᱥᱟᱠᱟᱢ ᱠᱚ ᱥᱟᱜᱮᱱ ᱟᱠᱟᱱᱟ, ᱵᱟᱞᱮ ᱥᱟᱠᱟᱢ ᱠᱚ, ᱟᱨ ᱚᱱᱠᱟ ᱜᱮ ᱱᱟᱣᱟ ᱵᱟᱦᱟ ᱦᱚᱸ ᱯᱷᱩᱴᱟᱹᱣ ᱟᱠᱟᱱᱟ᱾ ᱚᱱᱟ ᱦᱤᱥᱟᱹᱵ ᱦᱤᱥᱟᱹᱵ ᱛᱮᱜᱮ ᱱᱚᱣᱟ ᱚᱠᱛᱚ ᱨᱮᱱᱟᱜ ᱛᱟᱺᱜᱤ ᱛᱟᱲᱟᱜ ᱟᱭᱢᱟ ᱫᱤᱱ ᱛᱟᱦᱮᱱᱟ, ᱢᱮᱱᱫᱚ ᱥᱮᱨᱢᱟ ᱵᱚᱪᱷᱚᱨ ᱫᱤᱱ ᱵᱷᱳᱨ ᱱᱚᱣᱟ ᱛᱟᱦᱮᱱᱟ᱾ ᱢᱮᱱᱠᱷᱟᱱ ᱟᱹᱰᱤ ᱞᱮᱠᱟᱱᱟᱜ ᱱᱚᱣᱟ ᱤᱫᱤ ᱠᱟᱛᱮ ᱡᱟᱦᱟᱸ ᱠᱟᱛᱷᱟ ᱠᱚ ᱢᱮᱱᱟᱜᱼᱟ, ᱠᱟᱹᱦᱱᱤ ᱠᱚ ᱢᱮᱱᱟᱜᱼᱟ, ᱟᱨ ᱵᱟᱝ ᱪᱮᱫ ᱠᱷᱟᱹᱛᱤᱨ ᱛᱮ ᱵᱟᱦᱟᱜ ᱟᱵᱚᱱ, ᱚᱱᱮ ᱚᱱᱟ ᱨᱮᱱᱟᱜ ᱵᱟᱲᱟᱭ ᱟᱹᱰᱤ ᱠᱚᱢ ᱢᱮᱱᱟᱜ ᱟᱠᱟᱫᱼᱟ ᱥᱟᱱᱟᱢ ᱦᱚᱲ ᱢᱩᱫᱽ ᱨᱮ᱾ ᱢᱮᱱ ᱞᱮᱠᱷᱟᱱ ᱯᱟᱞᱮᱱ ᱤᱧ ᱴᱷᱮᱱ ᱦᱚᱸ ᱱᱚᱣᱟ ᱤᱫᱤ ᱠᱟᱛᱮ ᱟᱢ ᱴᱷᱮᱱ ᱠᱷᱚᱱ ᱟᱥᱚᱜ ᱟᱹᱧ ᱥᱟᱢᱮᱞᱟᱭ ᱥᱟᱺᱦᱤᱡ ᱛᱮ ᱵᱟᱲᱟᱭ ᱧᱚᱜ ᱞᱟᱹᱜᱤᱫ ᱪᱮᱫ ᱞᱮᱠᱟ ᱱᱚᱣᱟ ᱠᱚ ᱤᱫᱤ ᱠᱟᱛᱮ ᱜᱟᱯᱟᱞᱢᱟᱨᱟᱣ ᱠᱚ ᱢᱮᱱᱟᱜᱼᱟ ᱟᱨ ᱵᱟᱝ ᱠᱟᱹᱦᱱᱤ ᱟᱨ ᱟᱵᱚᱣᱟᱜ ᱱᱟᱜᱟᱢ ᱢᱮᱱᱟᱜ ᱟᱠᱟᱫᱼᱟ᱾ ᱦᱮᱸ, ᱡᱚᱦᱟᱨ ᱜᱮᱥᱮ ᱢᱟᱨᱟᱝ ᱵᱩᱨᱩ᱾ ᱡᱚᱦᱟᱨ᱾ ᱫᱮᱥ ᱫᱤᱥᱚᱢ ᱨᱮ ᱥᱟᱱᱟᱢ ᱦᱚᱲ ᱠᱚᱴᱷᱮᱱ ᱤᱧ ᱴᱷᱮᱱ ᱤᱧᱟᱹᱜ ᱥᱟᱹᱨᱤ ᱫᱷᱚᱨᱚᱢ ᱡᱚᱦᱟᱨ ᱪᱟᱞ ᱠᱟᱛᱮ, ᱵᱟᱦᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱱᱚᱜᱼᱚᱭ ᱡᱮ ᱵᱟᱦᱟ ᱟᱵᱚᱣᱟᱜ ᱵᱚᱸᱜᱟ ᱵᱩᱨᱩ ᱠᱟᱱ ᱫᱚ, ᱵᱟᱦᱟ ᱯᱚᱨᱚᱵᱽ ᱠᱟᱱ ᱫᱚ, ᱱᱚᱣᱟ ᱫᱚ ᱟᱵᱚ ᱥᱤᱥᱤᱨᱡᱚᱱ ᱫᱩᱞᱟᱹᱲ ᱨᱮ ᱟᱵᱚ ᱢᱟᱹᱱᱢᱤᱭᱟᱜ ᱟᱵᱚᱣᱟᱜ ᱡᱤᱣᱤ ᱨᱮᱱᱟᱜ ᱟᱨᱟᱫᱷᱚᱱ ᱠᱟᱱᱟ᱾ ᱮᱠᱟᱞ᱾ ᱵᱟᱦᱟ ᱠᱟᱛᱷᱟ ᱫᱚ ᱟᱯᱟᱞᱦᱮᱫ ᱛᱮ ᱵᱟᱦ্ᱭᱤᱠ ᱨᱮ ᱱᱚᱣᱟ ᱫᱟᱨᱮ ᱱᱟᱹᱲᱤ ᱦᱚᱸ ᱵᱟᱦᱟᱜ ᱠᱟᱱᱟ᱾ ᱦᱮᱸ, ᱚᱱᱟ ᱨᱮᱱᱟᱜ ᱢᱤᱫᱴᱟᱝ ᱥᱤᱨᱡᱚᱱ ᱨᱮᱱᱟᱜ ᱢᱤᱫᱴᱟᱝ ᱦᱤᱸᱥ ᱠᱟᱱᱟ᱾ ᱠᱟᱨᱚᱱ ᱦᱩᱭᱩᱜ ᱠᱟᱱᱟ, ᱵᱟᱦᱟ ᱵᱮᱜᱚᱨ ᱡᱚ ᱵᱟᱹᱱᱩᱜᱼᱟ, ᱡᱚ ᱵᱮᱜᱚᱨ ᱤᱛᱟᱹ ᱵᱟᱹᱱᱩᱜᱼᱟ, ᱤᱛᱟᱹ ᱵᱮᱜᱚᱨ ᱥᱤᱨᱡᱚᱱ ᱵᱟᱹᱱᱩᱜᱼᱟᱱ᱾ ᱮᱠᱟᱞ᱾ ᱱᱚᱜᱼᱚᱭ ᱡᱮ ᱫᱟᱨᱮ ᱱᱟᱹᱲᱤ ᱵᱟᱦᱟᱜ ᱠᱟᱱ ᱫᱚ, ᱟᱵᱚ ᱯᱨᱚᱠᱨᱤᱛᱤ ᱨᱮᱱ ᱯᱩᱡᱟᱨᱤ ᱠᱟᱱ ᱫᱚᱵᱚᱱ, ᱟᱵᱚᱣᱟᱜ ᱦᱚᱲᱢᱚ ᱜᱮ ᱢᱤᱫᱴᱟᱝ ᱡᱟᱦᱮᱨ ᱛᱷᱟᱱ ᱠᱟᱱᱟ᱾ ᱱᱚᱰᱮ ᱦᱚᱸ ᱡᱚ ᱵᱟᱦᱟᱜ ᱠᱟᱱᱟ᱾ ᱮᱠᱟᱞ᱾ ᱟᱵᱚ ᱱᱚᱣᱟ ᱵᱟᱦᱟ ᱚᱠᱟᱨᱮ ᱢᱮᱱᱟᱜᱼᱟ? ᱟᱵᱚᱣᱟᱜ ᱢᱟᱹᱱᱢᱤᱭᱟᱜ ᱦᱚᱲᱢᱚ ᱜᱮ ᱢᱤᱫᱴᱟᱝ ᱡᱟᱦᱮᱨ ᱛᱷᱟᱱ ᱠᱟᱱᱟ, ᱡᱟᱦᱮᱨ ᱵᱟᱨᱟᱠ ᱠᱟᱱᱟ᱾ ᱱᱚᱰᱮ ᱡᱟᱦᱮᱨ ᱛᱷᱟᱱ ᱢᱮᱱᱟᱜᱼᱟ, ᱢᱟᱹᱡᱷᱤ ᱛᱷᱟᱱ ᱢᱮᱱᱟᱜᱼᱟ᱾ ᱱᱚᱣᱟ ᱡᱟᱦᱮᱨ ᱛᱷᱟᱱ ᱚᱠᱟᱨᱮ ᱢᱮᱱᱟᱜᱼᱟ? ᱟᱵᱚᱣᱟᱜ ᱢᱚᱞᱚᱝ ᱨᱮ ᱢᱮᱱᱟᱜᱼᱟ᱾ ᱱᱚᱰᱮ ᱢᱮᱱᱟᱜᱼᱟ, ᱡᱟᱝ ᱵᱟᱦᱟ ᱢᱮᱱᱟᱜᱼᱟ᱾ ᱱᱚᱣᱟ ᱵᱚᱦᱚᱜ ᱨᱮᱱᱟᱜ ᱡᱟᱦᱮᱨ ᱛᱷᱟᱱ ᱥᱮ ᱡᱟᱝ ᱵᱟᱦᱟ ᱩᱭᱦᱟᱹᱨ ᱠᱟᱛᱮ ᱜᱮ ᱟᱵᱚ ᱡᱚᱠᱷᱚᱱ ᱜᱤᱫᱽᱨᱟᱹ ᱵᱚᱱ ᱴᱤᱠᱟᱹᱜ ᱠᱚᱣᱟ, ᱢᱚᱞᱚᱝ ᱨᱮᱵᱚᱱ ᱴᱤᱠᱟᱹᱜ ᱠᱚᱣᱟ ᱥᱮ ᱟᱵᱚ ᱵᱚᱱ ᱴᱤᱠᱟᱹᱜᱚᱜᱼᱟ, ᱵᱟᱹᱦᱩ ᱵᱚᱱ ᱤᱛᱩᱫ ᱠᱚᱣᱟ, ᱟᱵᱚ ᱚᱱᱟ ᱢᱚᱞᱚᱝ ᱨᱮᱜᱮ ᱵᱟᱹᱦᱩ ᱤᱛᱩᱫ ᱦᱩᱭᱩᱜᱼᱟ᱾ ᱡᱚᱠᱷᱚᱱ ᱵᱚᱱ ᱡᱚᱦᱟᱨᱟ, ᱟᱨᱚ ᱟᱛᱟᱝ ᱠᱟᱛᱮ ᱢᱚᱞᱚᱝ ᱨᱮᱵᱚᱱ ᱵᱷᱤᱲᱟᱹᱣᱟ᱾ ᱮᱠᱟᱞ᱾ ᱟᱵᱟᱨ ᱡᱚᱠᱷᱚᱱ ᱟᱭᱳ ᱠᱚᱦᱚᱸ, ᱠᱚᱲᱟ ᱦᱚᱯᱚᱱ ᱠᱚᱫᱚ ᱵᱟᱵᱟ ᱡᱚᱱ ᱫᱚ ᱱᱚᱝᱠᱟ ᱟᱛᱟᱝ ᱠᱟᱛᱮ ᱠᱚ ᱢᱚᱞᱚᱝ ᱨᱮᱠᱚ ᱵᱷᱤᱲᱟᱹᱣᱟ, ᱟᱨ ᱟᱭᱳ ᱦᱚᱲ ᱫᱚ ᱱᱚᱝᱠᱟ ᱡᱚᱦᱟᱨ ᱟᱛᱟᱝ ᱠᱟᱛᱮ ᱱᱚᱣᱟ ᱦᱮᱞᱠᱟᱣ ᱨᱟᱠᱟᱵ ᱠᱟᱛᱮ ᱟᱨᱚ ᱠᱚ ᱚᱪᱚᱜᱼᱟ, ᱢᱚᱞᱚᱝ ᱨᱮᱠᱚ ᱵᱷᱤᱲᱟᱹᱣᱟ᱾ ᱱᱚᱜᱼᱚᱭ ᱡᱮ ᱢᱚᱞᱚᱝ ᱨᱮ ᱵᱷᱤᱲᱟᱹᱜ ᱠᱟᱱ ᱫᱚ, ᱱᱚᱣᱟ ᱦᱩᱭᱩᱜ ᱠᱟᱱᱟ ᱵᱟᱦᱟ, ᱱᱚᱣᱟ ᱦᱩᱭᱩᱜ ᱠᱟᱱᱟ ᱡᱟᱝ ᱵᱟᱦᱟ᱾ ᱱᱚᱰᱮ ᱥᱤᱥᱤᱨᱡᱚᱱ ᱨᱟᱹᱲ ᱢᱮᱱᱟᱜᱼᱟ᱾ ᱱᱚᱰᱮ ᱟᱵᱚ ᱯᱤᱴᱩᱭᱴᱟᱨᱤ ᱜᱨᱚᱱᱛᱷᱤ ᱢᱮᱱᱟᱜ ᱠᱚᱣᱟ᱾ ᱱᱚᱣᱟ ᱠᱷᱚᱱᱟᱜ ᱚᱸᱰᱮ ᱢᱟᱹᱱᱢᱤᱭᱟᱜ ᱡᱟᱹᱲ ᱤᱛᱟᱹ ᱦᱩᱭᱩᱜ ᱠᱟᱱᱟ᱾ ᱟᱫᱚ ᱥᱮᱨᱢᱟ ᱴᱤ ᱨᱮ ᱢᱤᱫ ᱫᱷᱟᱣ ᱵᱟᱦᱟ ᱪᱟᱸᱫᱚ, ᱱᱩᱭ ᱯᱷᱟᱹᱜᱩᱱ ᱪᱟᱸᱫᱚᱭ ᱢᱩᱞᱩᱜ ᱞᱮᱱᱠᱷᱟᱱ ᱜᱮ, ᱟᱫᱚ ᱟᱵᱚ ᱥᱟᱱᱛᱟᱲ ᱡᱟᱹᱛᱤᱭᱟᱜ ᱛᱤᱱᱟᱹᱜ ᱡᱚᱱᱚᱯᱚᱫ ᱢᱮᱱᱟᱜ ᱫᱚ, ᱛᱤᱱᱟᱹᱜ ᱢᱟᱹᱡᱷᱤ ᱠᱮᱱᱫᱨᱤᱠ ᱟᱵᱚᱣᱟᱜ ᱵᱮᱵᱚᱥᱛᱷᱟ ᱢᱮᱱᱟᱜ ᱫᱚ, ᱚᱱᱟ ᱵᱮᱵᱚᱥᱛᱷᱟ ᱨᱮ ᱟᱵᱚ ᱢᱤᱫ ᱫᱷᱟᱣ ᱴᱷᱟᱹᱠᱩᱨ ᱴᱷᱮᱱ, ᱢᱟᱱᱮ ᱡᱤᱣᱤ ᱴᱷᱮᱱ, ᱥᱤᱥᱤᱨᱡᱚᱱᱤᱡ ᱴᱷᱮᱱ ᱟᱵᱚ ᱥᱩᱯᱨᱩᱫᱚᱜ ᱵᱚᱱ ᱡᱟᱦᱮᱨ ᱛᱷᱟᱱ ᱨᱮ᱾ ᱚᱱᱟ ᱡᱮ ᱡᱟᱦᱮᱨ ᱛᱷᱟᱱ ᱨᱮ ᱚᱠᱚᱭ ᱢᱮᱱᱟᱭᱟ? ᱥᱤᱥᱤᱨᱡᱚᱱ ᱨᱮᱱ ᱟᱵᱚ ᱥᱤᱥᱤᱨᱡᱟᱹᱣᱤᱡ ᱢᱮᱱᱟᱭᱟ, ᱴᱷᱟᱹᱠᱩᱨ ᱢᱮᱱᱟᱭᱟ᱾ ᱪᱮᱫ ᱨᱩᱯ ᱨᱮ ᱢᱮᱱᱟᱭᱟ? ᱥᱟᱹᱨᱤ ᱥᱟᱨᱡᱚᱢ ᱫᱟᱨᱮ ᱨᱩᱯ ᱨᱮ ᱢᱮᱱᱟᱭᱟ᱾ ᱱᱚᱜᱼᱚᱭ ᱡᱮ ᱥᱟᱹᱨᱤ ᱥᱟᱨᱡᱚᱢ ᱫᱟᱨᱮ ᱨᱩᱯ ᱨᱮ ᱴᱷᱟᱹᱠᱩᱨ ᱴᱷᱮᱱ ᱟᱵᱚᱣᱟᱜ ᱡᱤᱣᱤ ᱵᱚᱱ ᱥᱩᱯᱩᱨᱫ ᱮᱫ ᱫᱚ, ᱱᱚᱜᱼᱚ ᱱᱟ ᱦᱩᱭᱩᱜ ᱠᱟᱱᱟ ᱵᱟᱦᱟ᱾ ᱠᱟᱨᱚᱱ ᱢᱤᱫᱴᱟᱝ ᱡᱚᱱᱚᱯᱚᱫ ᱨᱮ ᱵᱟᱦᱟ ᱡᱟᱦᱮᱨ ᱛᱷᱟᱱ ᱵᱟᱹᱱᱩᱜᱼᱟ, ᱚᱱᱟ ᱛᱟᱦᱞᱮ ᱟᱵᱚ ᱢᱟᱹᱡᱷᱤ ᱡᱚᱱᱚᱯᱚᱫ ᱵᱟᱝ ᱦᱩᱭ ᱞᱮᱱᱟ, ᱢᱟᱹᱡᱷᱤ ᱜᱟᱛᱟᱠ ᱜᱮ ᱵᱟᱝ ᱦᱩᱭ ᱞᱮᱱᱟ᱾ ᱢᱤᱫᱴᱟᱝ ᱢᱟᱹᱡᱷᱤ ᱦᱟᱲᱟᱢ ᱢᱮᱱᱟᱭᱟ, ᱢᱤᱫᱴᱟᱝ ᱟᱹᱛᱩ ᱛᱟᱦᱮᱸᱭᱮᱱᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱵᱟᱠᱚ ᱛᱟᱦᱮᱸ ᱞᱮᱱᱟ, ᱛᱟᱦᱞᱮ ᱟᱹᱛᱩ ᱵᱟᱝ ᱵᱚᱞᱟᱣ ᱞᱮᱱᱟ᱾ ᱛᱟᱦᱞᱮ ᱢᱤᱫᱴᱟᱝ ᱟᱹᱛᱩ ᱵᱚᱞᱟᱣ ᱮᱱᱟ, ᱢᱟᱹᱡᱷᱤ, ᱱᱟᱭᱠᱮ, ᱯᱟᱨᱟᱱᱤᱠ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱢᱚᱬᱮ ᱦᱚᱲ ᱠᱚ ᱛᱟᱦᱮᱸᱭᱮᱱᱟ, ᱟᱨ ᱵᱟᱦᱟ ᱵᱚᱸᱜᱟ ᱵᱟᱝ ᱦᱩᱭ ᱞᱮᱱᱟ, ᱛᱟᱦᱞᱮ ᱟᱹᱛᱩ ᱵᱟᱝ ᱵᱚᱞᱟᱣ ᱞᱮᱱᱟ᱾ ᱟᱵᱚ ᱥᱮᱨᱢᱟ ᱴᱤ ᱨᱮ ᱛᱤᱱᱟᱹᱜ ᱫᱤᱱ ᱵᱚᱱ ᱠᱷᱮᱢᱟᱣᱮᱫ ᱫᱚ, ᱟᱵᱚ ᱟᱵᱚᱣᱟᱜ ᱡᱤᱣᱤ ᱨᱮᱱᱟᱜ ᱟᱹᱭᱫᱟᱹᱨ ᱦᱟᱛᱟᱣ ᱠᱟᱛᱮ ᱟᱵᱚ ᱡᱤᱣᱤ ᱟᱨᱟᱫᱷᱚᱱ ᱨᱮ ᱡᱟᱦᱮᱨ ᱛᱷᱟᱱ ᱨᱮ ᱥᱩᱯᱨᱩᱫ ᱠᱟᱛᱮ ᱟᱵᱚ ᱡᱤᱭᱚᱱ ᱵᱚᱱ ᱠᱷᱟᱸᱰᱟᱣ ᱮᱫᱟ᱾ ᱪᱮᱫᱟᱜ ᱵᱟᱝᱢᱟ ᱟᱵᱚ ᱛᱟᱞᱟᱨᱮ ᱡᱟᱦᱟᱸ ᱡᱤᱣᱤ ᱢᱮᱱᱟᱭ ᱫᱚ, ᱟᱨ ᱱᱩᱭ ᱜᱮ ᱴᱷᱟᱹᱠᱩᱨ ᱠᱟᱱᱟᱭ᱾ ᱱᱩᱭ ᱚᱱᱟᱛᱮ ᱟᱵᱚ ᱥᱟᱹᱨᱤ ᱥᱟᱨᱡᱚᱢ ᱵᱩᱴᱟᱹ ᱨᱮ ᱥᱟᱨᱡᱚᱢ ᱥᱟᱠᱟᱢ ᱨᱮ, ᱢᱟᱱᱮ ᱴᱷᱟᱹᱠᱩᱨᱟᱜ ᱛᱤ ᱛᱮ ᱴᱷᱟᱹᱠᱩᱨᱟᱜ ᱡᱮᱨ, ᱢᱟᱱᱮ ᱫᱷᱩᱬᱟᱹ ᱟᱛᱟᱨ ᱠᱟᱛᱮ ᱴᱷᱟᱹᱠᱩᱨᱟᱜ ᱜᱮ ᱵᱟᱦᱟ, ᱥᱟᱨᱡᱚᱢ ᱵᱟᱦᱟ, ᱟᱨ ᱴᱷᱟᱹᱠᱩᱨᱟᱜ ᱵᱩᱴᱟᱹ ᱨᱮᱜᱮ ᱚᱱᱟ ᱥᱟᱨᱡᱚᱢ ᱵᱩᱴᱟᱹ ᱨᱮᱵᱚᱱ ᱥᱩᱯᱨᱩᱫ ᱟᱵᱚᱱ᱾ ᱟᱫᱚ ᱱᱚᱜᱼᱚ ᱱᱟ ᱤᱱᱟᱹᱨᱮ ᱟᱵᱚ ᱱᱚᱜᱼᱚᱭ ᱱᱚᱣᱟ ᱠᱟᱱ ᱛᱟᱵᱚᱱᱟ ᱵᱟᱦᱟ ᱨᱮᱱᱟᱜ, ᱵᱟᱦᱟ ᱵᱚᱸᱜᱟ ᱨᱮᱱᱟᱜ ᱢᱩᱞ ᱦᱤᱸᱥ ᱠᱟᱱᱟ᱾ ᱱᱚᱣᱟ ᱠᱚᱫᱚ ᱛᱤᱥ ᱥᱮᱫᱟᱭ ᱠᱷᱚᱱᱟᱜ ᱟᱵᱚ ᱢᱟᱹᱱᱢᱤ ᱦᱤᱸᱥ ᱨᱮ ᱞᱤᱴᱟᱹᱭ ᱟᱬᱜᱚ ᱠᱮᱫ ᱵᱚᱱ ᱫᱚ, ᱱᱚᱣᱟ ᱠᱟᱛᱷᱟ ᱫᱚ ᱚᱠᱟ ᱨᱮᱵᱚᱱ ᱧᱟᱢᱟ? ᱟᱵᱚ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱵᱚᱱ ᱧᱟᱢᱟ᱾ ᱡᱚᱢᱥᱤᱢ ᱵᱤᱱᱛᱤ ᱨᱮ ᱵᱚᱞᱚ ᱞᱮᱱᱠᱷᱟᱱ ᱚᱸᱰᱮ ᱡᱟᱦᱟᱸ ᱠᱟᱛᱷᱟ ᱞᱤᱴᱟᱹ ᱟᱵᱚᱭ ᱞᱟᱹᱭ ᱥᱮᱬᱟᱣᱟᱫ ᱵᱚᱱ ᱫᱚ, ᱡᱮ ᱱᱩᱭ ᱜᱮ ᱴᱷᱟᱹᱠᱩᱨ ᱠᱟᱱᱟᱭ, ᱱᱩᱭ ᱥᱟᱹᱨᱤ ᱥᱟᱨᱡᱚᱢ ᱫᱟᱨᱮ ᱨᱩᱯ ᱨᱮ ᱵᱚᱱ ᱢᱚᱧᱪᱚ ᱨᱮ ᱨᱚᱦᱚᱭᱮᱱᱟ, ᱛᱤᱱᱟᱹᱜ ᱫᱟᱨᱮ, ᱥᱟᱱᱟᱢ ᱫᱟᱨᱮ ᱜᱮ ᱟᱵᱚ ᱵᱚᱸᱜᱟ ᱵᱩᱨᱩ ᱠᱚ ᱫᱟᱨᱮ ᱨᱩᱯ ᱨᱮ ᱨᱚᱦᱚᱭ ᱢᱮᱱᱟᱜ ᱠᱚᱣᱟ᱾ ᱱᱩᱠᱩ ᱜᱮ ᱟᱵᱚ ᱡᱚᱢᱟᱜ ᱧᱩᱣᱟᱜ, ᱟᱲᱟᱜ ᱥᱟᱠᱟᱢ, ᱚᱠᱥᱤᱡᱮᱱ ᱡᱚᱛᱚ ᱠᱚ ᱥᱟᱯᱞᱟᱭ ᱟᱵᱚᱱ ᱠᱟᱱᱟ᱾ ᱟᱨ ᱵᱟᱹᱲᱤᱡ ᱚᱨᱥᱚᱝ ᱠᱚ ᱟᱠᱚ ᱠᱚ ᱦᱟᱛᱟᱣ ᱫᱟᱠᱚ᱾ ᱛᱚ ᱱᱩᱱᱟᱹᱜ ᱢᱮᱱᱟᱜ ᱠᱚ ᱨᱮᱦᱚᱸ ᱱᱩᱭ ᱥᱟᱨᱡᱚᱢ ᱫᱟᱨᱮ ᱨᱩᱯ ᱨᱮ ᱥᱚᱭᱚᱝ ᱴᱷᱟᱹᱠᱩᱨ ᱢᱮᱱᱟᱭᱟ, ᱚᱱᱟᱜᱮ ᱟᱵᱚ ᱫᱚ ᱡᱟᱦᱮᱨ ᱛᱷᱟᱱ ᱠᱟᱱᱟ᱾ ᱡᱟᱦᱮᱨ ᱟᱭᱳᱣᱟᱜ ᱧᱩᱛᱩᱢ ᱛᱮ ᱱᱚᱣᱟ ᱛᱷᱟᱱ ᱠᱟᱱᱟ᱾ ᱛᱟᱦᱞᱮ ᱚᱱᱟ ᱱᱩᱭ ᱱᱚᱜᱼᱚᱭ ᱢᱚᱧᱪᱚᱯᱩᱨ ᱨᱮ ᱛᱤᱱᱟᱹᱜ ᱡᱟᱹᱛᱤ ᱢᱮᱱᱟᱜ ᱠᱚᱫᱚ ᱡᱷᱚᱛᱚ ᱦᱚᱲᱟᱜ ᱫᱷᱚᱨᱚᱢ ᱨᱮᱱ ᱜᱮ ᱫᱷᱩᱬᱟᱹ ᱟᱛᱟᱨ ᱠᱟᱛᱮ ᱟᱠᱚ ᱥᱩᱯᱨᱩᱫᱚᱜᱼᱟ ᱠᱚ᱾ ᱫᱷᱚᱨᱢᱟᱪᱟᱨᱤ ᱦᱚᱲ ᱛᱤᱱᱟᱹᱜ, ᱪᱟᱦᱮ ᱦᱤᱱᱫᱩ, ᱪᱟᱦᱮ ᱢᱩᱥᱞᱟᱹ, ᱪᱟᱦᱮ ᱤᱥᱟᱹᱭ, ᱪᱟᱦᱮ ᱡᱚᱭᱱᱤ, ᱪᱟᱦᱮ ᱯᱟᱹᱨᱥᱤ, ᱡᱟᱦᱟᱸᱭ ᱜᱮ᱾ ᱢᱮᱱᱠᱷᱟᱱ ᱥᱟᱹᱨᱤ ᱥᱟᱨᱡᱚᱢ ᱫᱟᱨᱮ ᱫᱚ ᱪᱮᱫ ᱠᱟᱱᱟ? ᱫᱷᱩᱬᱟᱹ ᱪᱮᱫ ᱠᱟᱱᱟ? ᱩᱱᱤ ᱴᱷᱟᱹᱠᱩᱨᱟᱜ ᱡᱮᱨ ᱠᱟᱱᱟ᱾ ᱥᱟᱨᱡᱚᱢ ᱨᱮᱱᱟᱜ ᱡᱮᱨ ᱠᱟᱱᱟ᱾ ᱮᱠᱟᱞ᱾ ᱱᱚᱜᱼᱚ ᱥᱟᱨᱡᱚᱢ ᱫᱟᱨᱮ ᱵᱚᱸᱜᱟᱜ ᱠᱟᱱᱟᱭ ᱚᱠᱚᱭ? ᱮᱠᱢᱟᱛᱨᱚ ᱟᱵᱚ ᱥᱟᱱᱛᱟᱲ ᱡᱟᱹᱛᱤ ᱵᱚᱱ ᱵᱚᱸᱜᱟᱜᱼᱟ᱾ ᱟᱵᱚ ᱵᱚᱱ ᱪᱩᱢᱟᱹᱲᱟᱜᱼᱟ᱾ ᱮᱵᱚᱝ ᱛᱤᱥ ᱵᱚᱱ ᱪᱩᱢᱟᱹᱲᱟᱜᱼᱟ? ᱡᱚᱠᱷᱚᱱ ᱛᱚᱠᱷᱚᱱ ᱵᱟᱵᱚᱱ ᱪᱩᱢᱟᱹᱲᱟᱭᱟ᱾ ᱱᱚᱜᱼᱚ ᱡᱚᱠᱷᱚᱱ ᱵᱚᱱ ᱵᱟᱦᱟᱜ ᱟᱵᱚᱱ, ᱡᱤᱣᱤ ᱟᱨᱟᱫᱷᱚᱱ ᱨᱮ, ᱚᱱᱟ ᱥᱮᱨᱮᱧ ᱠᱚᱵᱚᱱ ᱜᱟᱞᱢᱟᱨᱟᱣ ᱤᱫᱤ ᱦᱟᱸᱜ, ᱛᱤᱱᱟᱹᱜ ᱚᱱᱟ ᱡᱤᱣᱤ ᱟᱨᱟᱫᱷᱚᱱ ᱨᱮᱱᱟᱜ ᱡᱚᱛᱚ ᱠᱟᱛᱷᱟ ᱢᱮᱱᱟᱜᱼᱟ ᱱᱚᱰᱮ᱾ ᱛᱟᱦᱞᱮ ᱚᱱᱟ ᱟᱵᱚ ᱵᱚᱱ ᱪᱩᱢᱟᱹᱲᱟᱜᱼᱟ᱾ ᱛᱟᱦᱞᱮ ᱱᱩᱱ ᱢᱟᱨᱟᱝ ᱠᱟᱛᱷᱟ ᱫᱷᱟᱹᱨᱛᱤ ᱨᱮ, ᱫᱷᱟᱹᱨᱛᱤ ᱯᱩᱨᱤ ᱨᱮ ᱟᱵᱚᱣᱟᱜ ᱪᱮᱛᱟᱱ ᱛᱮ ᱩᱱᱟᱹᱜ ᱫᱷᱚᱨᱚᱢ ᱠᱚ ᱟᱹᱛᱤᱧ ᱠᱟᱱᱟ᱾ ᱮᱠᱟᱞ᱾ ᱢᱟ ᱟᱨᱚ ᱞᱟᱦᱟ ᱥᱮᱫ ᱞᱟᱝ ᱜᱟᱞᱢᱟᱨᱟᱣ ᱤᱫᱤᱭᱟ᱾ ᱮᱠᱟᱞ, ᱵᱟᱝᱟ, ᱤᱧ ᱱᱚᱣᱟ ᱠᱟᱛᱷᱟ ᱢᱤᱫᱴᱟᱝ ᱢᱤᱫ ᱞᱮᱠᱟᱛᱮ ᱧᱮᱞ ᱦᱩᱭᱩᱜ ᱠᱷᱟᱱ ᱫᱚ ᱱᱚᱜᱼᱚᱭ ᱱᱚᱣᱟ ᱤᱫᱤ ᱠᱟᱛᱮᱱ ᱜᱮ ᱤᱧ ᱢᱮᱱᱮᱫ ᱛᱟᱦᱮᱱ᱾ ᱜᱚᱢᱠᱮ, ᱟᱫᱷᱟᱱᱟᱜ ᱡᱟᱦᱟᱸ ᱡᱟᱦᱮᱨ ᱠᱚ ᱢᱮᱱᱟᱜᱼᱟ, ᱚᱱᱟᱨᱮ ᱮᱱᱮᱡᱟᱠᱚ, ᱟᱫᱷᱟᱱᱟᱜ ᱨᱮ ᱵᱟᱠᱚ ᱮᱱᱮᱡᱟᱜᱼᱟ᱾ ᱱᱚᱣᱟ ᱨᱮᱱᱟᱜ ᱪᱮᱫ ᱞᱮᱠᱟᱱ ᱚᱡᱮ ᱠᱚ ᱢᱮᱱᱟᱜ ᱟᱠᱟᱫᱼᱟ? ᱱᱚᱣᱟ ᱠᱚ ᱤᱫᱤ ᱠᱟᱛᱮᱱ ᱪᱮᱫ ᱞᱮᱠᱟ ᱟᱢᱟᱜ ᱩᱭᱦᱟᱹᱨ ᱠᱚ ᱢᱮᱱᱟᱜ ᱟᱠᱟᱫᱼᱟ? ᱱᱚᱣᱟ ᱤᱫᱤ ᱠᱟᱛᱮᱱ ᱦᱚᱸ ᱟᱹᱰᱤᱜᱟᱱ ᱦᱚᱲ ᱵᱟᱝ ᱠᱚ ᱵᱟᱲᱟᱭᱟ, ᱚᱠᱟ ᱡᱟᱦᱮᱨ ᱨᱮᱫᱚ ᱠᱚ ᱮᱱᱮᱡᱟ, ᱵᱟᱠᱚ ᱮᱱᱮᱡᱟ᱾ ᱟᱫᱷᱟᱱ ᱠᱚᱠᱚ ᱢᱮᱱᱟ, "ᱟᱞᱮᱭᱟᱜ ᱡᱟᱦᱮᱨ ᱨᱮᱫᱚ ᱮᱱᱮᱡ ᱵᱟᱭ ᱥᱟᱦᱟᱣᱟ", ᱱᱚᱝᱠᱟ ᱦᱚᱸ ᱠᱟᱛᱷᱟ ᱢᱮᱱᱟᱜ ᱟᱠᱟᱫᱼᱟ᱾ ᱛᱚ ᱱᱚᱣᱟ ᱠᱚᱨᱮᱱᱟᱜ ᱚᱡᱮ ᱠᱚ ᱪᱮᱫ ᱞᱮᱠᱟ ᱢᱮᱱᱟᱜ ᱟᱠᱟᱫᱼᱟ? ᱚᱡᱮ ᱠᱚ ᱪᱮᱫ ᱦᱩᱭ ᱫᱟᱲᱮᱭᱟᱜᱼᱟ? ᱦᱮᱸ, ᱦᱮᱸ᱾ ᱠᱟᱛᱷᱟ ᱦᱩᱭᱩᱜ ᱠᱟᱱᱟ, ᱢᱤᱫᱴᱟᱝ ᱡᱟᱦᱮᱨ ᱛᱷᱟᱱ ᱦᱩᱭᱱᱟ ᱟᱨ ᱡᱟᱦᱮᱨ ᱛᱷᱟᱱ ᱨᱮ ᱵᱟᱦᱟ ᱵᱚᱸᱜᱟ ᱦᱩᱭᱱᱟ, ᱟᱨ ᱡᱟᱦᱮᱨ ᱨᱮ ᱮᱱᱮᱡ ᱪᱩᱢᱟᱹᱲᱟ ᱵᱟᱝ ᱦᱩᱭ ᱞᱮᱱᱟ, ᱚᱱᱟ ᱫᱚ ᱛᱟᱦᱞᱮ ᱡᱟᱦᱮᱨ ᱵᱚᱸᱜᱟ ᱵᱩᱨᱩ, ᱵᱟᱦᱟ ᱵᱚᱸᱜᱟ ᱵᱟᱝ ᱦᱩᱭ ᱞᱮᱱᱟ᱾ ᱪᱮᱫᱟᱜ ᱠᱟᱛᱷᱟ ᱦᱩᱭᱩᱜ ᱠᱟᱱᱟ ᱱᱚᱣᱟ, ᱡᱮ ᱟᱵᱚ ᱡᱟᱦᱟᱸᱭ ᱩᱱᱤ ᱚᱱᱟ ᱵᱚᱱ ᱵᱮᱲᱦᱟᱭᱟᱵᱚᱱ, ᱡᱟᱦᱮᱨ ᱛᱷᱟᱱ ᱵᱚᱱ ᱵᱮᱲᱦᱟᱭᱟᱵᱚᱱ᱾ ᱯᱮ ᱫᱟᱢ ᱨᱮ ᱵᱮᱲᱦᱟᱭ, ᱮᱠᱮᱱ ᱛᱮ ᱪᱮᱫ ᱞᱮᱠᱟᱢ ᱵᱮᱲᱦᱟᱭᱟ, ᱛᱟᱦᱞᱮ ᱮᱱᱮᱡ ᱟᱹᱪᱩᱨ ᱠᱟᱛᱮ ᱚᱱᱟ ᱥᱮᱨᱮᱧ ᱨᱮᱜᱮ ᱵᱚᱸᱜᱟ ᱨᱟᱹᱲ ᱢᱮᱱᱟᱜᱼᱟ, ᱱᱚᱣᱟ ᱨᱮᱱᱟᱜ ᱚᱱᱚᱬᱦᱮ ᱢᱮᱱᱟᱜᱼᱟ, ᱱᱚᱣᱟ ᱨᱮᱱᱟᱜ ᱚᱬᱦᱮ ᱢᱮᱱᱟᱜᱼᱟ, ᱚᱬᱦᱮ ᱛᱟᱞᱟ ᱛᱮᱜᱮ ᱵᱚᱸᱜᱟ ᱠᱚ ᱟᱬᱜᱚᱱᱟ᱾ ᱛᱟᱦᱞᱮ ᱡᱩᱫᱤ ᱵᱟᱵᱚᱱ ᱮᱱᱮᱡ ᱟᱹᱪᱩᱨᱟ, ᱛᱟᱦᱞᱮ ᱵᱚᱸᱜᱟ ᱫᱚ ᱪᱤᱠᱟᱹᱭ ᱟᱬᱜᱚᱱᱟ? ᱵᱟᱭ ᱟᱬᱜᱚᱱᱟ᱾ ᱚᱱᱟ ᱮᱱᱮᱡ ᱟᱹᱪᱩᱨᱟᱵᱚᱱ, ᱱᱚᱣᱟ ᱵᱚᱱ ᱢᱟᱱᱮ ᱪᱩᱢᱟᱹᱲᱟᱵᱚᱱ ᱚᱠᱟ ᱞᱮᱠᱟᱛᱮ? ᱡᱟᱦᱟᱸ ᱞᱮᱠᱟᱛᱮ ᱱᱟᱦᱮᱞ ᱟᱹᱪᱩᱨᱚᱜ ᱠᱟᱱᱟ, ᱡᱟᱦᱟᱸ ᱞᱮᱠᱟᱛᱮ ᱢᱤᱫᱴᱟᱝ ᱫᱟᱨᱮ ᱱᱟᱹᱲᱤ ᱵᱮᱫᱷᱟᱣ ᱨᱟᱠᱟᱵᱮ ᱠᱟᱱᱟ, ᱡᱟᱦᱟᱸ ᱞᱮᱠᱟᱛᱮ ᱫᱷᱟᱹᱨᱛᱤ ᱯᱩᱨᱤ ᱟᱹᱪᱩᱨᱚᱜ ᱠᱟᱱᱟ, ᱮᱱᱴᱤ ᱠᱞᱚᱠᱣᱟᱭᱤᱡ᱾ ᱮᱱᱴᱤ ᱠᱞᱚᱠᱣᱟᱭᱤᱡ᱾ ᱛᱟᱦᱞᱮ ᱮᱠᱫᱚᱢ ᱚᱱᱟ ᱫᱷᱟᱹᱨᱛᱤ ᱱᱚᱝᱠᱟᱛᱮ ᱟᱹᱪᱩᱨᱚᱜ ᱠᱟᱱᱟ᱾ ᱢᱤᱫᱴᱟᱝ ᱫᱟᱨᱮ ᱧᱮᱞᱟᱢ, ᱱᱟᱹᱲᱤ ᱢᱤᱫᱴᱟᱝ ᱡᱟᱦᱟᱱᱟᱜ ᱵᱚᱱ ᱢᱟᱞᱦᱟᱱ ᱥᱮ ᱜᱷᱟᱸᱜᱽᱨᱟ ᱥᱮ ᱡᱟᱦᱟᱸ ᱜᱮ ᱢᱤᱫᱴᱟᱝ ᱫᱟᱨᱮ ᱵᱚᱱ ᱨᱚᱦᱚᱭᱟᱵᱚᱱ, ᱩᱱᱤ ᱱᱚᱝᱠᱟ ᱱᱮᱱ ᱠᱟᱛᱮ ᱮᱱᱴᱤ ᱠᱞᱚᱠᱣᱟᱭᱤᱡ ᱜᱮ ᱵᱮᱫᱷᱟᱣ ᱨᱟᱠᱟᱵᱮ ᱠᱟᱱᱟᱭ᱾ ᱮᱠᱟᱞ᱾ ᱛᱟᱦᱞᱮ, ᱦᱮᱸ, ᱟᱫᱚ ᱛᱟᱦᱞᱮ ᱚᱱᱟ ᱡᱟᱦᱮᱨ ᱵᱟᱝ ᱪᱩᱢᱟᱹᱲᱟ ᱞᱮᱱᱟ, ᱵᱟᱝ ᱮᱱᱮᱡ ᱞᱮᱱᱟ, ᱚᱱᱟ ᱫᱚ, ᱚᱱᱟ ᱡᱟᱦᱮᱨ ᱵᱚᱸᱜᱟ ᱵᱟᱝ ᱦᱩᱭ ᱞᱮᱱᱟ᱾ ᱡᱟᱦᱟᱸᱭ ᱦᱚᱲ ᱛᱚ ᱱᱚᱣᱟ ᱠᱟᱛᱷᱟ ᱠᱚ ᱢᱮᱱᱮᱫ ᱫᱚ, ᱟᱵᱚ ᱥᱤᱥᱤᱨᱡᱚᱱ ᱨᱮᱱᱟᱜ ᱠᱟᱛᱷᱟ, ᱥᱤᱨᱡᱚᱱ ᱨᱮᱱᱟᱜ ᱠᱟᱛᱷᱟ, ᱡᱚᱢᱥᱤᱢ ᱵᱤᱱᱛᱤ ᱱᱚᱣᱟ ᱠᱟᱛᱷᱟ ᱵᱟᱭ ᱞᱟᱹᱭ ᱮᱫᱟ᱾ ᱱᱚᱣᱟ ᱫᱚ ᱟᱵᱚ ᱢᱟᱱᱮ ᱪᱩᱢᱟᱹᱲᱟᱜᱼᱟ ᱵᱚᱱ᱾ ᱛᱟᱦᱞᱮ ᱱᱤᱭᱟᱹ, ᱚᱱᱟᱨᱮ ᱱᱚᱜᱼᱚᱭ ᱟᱨᱟᱫᱷᱚᱱ ᱡᱩᱫᱤ ᱢᱤᱫᱴᱟᱝ ᱟᱵᱚ ᱵᱚᱸᱜᱟ ᱤᱭᱟᱹ ᱵᱟᱵᱚᱱ, ᱟᱵᱚ ᱫᱚ ᱪᱮᱫ ᱢᱮᱱᱟᱜᱼᱟ, ᱪᱮᱫ ᱠᱟᱛᱷᱟ ᱵᱟᱝ ᱯᱟᱞᱴᱟᱣ ᱟᱠᱟᱱ ᱛᱟᱵᱚᱱᱟ? ᱱᱚᱣᱟ ᱫᱷᱟᱹᱨᱛᱤ ᱯᱩᱨᱤ ᱨᱮ ᱛᱤᱱᱟᱹᱜ ᱡᱷᱚᱛᱚ ᱠᱟᱛᱷᱟ ᱦᱟᱱᱛᱮ ᱱᱟᱛᱮ ᱠᱟᱱ ᱨᱮᱦᱚᱸ, ᱟᱵᱚᱣᱟᱜ ᱵᱟᱦᱟ ᱥᱮᱨᱮᱧ, ᱵᱚᱸᱜᱟ ᱦᱩᱢᱴᱤ ᱥᱮᱨᱮᱧ, ᱵᱚᱸᱜᱟ ᱰᱟᱦᱟᱨ ᱥᱮᱨᱮᱧ, ᱱᱚᱣᱟ ᱠᱚᱫᱚ ᱵᱟᱝ ᱟᱹᱨᱩ ᱯᱷᱮᱨᱟᱣ ᱟᱠᱟᱱᱟ᱾ ᱱᱚᱣᱟ ᱨᱮᱜᱮ ᱨᱟᱹᱲ ᱢᱮᱱᱟᱜᱼᱟ᱾ ᱟᱫᱚ ᱟᱵᱚᱨᱮ ᱵᱤᱥᱮᱥ ᱠᱟᱛᱮ ᱡᱟᱦᱮᱨ ᱮᱨᱟ ᱡᱚᱠᱷᱚᱱ ᱦᱤᱡᱩᱜᱼᱟ, ᱮᱱᱮᱡ ᱞᱟᱦᱟᱨᱮ ᱮᱱᱮᱡ ᱮ ᱥᱟᱵᱚᱜᱼᱟ᱾ ᱮᱠᱟᱞ᱾ ᱱᱩᱭ ᱫᱟᱹᱲᱩᱣᱟᱹᱭ ᱫᱤᱯᱤᱞᱟ, ᱦᱟᱴᱟᱜ ᱡᱚᱱᱚᱜ ᱮ ᱫᱤᱯᱤᱞᱟ, ᱟᱨ ᱱᱩᱭ ᱞᱟᱦᱟᱨᱮ ᱮᱱᱮᱡ ᱟᱭ᱾ ᱮᱱᱮᱡ ᱮ ᱩᱫᱩᱜᱟ᱾ ᱢᱟᱨᱟᱝ ᱵᱩᱨᱩ ᱡᱟᱦᱟᱸᱭ ᱢᱮᱱᱟᱭᱟ, ᱱᱩᱭ ᱫᱚᱱᱟᱭ᱾ ᱫᱚᱱᱮ ᱩᱫᱩᱜᱟ᱾ ᱡᱟᱦᱮᱨ, ᱩᱱᱠᱩ ᱢᱚᱬᱮ ᱠᱚ ᱛᱩᱨᱩᱭ ᱠᱚ ᱫᱚᱱ ᱟᱠᱚ, ᱟᱹᱪᱩᱨᱚᱜᱼᱟ ᱠᱚ, ᱜᱷᱩᱨ ᱜᱷᱩᱨ ᱠᱚ ᱟᱹᱪᱩᱨᱚᱜᱼᱟ ᱠᱚ᱾ ᱮᱠᱟᱞ᱾ ᱱᱚᱜᱼᱚᱭ ᱡᱮ ᱵᱚᱸᱜᱟ ᱥᱚᱸᱜᱮ ᱟᱵᱚᱣᱟᱜ ᱥᱟᱹᱜᱟᱹᱭ ᱛᱚᱞ ᱛᱟᱵᱚᱱ, ᱟᱵᱚ ᱱᱚᱝᱠᱟ ᱵᱚᱸᱜᱟ ᱥᱚᱸᱜᱮ ᱟᱵᱚ ᱢᱟᱹᱱᱢᱤ ᱠᱚ ᱮᱱᱮᱡ ᱛᱟᱵᱚᱱᱟ᱾ ᱛᱟᱦᱞᱮ ᱱᱚᱣᱟ ᱵᱟᱦᱟ ᱦᱩᱭᱩᱜ ᱠᱟᱱᱟ ᱚᱱᱠᱟᱱᱟᱜ ᱠᱟᱛᱷᱟ ᱠᱟᱱᱟ, ᱫᱷᱟᱹᱨᱛᱤ ᱨᱮ ᱱᱩᱱ ᱢᱟᱨᱟᱝ ᱟᱱᱫᱮᱞ ᱮᱠᱷᱚᱱ ᱟᱹᱣᱨᱤ ᱠᱚ ᱦᱩᱭᱩᱜᱼᱟ᱾ ᱡᱟᱦᱟᱸᱭ ᱢᱤᱫᱴᱟᱝ ᱵᱟᱦᱟ ᱥᱮᱨᱮᱧ ᱮ ᱚᱞ ᱠᱮᱫᱟ ᱟᱨ ᱚᱱᱟ ᱥᱮᱨᱮᱧ ᱠᱮᱫᱮ ᱵᱚᱸᱜᱟ ᱠᱚ ᱟᱬᱜᱚᱱᱟ, ᱚᱱᱠᱟᱱ ᱫᱚ ᱵᱟᱹᱱᱩᱜᱼᱟ᱾ ᱱᱚᱣᱟ ᱫᱚ ᱵᱚᱸᱜᱟ ᱚᱞ ᱠᱟᱱᱟ᱾ ᱮᱠᱟᱞ᱾ ᱱᱚᱣᱟ ᱫᱚ ᱪᱤᱨᱚᱱᱛᱚᱱ ᱢᱮᱱᱟᱜᱼᱟ, ᱪᱟᱦᱮ ᱟᱵ ᱡᱷᱟᱲᱠᱷᱚᱸᱰ ᱨᱮ, ᱪᱟᱦᱮ ᱟᱵᱚ ᱵᱷᱚᱸᱡᱽ ᱫᱤᱥᱚᱢ ᱨᱮ, ᱪᱟᱦᱮ ᱟᱥᱟᱢ ᱨᱮ, ᱪᱟᱦᱮ ᱵᱮᱝᱜᱚᱞ ᱨᱮ, ᱩᱲᱤᱥᱥᱟ ᱨᱮ, ᱡᱟᱦᱟᱸ ᱨᱮᱜᱮ ᱟᱢ ᱫᱚ ᱧᱮᱞ ᱢᱮ, ᱱᱚᱣᱟ ᱥᱮᱨᱮᱧ ᱫᱚ ᱢᱤᱫ ᱜᱮᱭᱟ᱾ ᱮᱠᱟᱞ ᱜᱚᱝᱠᱮ, ᱠᱟᱛᱷᱟ ᱠᱚ ᱨᱟᱦᱟ ᱠᱚ ᱦᱟᱱᱛᱮ ᱱᱟᱛᱮ ᱠᱟᱱ ᱨᱮᱦᱚᱸ, ᱮᱠᱫᱚᱢ ᱢᱤᱫ ᱜᱮᱭᱟ᱾ ᱠᱟᱡᱮ ᱚᱱᱟ ᱥᱮᱨᱮᱧ ᱛᱮᱜᱮ ᱜᱚᱝᱠᱮ, ᱤᱱᱟᱹ ᱠᱷᱟᱱ ᱫᱚ ᱨᱟᱦᱟ ᱨᱟᱥᱟ ᱟᱯᱮ ᱥᱟᱱᱟᱢ ᱠᱚ ᱥᱟᱯᱲᱟᱣ ᱨᱮ ᱢᱮᱱᱟᱜ ᱯᱮᱭᱟ, ᱧᱮᱞ ᱫᱟᱲᱮᱭᱟᱜ ᱯᱮ ᱠᱟᱹᱱᱟᱹᱧ᱾ ᱨᱟᱦᱟ ᱨᱟᱥᱟ ᱠᱟᱹᱡ ᱟᱹᱲᱛᱤ ᱞᱮᱠᱷᱟᱱ ᱟᱹᱰᱤ ᱱᱟᱯᱟᱭ ᱠᱚᱜᱼᱟ᱾ ᱟᱨ ᱱᱚᱣᱟ ᱠᱚ ᱤᱫᱤ ᱠᱟᱛᱮᱱ ᱟᱢ ᱟᱹᱰᱤ ᱢᱟᱨᱟᱝ ᱢᱤᱫᱴᱟᱝ ᱵᱟᱰᱚᱦᱤ ᱦᱚᱸ ᱠᱟᱱᱟᱢ, ᱨᱟᱦᱟ ᱨᱟᱥᱟ ᱢᱮᱱ ᱞᱮᱠᱷᱟᱱ ᱫᱚ ᱢᱟᱨᱟᱝ ᱥᱮᱨᱮᱧ ᱥᱤᱠᱟᱹᱨᱤᱭᱟᱹ ᱞᱮᱠᱟ ᱛᱮᱦᱚᱸ ᱢᱤᱫᱴᱟᱝ ᱩᱯᱨᱩᱢ ᱟᱢᱟᱜ ᱦᱚᱸ ᱢᱮᱱᱟᱜ ᱜᱮᱭᱟ᱾ ᱤᱱᱟᱹ ᱠᱷᱟᱱ ᱫᱚ ᱜᱚᱝᱠᱮ, ᱠᱟᱹᱡ ᱛᱟᱞᱟᱝ ᱵᱟᱦᱟ ᱤᱫᱤ ᱠᱟᱛᱮᱱ ᱨᱟᱦᱟ ᱨᱟᱥᱟ ᱟᱹᱲᱛᱤ ᱞᱮᱠᱷᱟᱱ ᱟᱹᱰᱤ ᱱᱟᱯᱟᱭ ᱠᱚᱜᱼᱟ᱾ ᱦᱮᱸ, ᱦᱮᱸ, ᱴᱷᱤᱠ ᱜᱮᱭᱟ᱾ ᱟᱵᱚ ᱫᱚ ᱱᱩᱠᱩ, ᱟᱵᱚ ᱴᱷᱟᱹᱠᱩᱨ ᱟᱨᱟᱫᱷᱚᱱ ᱨᱮ ᱟᱵᱚᱣᱟᱜ ᱦᱚᱲᱢᱚ ᱜᱮ ᱢᱤᱫᱴᱟᱝ ᱡᱟᱦᱮᱨ ᱛᱷᱟᱱ ᱠᱟᱱᱟ, ᱦᱚᱲᱢᱚ ᱜᱮ ᱢᱤᱫᱴᱟᱝ ᱥᱤᱧ ᱵᱤᱨ ᱠᱟᱱᱟ, ᱦᱚᱲᱢᱚ ᱜᱮ ᱢᱤᱫᱴᱟᱝ ᱢᱟᱱ ᱵᱤᱨ ᱠᱟᱱᱟ᱾ ᱱᱚᱰᱮ ᱚᱱᱚᱞ ᱛᱤᱨᱭᱳ ᱱᱚᱣᱟ ᱜᱮ ᱠᱟᱱᱟ, ᱟᱨ ᱱᱚᱣᱟ ᱜᱮ ᱥᱤᱸᱜᱟᱹᱲ ᱥᱟᱠᱣᱟ ᱠᱟᱱᱟ᱾ ᱚᱱᱟ ᱴᱷᱟᱹᱠᱩᱨ ᱟᱨᱟᱫᱷᱚᱱ ᱨᱮ ᱵᱟᱦᱟ ᱵᱚᱱ ᱥᱮᱨᱮᱧᱮᱜᱼᱟ᱾ ᱜᱤᱲᱤ ᱢᱤᱦᱚᱸ ᱛᱩᱠᱟᱹ ᱵᱤᱨ ᱥᱟᱰᱮ ᱠᱷᱟᱱ, ᱜᱤᱲᱤ ᱢᱤᱦᱚᱸ ᱥᱤᱸᱜᱟᱹᱲ ᱥᱟᱠᱣᱟ᱾ ᱵᱷᱟᱹᱜᱤ ᱨᱮ ᱨᱟᱣᱟ ᱠᱟᱱ ᱵᱷᱤᱢᱤᱭᱚ ᱛᱤᱨᱭᱳ᱾ ᱜᱤᱢᱤ ᱦᱚ ᱥᱤᱧ ᱫᱤᱱᱮ ᱥᱟᱰᱮ ᱠᱟᱱ, ᱜᱤᱢᱤ ᱦᱚ ᱥᱤᱸᱜᱟᱹᱲ ᱥᱟᱠᱚᱣᱟ᱾ ᱜᱤᱢᱤ ᱦᱚ ᱢᱟᱱᱰᱤ ᱨᱮ ᱨᱟᱣᱟ ᱠᱟᱱ, ᱜᱤᱢᱤ ᱦᱚ ᱛᱤᱨᱭᱳ᱾ ᱜᱤᱢᱤ ᱦᱚ ᱥᱮᱠᱮ ᱥᱮᱠᱮ ᱥᱟᱰᱮ ᱠᱟᱱ, ᱜᱤᱢᱤ ᱦᱚ ᱥᱤᱸᱜᱟᱹᱲ ᱥᱟᱠᱚᱣᱟ᱾ ᱜᱤᱢᱤ ᱦᱚ ᱨᱚᱞᱮ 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 ᱠᱟᱱ, ᱜᱤᱢᱤ ᱦᱚ ᱛᱤᱨᱭᱳ᱾ ᱮᱠᱟᱞ᱾ ᱜᱤᱢᱤ ᱦᱚ ᱱᱟᱧᱟᱱ ᱡᱟᱸᱜᱮ ᱥᱟᱱᱟᱧᱟ, ᱜᱤᱢᱤ ᱦᱚ ᱥᱤᱸᱜᱟᱹᱲ ᱥᱟᱠᱚᱣᱟ᱾ ᱜᱤᱢᱤ ᱦᱚ ᱱᱟᱛᱮ ᱡᱚᱝᱜᱮ ᱡᱤᱣᱤᱭᱟ, ᱜᱤᱢᱤ ᱦᱚ ᱛᱤᱨᱭᱳ᱾ ᱰᱤᱢᱤ ᱦᱳ ᱛᱤᱨᱭᱳ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱢᱠᱮ, ᱢᱟᱱᱮ ᱱᱚᱣᱟ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ ᱱᱚᱰᱮ ᱥᱤᱸᱜᱟᱹᱲ ᱥᱟᱠᱣᱟ ᱨᱮᱱᱟᱜ ᱠᱟᱛᱷᱟ ᱦᱚᱸ ᱢᱮᱱᱟᱜ ᱟᱠᱟᱫᱼᱟ, ᱱᱚᱣᱟ ᱤᱫᱤ ᱠᱟᱛᱮᱱ ᱦᱚᱸ ᱜᱟᱞᱢᱟᱨᱟᱣ ᱢᱮᱱᱟᱜ ᱟᱠᱟᱫᱼᱟ, ᱢᱮᱱᱠᱷᱟᱱ ᱜᱟᱞᱢᱟᱨᱟᱣ ᱫᱚ ᱟᱨ ᱠᱟᱹᱴᱤᱡ ᱢᱮᱱᱟᱜ ᱟᱠᱟᱫ ᱜᱮᱭᱟ᱾ ᱱᱤᱛᱚᱜ ᱦᱚᱸ ᱢᱮᱱ ᱦᱩᱭᱩᱜ ᱠᱷᱟᱱ ᱫᱚ ᱱᱮᱰᱟ ᱠᱷᱚᱱ ᱮᱛᱚᱦᱚᱵ ᱠᱟᱛᱮᱱ ᱟᱜ ᱨᱟᱲᱟ ᱫᱷᱟᱹᱵᱤᱡ ᱨᱮᱱᱟᱜ ᱠᱟᱛᱷᱟ ᱠᱚ᱾ ᱦᱩᱰᱤᱧ ᱢᱟᱪᱷᱟ ᱡᱤᱨᱟᱹᱣ ᱞᱟᱹᱜᱤᱫ ᱛᱟᱦᱮᱱ ᱠᱟᱹᱱᱟᱹᱧ, ᱤᱱᱟᱹ ᱛᱟᱭᱚᱢ ᱛᱮ ᱱᱚᱣᱟ ᱤᱫᱤ ᱠᱟᱛᱮᱱ ᱥᱚᱢᱟᱭ ᱜᱚᱢᱠᱮ ᱡᱚᱯᱲᱟᱣ ᱠᱟᱛᱮᱱ ᱢᱮᱱᱟᱭ ᱜᱮᱭᱟ ᱟᱨ ᱩᱱᱤ ᱥᱟᱞᱟᱜ ᱜᱮ ᱱᱚᱣᱟ ᱠᱚ ᱤᱫᱤ ᱠᱟᱛᱮᱱ ᱜᱟᱯᱟᱞᱢᱟᱨᱟᱣ ᱦᱩᱭᱩᱜᱼᱟ᱾ ᱡᱤᱨᱟᱹᱣ ᱛᱟᱭᱚᱢ ᱛᱮ ᱟᱨ ᱢᱤᱫ ᱫᱷᱟᱣ ᱛᱮ ᱥᱟᱹᱜᱩᱱ ᱫᱟᱨᱟᱢ ᱥᱟᱱᱟᱢ ᱠᱚᱜᱮ᱾ ᱟᱨ ᱱᱤᱛᱚᱜ ᱛᱮ ᱥᱚᱢᱟᱭ ᱠᱤᱥᱠᱩ ᱜᱚᱢᱠᱮ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱭ ᱜᱮᱭᱟ᱾ ᱟᱹᱰᱤ ᱱᱟᱯᱟᱭ ᱢᱤᱫᱴᱟᱝ ᱥᱮᱨᱮᱧ ᱟᱹᱲᱛᱤ ᱠᱮᱜᱼᱟ ᱠᱚ᱾ ᱟᱨ ᱱᱚᱣᱟ ᱥᱮᱨᱮᱧ ᱨᱮᱱᱟᱜ ᱢᱤᱫᱴᱟᱝ ᱡᱟᱦᱟᱸ ᱦᱤᱥᱟᱹᱵ ᱛᱮ ᱨᱟᱦᱟ ᱵᱟᱝ ᱛᱟᱦᱮᱸ ᱠᱟᱱᱟ, ᱥᱟᱠᱣᱟ ᱨᱮᱱᱟᱜ ᱠᱟᱛᱷᱟ ᱡᱚᱛᱚ ᱠᱷᱚᱱ ᱡᱟᱹᱥᱛᱤ ᱠᱟᱛᱮ ᱡᱟᱦᱟᱸ ᱢᱚᱱᱮ ᱨᱮ ᱠᱟᱹᱡ ᱛᱟᱞᱟᱝ ᱱᱤᱛᱚᱜ ᱛᱟᱨᱠᱚ ᱧᱚᱜ ᱮᱱᱟ, ᱠᱚᱲᱟᱢ ᱨᱮ ᱠᱟᱹᱡ ᱛᱟᱞᱟᱝ ᱛᱟᱨᱠᱚ ᱧᱚᱜ ᱮᱱᱟ, ᱡᱟᱦᱟᱸ ᱠᱟᱛᱷᱟ ᱥᱤᱸᱜᱟᱹᱲ ᱥᱟᱠᱣᱟ ᱨᱮᱱᱟᱜ ᱠᱟᱛᱷᱟᱭ ᱢᱮᱱᱮᱫ ᱛᱟᱦᱮᱱ ᱜᱚᱢᱠᱮ᱾ ᱢᱮᱱᱠᱷᱟᱱ ᱱᱚᱣᱟ ᱥᱟᱶ ᱥᱟᱶᱛᱮ ᱡᱩᱫᱤ ᱱᱚᱣᱟ ᱜᱟᱯᱟᱞᱢᱟᱨᱟᱣ ᱨᱮ ᱢᱤᱫᱴᱟᱝ ᱠᱟᱛᱷᱟ ᱦᱚᱸ ᱢᱮᱱᱟᱜ ᱟᱠᱟᱫᱼᱟ, ᱡᱟᱦᱟᱸ ᱫᱚ ᱟᱹᱰᱤ ᱡᱟᱹᱨᱩᱲᱟᱱ ᱜᱮᱭᱟ, ᱚᱱᱟᱜᱮ ᱡᱷᱚᱛᱚ ᱠᱷᱚᱱ ᱯᱩᱭᱞᱩ ᱨᱮ ᱠᱩᱠᱞᱤᱧ ᱫᱚᱦᱚᱭᱟ᱾ ᱜᱚᱢᱠᱮ, ᱱᱮᱰᱟ ᱠᱷᱚᱱ ᱮᱛᱚᱦᱚᱵ ᱠᱟᱛᱮᱫ ᱟᱜ ᱨᱟᱲᱟ ᱫᱷᱟᱹᱵᱤᱡ ᱱᱚᱣᱟ ᱠᱟᱹᱢᱤ ᱦᱚᱨᱟ ᱨᱮ, ᱱᱚᱣᱟ ᱛᱟᱞᱟ ᱠᱚᱨᱮ ᱟᱹᱰᱤ ᱞᱮᱠᱟᱱᱟᱜ ᱠᱟᱹᱢᱤ ᱦᱚᱨᱟ ᱢᱮᱱᱟᱜ ᱟᱠᱟᱫ ᱜᱮᱭᱟ᱾ ᱚᱱᱟ ᱵᱚᱸᱜᱟ ᱩᱢ ᱦᱩᱭᱮᱱ, ᱵᱚᱸᱜᱟ ᱦᱤᱞᱳᱜᱟᱜ ᱠᱟᱛᱷᱟ ᱦᱩᱭᱮᱱ, ᱱᱚᱣᱟ ᱥᱟᱱᱟᱢᱟᱜ ᱠᱚ ᱢᱮᱱᱟᱜ ᱟᱠᱟᱫ᱾ ᱱᱚᱣᱟ ᱠᱚ ᱵᱟᱵᱚᱫ ᱛᱮ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱵᱟᱵᱚᱫ ᱛᱮ ᱟᱢ ᱴᱷᱮᱱ ᱠᱷᱚᱱ ᱥᱟᱢᱮᱞᱟᱭ ᱥᱟᱺᱦᱤᱡ ᱛᱮ ᱟᱸᱡᱚᱢ ᱥᱟᱱᱟᱧᱟ᱾ ᱦᱳᱭ᱾ ᱱᱩᱭ ᱡᱮ ᱡᱟᱦᱟᱸ ᱯᱷᱟᱹᱜᱩᱱ ᱨᱮᱱ ᱪᱟᱸᱫᱚ ᱦᱤᱡᱩᱜ ᱠᱟᱱ ᱫᱚᱭ, ᱢᱟᱜᱽ ᱯᱟᱨ ᱪᱟᱞᱟᱣ ᱮᱱᱟ, ᱱᱟᱣᱟ ᱥᱮᱨᱢᱟ ᱵᱚᱞᱚᱭᱮᱱᱟ, ᱯᱷᱟᱹᱜᱩᱱ ᱪᱟᱸᱫᱚᱭ ᱢᱩᱞᱩᱜ ᱮᱱᱟ, ᱥᱟᱹᱜᱩᱱ ᱨᱮᱱ ᱡᱮ ᱪᱟᱸᱫᱚ, ᱱᱩᱭ ᱡᱮ ᱪᱟᱸᱫᱚ ᱠᱟᱱ ᱫᱚᱭ, ᱱᱩᱭ ᱜᱮ ᱵᱟᱦᱟ ᱠᱟᱱᱟᱭ᱾ ᱡᱮ ᱦᱤᱞᱳᱜ ᱠᱷᱚᱱᱟᱜ ᱪᱟᱸᱫᱚᱭ ᱢᱩᱞᱩᱜ ᱮᱱᱟ, ᱮᱱ ᱦᱤᱞᱳᱜ ᱠᱷᱚᱱ ᱫᱚ ᱵᱟᱦᱟ ᱵᱷᱩᱴᱩᱜ ᱮᱱᱟ, ᱵᱟᱦᱟ ᱰᱚᱸᱵᱮᱭᱮᱱᱟ᱾ ᱟᱨ ᱩᱱᱤ ᱵᱟᱹᱭ ᱵᱟᱹᱭ ᱛᱮ ᱱᱚᱣᱟ ᱵᱟᱦᱟ ᱰᱚᱸᱵᱮ ᱠᱷᱚᱱᱟᱜ ᱱᱚᱝᱠᱟ ᱥᱟᱲ ᱤᱫᱤ, ᱥᱟᱲ ᱤᱫᱤ, ᱠᱩᱱᱟᱹᱢᱤ ᱛᱮᱫᱚ ᱥᱟᱲ ᱠᱩᱲᱟᱹᱜᱼᱟ᱾ ᱛᱤᱱ ᱫᱤᱱ ᱱᱩᱭ ᱪᱟᱸᱫᱚᱭ ᱛᱟᱦᱮᱱᱟ, ᱩᱱ ᱫᱤᱱ ᱜᱮᱠᱚ ᱵᱟᱦᱟᱜᱼᱟ᱾ ᱟᱫᱚ ᱟᱵᱚ ᱦᱚᱲ, ᱟᱵᱚ ᱥᱟᱱᱛᱟᱲ ᱦᱚᱯᱚᱱ, ᱟᱵᱚ ᱫᱷᱚᱨᱚᱢ ᱨᱮᱱ, ᱥᱟᱹᱨᱤ ᱫᱷᱚᱨᱚᱢ ᱨᱮᱱ ᱦᱚᱲ, ᱡᱟᱦᱟᱸᱭ ᱱᱚᱣᱟ ᱫᱷᱚᱨᱚᱢ ᱵᱮᱲᱦᱟᱭ ᱛᱮ ᱢᱮᱱᱟᱜ ᱵᱚᱱ ᱫᱚ, ᱡᱟᱦᱮᱨ ᱵᱮᱲᱦᱟᱭ ᱛᱮ, ᱟᱵᱚ ᱡᱟᱦᱟᱸ ᱱᱚᱣᱟ ᱠᱟᱛᱷᱟ ᱫᱚ ᱟᱵᱚᱨᱮᱱ ᱯᱟᱹᱨᱩᱠᱷᱤᱭᱟᱹ ᱠᱚ, ᱥᱟᱱᱟᱢ ᱢᱩᱠᱷᱤᱭᱟᱹ ᱠᱚᱠᱚ ᱜᱟᱞᱢᱟᱨᱟᱣ ᱛᱟᱵᱚᱱᱟ, ᱢᱤᱫ ᱫᱤᱱ ᱛᱮᱵᱚᱱ ᱫᱤᱥᱚᱢ ᱵᱚᱱ ᱵᱟᱦᱟ ᱞᱮᱱᱠᱷᱟᱱ ᱫᱚ ᱵᱷᱟᱹᱜᱤ ᱠᱚᱜᱼᱟ᱾ ᱟᱫᱚ ᱚᱱᱟ ᱞᱮᱠᱟᱛᱮ ᱱᱚᱣᱟ ᱵᱟᱦᱟ ᱨᱮᱱᱟᱜ ᱱᱮᱰᱟ ᱠᱟᱛᱮ ᱠᱚ ᱵᱟᱦᱟᱭᱟ, ᱱᱮᱰᱟᱭᱟᱠᱚ᱾ ᱱᱟᱭᱠᱮ ᱨᱟᱪᱟᱨᱮ ᱫᱩᱲᱩᱵ ᱠᱟᱛᱮ ᱠᱚ ᱱᱮᱰᱟᱭᱟ, ᱱᱚᱣᱟ ᱫᱚ ᱢᱟᱹᱡᱷᱤ ᱛᱷᱟᱱ ᱨᱮᱫᱚ ᱵᱟᱠᱚ ᱱᱮᱰᱟᱭᱟ᱾ ᱡᱮᱦᱮᱛᱩ ᱱᱟᱭᱠᱮ ᱦᱟᱴᱟᱜ ᱛᱮ ᱱᱚᱣᱟ ᱵᱚᱸᱜᱟ ᱵᱩᱨᱩ ᱨᱮᱱᱟᱜ ᱥᱟᱵ ᱫᱟᱵ ᱠᱟᱹᱢᱤ ᱫᱚ ᱦᱩᱭᱩᱜᱼᱟ᱾ ᱛᱟᱦᱞᱮ ᱱᱟᱭᱠᱮ ᱫᱩᱲᱩᱵ ᱠᱟᱛᱮ ᱠᱚ ᱟᱹᱛᱩ ᱨᱮᱠᱚ ᱴᱷᱤᱠᱟ, ᱩᱢᱩᱠ ᱫᱤᱱ ᱟᱵᱚ ᱵᱚᱱ ᱵᱟᱦᱟ ᱩᱢ ᱟᱵᱚᱱ᱾ ᱟᱨ ᱚᱱᱟ ᱫᱚᱥᱟᱨ ᱦᱤᱞᱳᱜ ᱫᱚ ᱥᱟᱹᱨᱫᱤᱭᱟᱵᱚᱱ᱾ ᱟᱨ ᱚᱱᱟ ᱛᱮᱥᱟᱨ ᱦᱤᱞᱳᱜ ᱫᱚ ᱟᱵᱚ ᱫᱚ ᱵᱟᱥᱠᱮᱭᱟᱵᱚᱱ᱾ ᱟᱹᱰᱤ ᱦᱚᱲ ᱫᱚ ᱡᱟᱞᱮ ᱠᱟᱛᱷᱟ ᱠᱚ ᱞᱟᱹᱭᱟ, ᱡᱟᱞᱮ ᱠᱟᱛᱷᱟ ᱫᱚ ᱵᱟᱵᱚᱱ ᱞᱟᱹᱭᱟ, ᱱᱚᱣᱟ ᱫᱚ ᱠᱟᱹᱴᱤᱡ ᱠᱟᱛᱷᱟ ᱫᱚ ᱴᱟᱨᱢ ᱛᱮᱫ ᱫᱚ ᱠᱟᱹᱴᱤᱡ ᱵᱟᱝ ᱩᱱᱟᱹᱜ ᱵᱷᱟᱹᱜᱤ ᱴᱷᱤᱠ ᱵᱟᱝ ᱥᱚᱦᱨᱟᱭ ᱴᱟᱨᱢ ᱪᱟᱞᱟᱜ ᱠᱟᱱᱟ ᱚᱱᱟ ᱫᱚ᱾ ᱦᱮᱸ, ᱦᱮᱸ, ᱚᱱᱟ ᱫᱚ ᱟᱵᱚ ᱫᱚ ᱚᱱᱠᱟ ᱵᱚᱱ, ᱱᱚᱣᱟ ᱫᱚ ᱵᱟᱥᱠᱮᱭᱟᱵᱚᱱ᱾ ᱛᱟᱦᱞᱮ ᱩᱢ ᱦᱤᱞᱳᱜ ᱡᱟᱦᱟᱸ ᱱᱚᱣᱟ ᱫᱚ ᱱᱟᱭᱠᱮ ᱨᱟᱪᱟ ᱨᱮᱠᱚ ᱩᱱᱠᱩ ᱡᱟᱜᱟᱣ ᱟᱠᱚ, ᱩᱢ ᱦᱤᱞᱳᱜ ᱥᱟᱱᱟᱢ ᱦᱚᱲ ᱠᱚ ᱩᱢᱩᱜᱼᱟ᱾ ᱟᱵᱚ ᱢᱟᱹᱱᱢᱤ ᱥᱟᱶ ᱥᱟᱶᱛᱮ ᱟᱵᱚ ᱵᱚᱸᱜᱟ ᱦᱚᱸ ᱚᱸᱰᱮ ᱛᱮᱵᱚᱱ ᱩᱢ ᱠᱚᱣᱟ ᱵᱚᱱ᱾ ᱥᱮᱛᱟᱜ ᱵᱮᱲᱟ ᱫᱚ ᱱᱩᱠᱩ ᱰᱟᱺᱜᱩᱣᱟᱹ ᱜᱤᱫᱽᱨᱟᱹ ᱛᱮ ᱚᱱᱟ ᱡᱟᱦᱮᱨ ᱥᱟᱹᱲᱤᱢ ᱠᱚ ᱫᱟᱵᱟ, ᱡᱟᱦᱮᱨ ᱛᱷᱟᱱ ᱨᱮ᱾ ᱟᱨ ᱱᱟᱭᱠᱮ ᱚᱲᱟᱜ ᱨᱮᱦᱚᱸ ᱢᱤᱫᱴᱟᱝ ᱥᱟᱹᱲᱤᱢ ᱠᱚ, ᱥᱟᱛᱟᱨ ᱥᱟᱹᱲᱤᱢ ᱠᱚ ᱫᱟᱵᱟ, ᱱᱟᱭᱠᱮ ᱥᱟᱹᱲᱤᱢ᱾ ᱛᱟᱦᱞᱮ ᱚᱸᱰᱮ ᱚᱱᱟ ᱤᱭᱟᱹ ᱠᱚ, ᱥᱩᱱᱩᱢ ᱥᱤᱸᱫᱩᱨ ᱠᱚ ᱟᱬᱜᱚᱭᱟ, ᱜᱟᱸᱰᱚ ᱠᱚ ᱫᱚᱦᱚᱭᱟ᱾ ᱟᱨ ᱥᱤᱸᱜᱟᱹᱲ ᱵᱮᱲᱟ ᱫᱚ ᱥᱟᱱᱟᱢ ᱦᱚᱲ ᱥᱮᱴᱮᱨ ᱠᱟᱛᱮ ᱱᱩᱠᱩ ᱩᱢ ᱯᱷᱟᱨᱪᱟᱜ ᱟᱠᱚ᱾ ᱮᱱ ᱦᱤᱞᱳᱜ ᱡᱮ ᱱᱚᱜᱼᱚᱭ ᱵᱚᱦᱚᱜ ᱨᱮᱱᱟᱜ ᱵᱟᱦᱟ ᱠᱚ ᱦᱚᱥᱚᱨ ᱠᱮᱫᱟ, ᱟᱭᱳ ᱦᱚᱲ ᱠᱚ ᱱᱟᱲᱠᱟ ᱠᱮᱫᱟ ᱠᱚ, ᱵᱚᱦᱚᱜ ᱵᱟᱦᱟ ᱢᱟᱱᱮ ᱥᱤᱸᱫᱩᱨ ᱠᱚ ᱱᱟᱲᱠᱟ ᱦᱚᱥᱚᱨ ᱠᱮᱫᱟ᱾ ᱟᱫᱚ ᱵᱚᱸᱜᱟ ᱡᱚᱛᱚᱠᱷᱚᱱ ᱜᱟᱯᱟ ᱵᱟᱠᱚ ᱵᱟᱦᱟ ᱠᱚᱣᱟ, ᱢᱟᱱᱮ ᱚᱱᱟ ᱥᱩᱱᱩᱢ ᱥᱤᱸᱫᱩᱨ ᱵᱟᱠᱚ ᱮᱢᱟ ᱠᱚᱣᱟ, ᱱᱩᱠᱩ ᱱᱚᱣᱟ ᱵᱟᱠᱚ ᱵᱟᱦᱟᱭᱟ᱾ ᱛᱟᱨ ᱢᱟᱱᱮ ᱚᱱᱟ ᱫᱚ ᱮᱢᱱᱤ ᱠᱚ ᱨᱚᱫᱚᱜᱼᱟ ᱠᱚ, ᱱᱟᱹᱠᱤᱡᱚᱜᱼᱟ ᱠᱚ, ᱟᱫᱚ ᱵᱟᱦᱟ ᱵᱟᱠᱚ ᱵᱟᱦᱟᱭᱟ᱾ ᱥᱩᱫ ᱵᱟᱦᱟ, ᱵᱟᱨ ᱨᱚᱠᱚᱢ ᱵᱟᱦᱟ, ᱢᱤᱫᱴᱟᱝ ᱵᱤᱱ ᱰᱟᱹᱱᱴᱤᱡ ᱵᱟᱦᱟ, ᱚᱱᱟ ᱫᱚ ᱵᱚᱦᱚᱜ ᱨᱮ ᱥᱤᱸᱫᱩᱨ ᱠᱟᱱᱟ᱾ ᱟᱨ ᱡᱟᱦᱟᱸ ᱫᱚ ᱰᱟᱹᱱᱴᱤ ᱟᱹᱱᱤᱡ ᱵᱟᱦᱟ ᱫᱚ, ᱱᱚᱣᱟ ᱫᱚ ᱥᱩᱫ ᱨᱮ ᱠᱟᱱᱟ, ᱚᱱᱟ ᱫᱚ ᱫᱟᱞᱮᱭᱟᱠᱚ᱾ ᱟᱨ ᱠᱚᱲᱟ ᱦᱚᱯᱚᱱ ᱜᱤᱫᱽᱨᱟᱹ ᱫᱚ ᱚᱱᱟ ᱞᱩᱛᱩᱨ ᱨᱮᱠᱚ ᱨᱮᱵᱮᱫᱟᱠᱚ᱾ ᱛᱟᱦᱞᱮ ᱚᱱᱠᱟ ᱚᱱᱟ ᱦᱚᱥᱚᱨ ᱠᱮᱫᱟ ᱠᱚ, ᱧᱤᱫᱟᱹ ᱵᱮᱲᱟ ᱟᱵᱚ ᱮᱥᱠᱟᱨ ᱫᱚ ᱵᱟᱵᱚᱱ ᱩᱢᱩᱜᱼᱟ, ᱟᱵᱚ ᱵᱚᱸᱜᱟ ᱵᱩᱨᱩ ᱦᱚᱸᱠᱚ ᱩᱢᱩᱜᱼᱟ᱾ ᱩᱱᱠᱩ ᱚᱬᱦᱮ ᱛᱮᱵᱚᱱ ᱩᱢ ᱠᱚᱣᱟ᱾ ᱛᱟᱦᱞᱮ ᱞᱤᱴᱟᱹ ᱛᱮ ᱟᱡ ᱫᱟᱹᱭ ᱛᱮ ᱱᱩᱠᱤᱱ ᱫᱚ, ᱡᱟᱦᱮᱨ ᱮᱨᱟ ᱛᱮ ᱱᱩᱠᱤᱱ ᱫᱚ ᱵᱚᱭᱦᱟ ᱥᱟᱹᱜᱟᱹᱭ ᱠᱟᱱᱟ ᱠᱤᱱ, ᱱᱩᱠᱤᱱ ᱫᱚ ᱥᱤ ᱯᱩᱨᱩᱥ ᱫᱚᱠᱤᱱ ᱵᱟᱝ ᱠᱟᱱᱟ᱾ ᱥᱤ ᱯᱩᱨᱩᱥ ᱟᱵᱚ ᱛᱟᱞᱟᱨᱮ ᱥᱟᱡᱽ ᱠᱟᱛᱮ ᱴᱷᱟᱹᱠᱩᱨ ᱴᱷᱟᱹᱠᱨᱟᱹᱱᱟᱜ ᱡᱟᱦᱟᱸ ᱫᱚ ᱵᱟᱵᱚᱱ ᱥᱮᱵᱟ ᱫᱮᱵᱟ ᱫᱟᱲᱮᱭᱟᱠᱤᱱᱟ, ᱡᱟᱦᱟᱸ ᱫᱚ ᱵᱚᱸᱜᱟ ᱨᱮᱱ ᱵᱚᱸᱜᱟ ᱠᱟᱱᱟ ᱠᱤᱱ, ᱩᱱᱠᱤᱱ ᱦᱚᱸ ᱟᱵᱚ ᱴᱷᱮᱱ ᱠᱷᱚᱱ ᱥᱮᱵᱟ ᱫᱮᱵᱟ ᱠᱤᱱ ᱦᱟᱛᱟᱣ ᱮᱫᱟ᱾ ᱢᱮᱱᱠᱷᱟᱱ ᱱᱩᱠᱤᱱ ᱫᱚ ᱵᱚᱭᱦᱟ ᱠᱟᱱᱟ ᱠᱤᱱ, ᱠᱟᱨᱚᱱ ᱱᱩᱭ ᱫᱚ ᱟᱡ ᱫᱟᱹᱭ ᱠᱟᱱᱟᱭ, ᱟᱹᱡᱟᱹᱛ ᱛᱮᱫ ᱠᱟᱱᱟᱭ᱾ ᱦᱮᱸ ᱥᱮ? ᱛᱟᱦᱞᱮ ᱩᱱᱠᱩ ᱵᱚᱸᱜᱟ ᱟᱵᱚ ᱡᱟᱦᱟᱸ ᱵᱚᱱ ᱩᱢ ᱠᱚᱣᱟ ᱵᱚᱱ, ᱵᱚᱸᱜᱟ ᱩᱢ ᱨᱮ ᱚᱱᱟ ᱢᱤᱫᱴᱟᱝ ᱵᱚᱱ ᱥᱮᱨᱮᱧᱟᱜ ᱜᱮ, ᱛᱟᱨᱯᱚᱨ ᱚᱱᱟ ᱠᱟᱛᱷᱟ ᱵᱚᱱ ᱟᱹᱲᱛᱤᱭᱟᱜᱼᱟ ᱦᱟᱸᱜ᱾ ᱟᱹᱜᱩᱭᱟᱞᱟᱝ ᱱᱚᱛᱮ ᱜᱚᱲ ᱦᱟᱥᱚᱱ᱾ ᱟᱹᱜᱩᱭᱟᱞᱟᱝ ᱱᱚᱛᱮ ᱜᱚᱲ ᱦᱟᱥᱚᱱ᱾ ᱛᱚᱠᱟ ᱨᱮᱫᱚ ᱛᱚᱠᱟ ᱨᱮᱫᱚ ᱦᱚᱱᱟ ᱡᱤ ᱱᱟᱲᱠᱟ ᱦᱚᱛᱚᱨᱟᱱᱟ᱾ ᱛᱚᱠᱟ ᱨᱮᱫᱚ ᱦᱚᱱᱟ ᱡᱤ ᱱᱟᱲᱠᱟ ᱦᱚᱛᱚᱨᱟᱱᱟ᱾ ᱥᱚᱥᱚ ᱜᱷᱟᱴᱮ ᱨᱮ ᱱᱟᱜᱤᱱᱚ ᱢᱟᱞᱟ, ᱢᱮᱨᱟᱞᱮ ᱜᱷᱟᱴᱮ ᱨᱮ ᱱᱟᱜᱤ ᱱᱟᱲᱠᱟ ᱦᱚᱛᱚᱨᱟᱱᱟ᱾ ᱢᱮᱨᱟᱞᱮ ᱜᱷᱟᱴᱮ ᱨᱮ ᱱᱟᱜᱤ ᱱᱟᱲᱠᱟ ᱦᱚᱥᱚᱨᱟᱞᱟ᱾ ᱪᱮᱫ ᱛᱮᱫᱚ ᱪᱮᱫ ᱛᱮᱫᱚ ᱦᱚᱱᱟᱡᱤ ᱱᱟᱲᱠᱟ ᱦᱚᱛᱚᱨᱟᱱᱟ᱾ ᱦᱚᱱᱟᱡᱤ ᱱᱟᱲᱠᱟ ᱦᱚᱛᱚᱨᱟᱱᱟ᱾ ᱛᱚᱣᱟ ᱛᱮᱫᱚ ᱦᱚᱱᱟᱡᱤ ᱫᱟᱦᱮ ᱛᱮᱫᱚ ᱦᱚᱱᱟᱡᱤ ᱱᱟᱲᱠᱟ ᱦᱚᱛᱚᱨᱟᱱᱟ᱾ ᱫᱟᱦᱮ ᱛᱮᱫᱚ ᱦᱚᱱᱟᱡᱤ ᱱᱟᱲᱠᱟ ᱦᱚᱛᱚᱨᱟᱱᱟ᱾ ᱜᱷᱟᱥᱟᱣ ᱟᱞᱟᱝ ᱦᱚᱱᱟᱡᱤ ᱥᱤᱞᱤ ᱥᱟᱠᱚᱢ ᱢᱟᱡᱟᱣ ᱟᱞᱟᱝ ᱦᱚᱱᱟᱡᱤ ᱵᱟᱠᱮᱲᱮ ᱢᱩᱫᱚ᱾ ᱢᱟᱡᱟᱣ ᱟᱞᱟᱝ ᱦᱚᱱᱟᱡᱤ ᱵᱟᱠᱮᱲᱮ ᱢᱩᱫᱚ᱾ ᱢᱟᱡᱟᱣ ᱟᱞᱟᱝ ᱦᱚᱱᱟᱡᱤ ᱵᱟᱠᱮᱲᱮ ᱢᱩᱫᱚ᱾ ᱢᱟᱨᱟᱝ ᱵᱩᱨᱩ ᱢᱟᱱᱮ ᱞᱤᱴᱟᱹ ᱛᱮ ᱟᱡ ᱫᱟᱹᱭ ᱛᱮ ᱜᱟᱞᱢᱟᱨᱟᱜ ᱠᱟᱱᱟ ᱠᱤᱱ, ᱢᱟᱹᱱᱢᱤ ᱟᱹᱭᱩᱨ ᱥᱟᱹᱛᱩ ᱞᱟᱹᱜᱤᱫ ᱩᱢ ᱱᱟᱲᱠᱟᱜ ᱠᱟᱱᱟ ᱠᱤᱱ᱾ ᱢᱟᱹᱱᱢᱤ ᱟᱹᱭᱩᱨ ᱨᱮ ᱡᱟᱦᱮᱨ ᱮᱨᱟ ᱵᱟᱭ ᱩᱯᱟᱹᱫ ᱠᱟᱱ ᱛᱟᱦᱮᱸᱱ᱾ ᱚᱱᱟᱛᱮ ᱫᱮᱵ ᱢᱚᱦᱚᱞ ᱨᱮ ᱠᱟᱹᱭᱡᱟᱹ ᱦᱩᱭ ᱞᱮᱱᱟ, ᱵᱚᱠᱚᱛ ᱨᱮ ᱞᱟᱜᱟ ᱧᱤᱨ ᱞᱮᱫᱮᱭᱟ ᱥᱤᱨᱢᱟᱯᱩᱨᱤ ᱥᱮᱫ ᱠᱷᱚᱱᱟᱜ, ᱩᱱᱤ ᱯᱟᱛᱟᱞᱯᱩᱨᱤ ᱫᱟᱹᱲ ᱞᱮᱫᱟ᱾ ᱛᱟᱦᱞᱮ ᱚᱱᱟ ᱟᱹᱠᱤᱱᱟᱜ ᱢᱤᱫᱴᱟᱝ ᱜᱟᱞᱢᱟᱨᱟᱣ ᱛᱟᱞᱟᱛᱮ ᱩᱱᱤ ᱢᱟᱹᱱᱢᱤ ᱞᱟᱹᱜᱤᱫ ᱮ, ᱢᱟᱹᱱᱢᱤ ᱦᱤᱸᱥ ᱨᱮ ᱟᱭᱳ ᱦᱚᱲᱟᱜ ᱠᱟᱛᱷᱟ ᱱᱮᱢᱟᱪᱟᱨ ᱛᱤᱧ ᱞᱟᱹᱜᱤᱫ ᱡᱟᱦᱮᱨ ᱮᱨᱟᱭ ᱩᱯᱟᱹᱫ ᱦᱚᱪᱚ ᱠᱮᱫᱮᱭᱟ᱾ ᱟᱡ ᱫᱟᱹᱭ ᱟᱫᱚ ᱚᱱᱠᱟ ᱩᱢ ᱱᱟᱲᱠᱟ ᱦᱚᱪᱚᱭᱮ ᱠᱟᱱᱟ, ᱪᱚᱞᱚ ᱟᱞᱟᱝ ᱦᱚᱸᱞᱟᱝ ᱩᱢᱩᱜᱼᱟ, ᱱᱟᱲᱠᱟᱜ ᱟᱞᱟᱝ᱾ ᱟᱫᱚ ᱰᱟᱺᱜᱩᱣᱟᱹ ᱜᱤᱫᱽᱨᱟᱹ ᱛᱮ ᱚᱱᱟ ᱡᱟᱦᱮᱨ ᱥᱟᱹᱲᱤᱢ ᱠᱚ ᱫᱟᱵᱟ᱾ ᱟᱵᱚᱨᱮᱱ ᱥᱟᱱᱟᱢ ᱵᱚᱸᱜᱟ ᱵᱩᱨᱩ, ᱫᱤᱥᱚᱢ ᱵᱚᱸᱜᱟ ᱵᱩᱨᱩ ᱡᱟᱦᱟᱸᱭ ᱢᱮᱱᱟᱜ ᱠᱚᱫᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱯᱮᱭᱟ ᱵᱚᱸᱜᱟ ᱥᱮᱨᱢᱟ ᱯᱩᱨᱤ ᱴᱷᱟᱹᱠᱩᱨ ᱴᱷᱮᱱ ᱠᱚ ᱛᱟᱦᱮᱸ ᱠᱟᱱᱟ᱾ ᱱᱩᱠᱩ ᱫᱚ ᱰᱤᱸᱜᱤ ᱰᱟᱺᱜᱩᱣᱟᱹ ᱜᱮᱭᱟ ᱠᱚ᱾ ᱱᱩᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱰᱟᱺᱜᱩᱣᱟᱹ ᱠᱩᱲᱤ ᱜᱤᱫᱽᱨᱟᱹ, ᱰᱟᱺᱜᱩᱣᱟᱹ ᱠᱚᱲᱟ ᱜᱤᱫᱽᱨᱟᱹ ᱜᱮ ᱟᱵᱚ ᱫᱚ ᱥᱟᱹᱜᱩᱱ ᱠᱟᱹᱢᱤ ᱨᱮᱠᱚ ᱞᱟᱜᱟᱜᱼᱟ᱾ ᱟᱵᱚ ᱚᱱᱟᱛᱮ ᱟᱵᱚᱨᱮᱱ ᱡᱟᱦᱟᱸᱭ ᱡᱟᱦᱮᱨ ᱥᱟᱹᱲᱤᱢ ᱠᱤᱱ ᱫᱟᱵ ᱫᱚᱠᱚ, ᱱᱩᱠᱩ ᱰᱟᱺᱜᱩᱣᱟᱹ ᱜᱤᱫᱽᱨᱟᱹ ᱠᱟᱱᱟ ᱠᱚ᱾ ᱟᱵᱟᱨ ᱡᱟᱦᱟᱸᱭ ᱟᱵᱚ ᱞᱩᱝᱛᱤᱜ ᱠᱟᱱᱟᱭ, ᱱᱩᱭ ᱦᱚᱸ ᱰᱟᱺᱜᱩᱣᱟᱹᱭᱤᱡ ᱠᱟᱱᱟᱭ᱾ ᱮᱠᱟᱞ᱾ ᱛᱮᱛᱨᱮ ᱠᱩᱲᱤ, ᱱᱩᱭ ᱦᱚᱸ ᱰᱟᱺᱜᱩᱣᱟᱹ ᱠᱩᱲᱤ ᱜᱤᱫᱽᱨᱟᱹ ᱠᱟᱱᱟ ᱠᱤᱱ᱾ ᱟᱫᱚ ᱟᱵᱚᱨᱮᱱ ᱡᱟᱦᱟᱸᱭ, ᱦᱮᱸ, ᱡᱚᱛᱚ ᱚᱱᱟᱛᱮ ᱟᱵᱚ ᱫᱚ ᱰᱟᱺᱜᱩᱣᱟᱹ ᱜᱮ ᱥᱟᱹᱜᱩᱱ ᱛᱟᱵᱚ ᱠᱚ᱾ ᱠᱟᱹᱡ ᱛᱟᱞᱟᱝ ᱜᱚᱢᱠᱮ, ᱠᱟᱹᱡ ᱛᱟᱞᱟᱝ ᱠᱷᱟᱹᱞᱤ ᱠᱮᱪᱮᱫ ᱠᱟᱛᱮ ᱢᱤᱫᱴᱟᱝ ᱟᱹᱰᱤ ᱞᱟᱹᱠᱛᱤᱭᱟᱱ ᱠᱟᱛᱷᱟ, ᱢᱤᱫᱴᱟᱝ ᱠᱩᱠᱞᱤᱧ ᱫᱚᱦᱚᱭᱟ᱾ ᱛᱤᱧ ᱡᱚᱠᱷᱚᱱ ᱥᱟᱹᱲᱤᱢ ᱫᱟᱵ ᱨᱮᱱᱟᱜ, ᱥᱟᱹᱲᱤᱢ ᱫᱟᱞᱚᱵ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱵᱷᱚᱸᱡᱽ ᱫᱤᱥᱚᱢ ᱨᱮ ᱫᱟᱞᱚᱵ ᱠᱚ ᱢᱮᱱᱟ, ᱫᱟᱵ ᱦᱚᱸᱵᱚᱱ ᱢᱮᱱ ᱜᱮᱭᱟ᱾ ᱛᱚ ᱚᱱᱟ ᱢᱤᱫ ᱯᱟᱥᱴᱟ ᱥᱮᱱ ᱪᱮᱫᱟᱜ ᱚᱱᱟ ᱫᱚ ᱢᱤᱫ ᱯᱟᱥᱴᱟ ᱥᱮᱱ ᱜᱮ ᱛᱟᱦᱮᱸ ᱠᱚᱜᱼᱟ? ᱚᱱᱟ ᱫᱚ ᱮᱴᱟᱜ ᱛᱤᱧ ᱡᱚᱠᱷᱚᱱ ᱚᱲᱟᱜ ᱨᱮᱱᱟᱜ ᱥᱟᱹᱲᱤᱢ ᱠᱚ ᱛᱤᱧ ᱡᱚᱠᱷᱚᱱ ᱵᱚᱱ ᱫᱟᱞᱚᱵᱮᱜᱼᱟ, ᱱᱚᱝᱠᱟ ᱵᱟᱝ ᱦᱩᱭᱩᱜᱼᱟ? ᱤᱱᱟᱹᱠᱷᱟᱱ ᱫᱚ ᱱᱚᱣᱟ ᱨᱮᱱᱟᱜ ᱪᱮᱫ ᱚᱡᱮ ᱢᱮᱱᱟᱜ ᱟᱠᱟᱫᱼᱟ? ᱱᱚᱣᱟ ᱤᱫᱤ ᱠᱟᱛᱮ ᱪᱮᱫ ᱞᱮᱠᱟᱱ ᱱᱟᱜᱟᱢ ᱢᱮᱱᱟᱜ ᱟᱠᱟᱫᱟ? ᱧᱮᱞᱟᱵᱚᱱ ᱡᱮ ᱥᱮᱨᱢᱟᱯᱩᱨᱤ ᱠᱷᱚᱱ ᱢᱚᱧᱪᱚᱯᱩᱨᱤ ᱛᱮ ᱴᱷᱟᱹᱠᱩᱨ ᱴᱷᱟᱹᱠᱨᱟᱹᱱ ᱟᱬᱜᱚ ᱨᱮᱱᱟᱜ ᱠᱤᱱ ᱢᱚᱱᱥᱩᱵᱟ ᱠᱮᱫᱟ᱾ ᱛᱟᱦᱞᱮ ᱞᱤᱴᱟᱹ ᱴᱷᱟᱹᱠᱩᱨᱮ ᱢᱮᱛᱟᱫᱮᱭᱟ, "ᱮ ᱞᱤᱴᱟᱹ, ᱫᱩ ᱢᱚᱧᱪᱚᱯᱩᱨᱤ ᱟᱹᱞᱤᱧ ᱯᱚᱛ ᱪᱤᱭᱟᱹ ᱟᱹᱞᱤᱧ ᱢᱮ, ᱟᱹᱞᱤᱧ ᱟᱬᱜᱚᱱᱟ, ᱵᱟᱨᱥᱤᱧ ᱜᱟᱱ ᱡᱤᱣᱤ ᱫᱷᱤᱨᱡᱟᱹᱣ ᱞᱤᱧ ᱟᱬᱜᱚᱱᱟ᱾" ᱛᱟᱦᱞᱮ ᱞᱤᱴᱟᱹ ᱟᱡ ᱫᱟᱹᱭ ᱢᱮᱛᱟᱫᱮᱭᱟ, "ᱮ ᱫᱟᱹᱭ, ᱪᱚᱞᱚ ᱥᱮᱨᱢᱟᱯᱩᱨᱤ ᱠᱷᱚᱱ ᱟᱭᱳ ᱟᱨ ᱵᱟᱵᱟ ᱢᱚᱧᱪᱚᱯᱩᱨᱤ ᱠᱤᱱ ᱟᱬᱜᱚᱱᱟ, ᱵᱟᱨᱥᱤᱧ ᱜᱟᱱ ᱠᱤᱱ ᱡᱤᱣᱤ ᱠᱤᱱ ᱟᱥᱟᱱ ᱟᱹᱜᱩᱭ ᱛᱟᱹᱠᱤᱱᱟ, ᱩᱱᱠᱤᱱ ᱫᱩᱲᱩᱵ ᱞᱟᱹᱜᱤᱫ ᱚᱲᱟᱜ ᱞᱟᱝ ᱵᱮᱱᱟᱣᱟ, ᱪᱚ, ᱤᱧ ᱫᱚᱧ ᱢᱟᱜᱽ ᱛᱟᱞᱟᱝᱟ, ᱟᱢ ᱫᱚ ᱡᱚᱞᱚᱢ ᱛᱟᱞᱟᱝ ᱢᱮ᱾ ᱤᱧ ᱛᱚ ᱠᱚᱲᱟ ᱜᱤᱫᱽᱨᱟᱹ ᱵᱟᱹᱧ ᱡᱚᱞᱚᱢ ᱫᱟᱲᱮᱭᱟᱜᱼᱟ, ᱟᱢ ᱚᱲᱟᱜ ᱡᱚᱞᱚᱢ ᱢᱮ᱾" ᱛᱟᱦᱞᱮ ᱱᱩᱠᱤᱱ ᱚᱱᱠᱟ ᱛᱟᱨᱟᱪᱟᱞ ᱚᱱᱠᱟ ᱵᱮᱱᱟᱣ ᱫᱟᱠᱤᱱ, ᱩᱲᱩᱢ ᱥᱩᱲᱩᱢ ᱠᱤᱱ ᱵᱮᱱᱟᱣ ᱮᱫᱟ, ᱯᱚᱥᱪᱤᱢ ᱥᱮᱫ ᱠᱤᱱ ᱥᱟᱛᱮ ᱠᱤᱱ ᱟᱬᱜᱚ ᱟᱠᱟᱫᱟ᱾ ᱚᱱᱟ ᱛᱟᱨᱟᱪᱟᱞ ᱚᱲᱟᱜ ᱨᱮᱜᱮ ᱥᱮᱨᱢᱟᱯᱩᱨᱤ ᱠᱷᱚᱱ ᱤᱯᱤᱞ ᱵᱟᱨᱟᱠ ᱴᱷᱟᱹᱠᱩᱨ ᱴᱷᱟᱹᱠᱨᱟᱹᱱ ᱯᱩᱵ ᱨᱤᱢᱤᱞ ᱨᱮᱠᱤᱱ ᱟᱬᱜᱚ ᱦᱮᱡ ᱮᱱᱟ᱾ ᱛᱟᱦᱞᱮ ᱟᱬᱜᱚᱭᱮᱫ ᱠᱷᱟᱱ ᱠᱤᱱ, ᱛᱟᱦᱞᱮ ᱩᱱᱤ ᱚᱱᱟ, ᱱᱚᱣᱟ ᱢᱤᱫᱴᱟᱝ ᱚᱠᱟᱨᱮ ᱱᱚᱣᱟ ᱵᱚᱱ ᱧᱟᱢᱟ? ᱟᱨ ᱢᱤᱫᱴᱟᱝ ᱱᱚᱝᱠᱟᱱ ᱦᱚᱯᱚᱱ ᱧᱚᱜ ᱢᱤᱫᱴᱟᱝ ᱥᱮᱨᱮᱧ ᱵᱚᱱ, ᱵᱚᱸᱜᱟ ᱦᱩᱢᱴᱤ ᱥᱮᱨᱮᱧ ᱵᱚᱱ ᱥᱮᱨᱮᱧᱟᱜ ᱜᱮ, ᱚᱱᱟ ᱠᱟᱛᱷᱟ ᱞᱟᱹᱭ ᱨᱮᱱᱟᱜ ᱵᱷᱮᱫ ᱥᱩᱵᱤᱫᱷᱟ᱾ ᱦᱮᱸ, ᱛᱟᱦᱞᱮ ᱚᱱᱟ ᱩᱱᱠᱤᱱ ᱡᱟᱦᱮᱨ ᱮᱨᱟ ᱛᱮ ᱟᱨ ᱟᱡ ᱵᱚᱠᱚᱛ ᱛᱮᱫ ᱛᱮ ᱨᱟᱜ ᱫᱟᱠᱤᱱ᱾ ᱩᱱᱠᱩ ᱵᱚᱸᱜᱟ ᱧᱮᱞ ᱠᱟᱛᱮ, ᱩᱱᱠᱤᱱ ᱧᱮᱞ ᱠᱟᱛᱮ ᱵᱚᱠᱚᱛ ᱛᱮᱫ ᱮ ᱢᱮᱛᱟ ᱠᱤᱱᱟ ᱡᱟᱦᱮᱨ ᱮᱨᱟ᱾ ᱵᱟᱦᱟ ᱞᱮᱠᱟ ᱢᱟᱜᱮ ᱢᱮᱥᱮ ᱢᱟᱨᱟᱝ ᱱᱚᱲᱟ ᱥᱮᱱ ᱨᱮᱫᱚ᱾ ᱢᱟᱦᱞᱤ ᱴᱟᱢᱟᱠ ᱢᱮᱥᱮ ᱢᱟᱨᱟᱝ ᱱᱚᱣᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱰᱤᱯᱤ ᱫᱩᱯᱤ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱰᱤᱯᱤ ᱫᱩᱯᱤ ᱨᱟᱠᱟᱵ ᱮᱱᱟ ᱨᱮ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱥᱟᱢᱟᱱᱤ ᱨᱮ ᱰᱤᱜᱤ ᱨᱮ ᱱᱤᱯᱲᱤ ᱫᱩᱠᱷᱤ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱲᱤ ᱫᱩᱠᱷᱤ ᱨᱟᱠᱟᱵ ᱮᱱᱟ ᱨᱮ᱾ ᱛᱟᱦᱞᱮ ᱚᱱᱮ ᱛᱟᱨᱟᱪᱟᱞ ᱚᱲᱟᱜ ᱠᱤᱱ ᱵᱮᱱᱟᱣ ᱞᱮᱫᱟ᱾ ᱟᱨ ᱚᱱᱛᱮ ᱜᱮ ᱴᱷᱟᱹᱠᱩᱨ ᱴᱷᱟᱹᱠᱨᱟᱹᱱ ᱥᱮᱨᱢᱟᱯᱩᱨᱤ ᱠᱷᱚᱱ ᱟᱬᱜᱚ ᱦᱮᱡ ᱱᱟᱠᱤᱱ᱾ ᱛᱟᱦᱞᱮ ᱱᱩᱠᱤᱱ ᱯᱨᱚᱠᱨᱤᱛᱤ ᱟᱨ ᱯᱩᱨᱩᱥ ᱠᱟᱱᱟ ᱠᱤᱱ, ᱟᱭᱳ ᱠᱟᱱᱟ ᱠᱤᱱ, ᱵᱟᱵᱟ ᱠᱟᱱᱟ ᱠᱤᱱ᱾ ᱛᱟᱦᱞᱮ ᱫᱩᱲᱩᱵ ᱠᱟᱛᱮ ᱩᱱᱤ ᱴᱷᱟᱹᱠᱩᱨ ᱴᱷᱟᱹᱠᱨᱟᱹᱱ ᱠᱤᱱ ᱫᱩᱲᱩᱵ ᱮᱱᱟ, ᱴᱷᱟᱹᱠᱩᱨᱮ ᱫᱩᱲᱩᱵ ᱮᱱᱟ, ᱞᱮᱸᱜᱟ ᱛᱮ ᱫᱷᱟᱨᱮ ᱟᱭᱳᱭ ᱫᱩᱲᱩᱵ ᱮᱱᱟ᱾ ᱚᱱᱟᱛᱮ ᱟᱵᱚ ᱵᱟᱹᱦᱩ ᱡᱟᱶᱟᱭ ᱵᱚᱱ ᱫᱩᱲᱩᱵ ᱠᱮᱫ ᱠᱚᱣᱟ, ᱟᱵᱚ ᱡᱟᱶᱟᱭ ᱠᱚᱲᱟ ᱞᱮᱸᱜᱟ ᱛᱮ ᱫᱷᱟᱨᱮ ᱵᱟᱹᱦᱩ ᱠᱩᱲᱤ ᱵᱚᱱ ᱫᱩᱲᱩᱵᱮᱭᱟ᱾ ᱮᱠᱟᱞ᱾ ᱛᱟᱦᱞᱮ ᱩᱱᱤ ᱚᱱᱠᱟ ᱛᱟᱨᱟ ᱪᱟᱞ ᱠᱮᱫ, ᱛᱟᱦᱞᱮ ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱪᱟᱞ ᱠᱮᱫ, ᱱᱚᱣᱟ ᱫᱚ ᱢᱟᱹᱱᱢᱤ ᱛᱮᱭᱟᱨᱟᱜ ᱫᱚ ᱵᱟᱝ ᱠᱟᱱᱟ, ᱵᱚᱸᱜᱟ ᱛᱮᱭᱟᱨᱟᱜ ᱠᱟᱱᱟ᱾ ᱚᱱᱟᱛᱮ ᱰᱤᱸᱜᱤ ᱰᱟᱺᱜᱩᱣᱟᱹ ᱜᱤᱫᱽᱨᱟᱹ ᱜᱮ ᱚᱱᱟ ᱵᱚᱱ ᱵᱮᱱᱟᱣ ᱦᱚᱪᱚ ᱠᱚᱣᱟ᱾ ᱟᱵᱚ ᱵᱚᱱ ᱞᱟᱹᱭ ᱟᱠᱚᱣᱟ, ᱢᱟᱹᱡᱷᱤ ᱦᱟᱲᱟᱢᱮ ᱞᱟᱹᱭ ᱟᱠᱚᱣᱟ, ᱱᱚᱝᱠᱟ ᱠᱚᱨᱟᱣ ᱢᱮ, ᱚᱱᱠᱟᱭ ᱯᱮ᱾ ᱢᱮᱱᱠᱷᱟᱱ ᱩᱱᱠᱩ ᱠᱚ ᱵᱮᱱᱟᱣ ᱟᱠᱚ, ᱚᱱᱟᱛᱮ ᱛᱟᱨᱟ ᱪᱟᱞ ᱠᱟᱱ ᱛᱟᱵᱚᱱᱟ᱾ ᱮᱠᱟᱞ, ᱱᱚᱜᱼᱚᱭ ᱱᱚᱣᱟ ᱨᱮᱱᱟᱜ ᱚᱡᱮ ᱵᱟᱲᱟᱭ ᱠᱟᱛᱮ ᱢᱤᱫᱴᱟᱝ ᱟᱹᱰᱤ ᱱᱟᱯᱟᱭ, ᱟᱹᱰᱤ ᱜᱟᱱ ᱦᱚᱲᱟᱜ ᱢᱚᱱᱮ ᱨᱮ ᱱᱚᱝᱠᱟᱱᱟᱜ ᱠᱩᱠᱞᱤ ᱛᱟᱦᱮᱸ ᱠᱚᱜ ᱜᱮᱭᱟ᱾ ᱱᱤᱛᱚᱜ ᱨᱮᱱ ᱡᱟᱦᱟᱸ ᱛᱤᱱᱟᱹᱜ ᱡᱩᱣᱟᱹᱱ ᱯᱤᱲᱦᱤ ᱠᱚ ᱢᱮᱱᱟᱜ ᱠᱚᱣᱟ, ᱩᱱᱠᱩ ᱠᱚ ᱱᱚᱣᱟ ᱤᱫᱤ ᱠᱟᱛᱮ ᱵᱟᱲᱟᱭ ᱦᱚᱸ ᱥᱟᱱᱟᱭᱮᱫ ᱠᱚᱣᱟ, ᱢᱮᱱᱠᱷᱟᱱ ᱱᱚᱣᱟ ᱨᱮᱱᱟᱜ ᱚᱡᱮᱢ ᱞᱟᱹᱭ ᱥᱚᱫᱚᱨ ᱠᱮᱜᱼᱟ, ᱟᱹᱰᱤ ᱱᱟᱯᱟᱭ ᱠᱟᱛᱷᱟ᱾ ᱱᱚᱝᱠᱟᱱᱟᱜ ᱜᱮ ᱟᱹᱰᱤ ᱞᱮᱠᱟᱱᱟᱜ ᱜᱟᱯᱟᱞᱢᱟᱨᱟᱣ ᱠᱚ ᱛᱚᱸᱜᱮ ᱛᱟᱦᱮᱱᱟ ᱛᱮᱦᱮᱧᱟᱜ ᱴᱨᱟᱭᱤᱵᱽ ᱯᱨᱟᱭᱤᱢ ᱨᱮ, ᱟᱨ ᱱᱚᱣᱟ ᱠᱟᱛᱷᱟ ᱠᱚᱜᱮ ᱛᱚᱸᱜᱮ ᱛᱟᱦᱮᱱᱟ᱾ ᱟᱨ ᱱᱚᱣᱟ ᱤᱫᱤ ᱠᱟᱛᱮ ᱟᱨᱦᱚᱸ ᱠᱤᱪᱷᱩ ᱜᱟᱱ ᱠᱟᱛᱷᱟ ᱢᱮᱱᱟᱜᱼᱟ, ᱚᱱᱟ ᱤᱫᱤ ᱠᱟᱛᱮ ᱦᱚᱸ ᱪᱟᱨᱪᱟ ᱦᱩᱭᱩᱜᱼᱟ᱾ ᱢᱮᱱᱫᱚ ᱵᱟᱦᱟ ᱨᱮᱱᱟᱜ, ᱛᱮᱦᱮᱧ ᱫᱚ ᱵᱟᱦᱟ ᱵᱚᱸᱜᱟ ᱨᱮᱱᱟᱜ ᱚᱲᱮ ᱚᱨᱯᱟᱛ ᱛᱚᱞᱟᱥ ᱦᱩᱭᱩᱜ ᱠᱟᱱᱟ, ᱪᱮᱫ ᱠᱚ ᱠᱟᱱᱟ᱾ ᱧᱮᱞ ᱟᱠᱟ ᱛᱟᱦᱮᱱ ᱯᱮ ᱴᱨᱟᱭᱤᱵᱽ ᱯᱨᱟᱭᱤᱢ᱾ ᱦᱩᱰᱤᱧ ᱢᱟᱪᱷᱟ ᱡᱤᱨᱟᱹᱣ ᱛᱟᱭᱚᱢ ᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱥᱟᱱᱟᱢ ᱠᱚᱜᱮ ᱟᱨ ᱢᱤᱫ ᱫᱷᱟᱣ ᱛᱮ ᱟᱭᱢᱟ ᱥᱟᱹᱜᱩᱱ ᱫᱟᱨᱟᱢ᱾ ᱟᱨ ᱡᱟᱦᱟᱸ ᱜᱟᱞᱢᱟᱨᱟᱣ ᱢᱮᱱᱟᱜᱼᱟ, ᱛᱚᱸᱜᱮ ᱢᱮᱱᱟᱜ ᱟᱠᱟᱫ ᱜᱮᱭᱟ, ᱟᱹᱰᱤ ᱞᱮᱠᱟᱱᱟᱜ ᱠᱟᱛᱷᱟ ᱢᱮᱱᱟᱜᱼᱟ, ᱡᱟᱦᱟᱸ ᱠᱚ ᱩᱠᱩ ᱫᱟᱱᱟᱝ ᱛᱟᱦᱮᱸ ᱠᱟᱱ ᱛᱟᱦᱮᱸᱱ, ᱚᱱᱟ ᱠᱚ ᱵᱟᱝ ᱥᱚᱫᱚᱨ ᱫᱟᱲᱮᱭᱟᱜ ᱠᱟᱱ ᱛᱟᱦᱮᱸᱱ, ᱚᱱᱟ ᱠᱚ ᱛᱮᱦᱮᱧ ᱱᱚᱣᱟ ᱴᱨᱟᱭᱤᱵᱽ ᱯᱨᱟᱭᱤᱢ ᱨᱮᱱᱟᱜ ᱟᱠᱷᱲᱟ ᱨᱮ ᱜᱟᱯᱟᱞᱢᱟᱨᱟᱣ ᱦᱩᱭᱩᱜ ᱠᱟᱱᱟ᱾ ᱴᱨᱟᱭᱤᱵᱽ ᱯᱨᱟᱭᱤᱢ ᱠᱷᱚᱱ ᱡᱟᱹᱥᱛᱤ ᱱᱟᱯᱟᱭ ᱜᱟᱱᱚᱜᱼᱟ ᱛᱮᱦᱮᱧ ᱱᱚᱣᱟ ᱵᱟᱦᱟ ᱵᱚᱸᱜᱟ ᱤᱫᱤ ᱠᱟᱛᱮ ᱚᱲᱮ ᱚᱨᱯᱟᱛ ᱡᱟᱦᱟᱸ ᱠᱷᱚᱡᱽ ᱛᱚᱞᱟᱥ ᱛᱚᱸᱜᱮ ᱢᱮᱱᱟᱜ ᱟᱠᱟᱫᱼᱟ, ᱱᱚᱣᱟ ᱟᱠᱷᱲᱟ ᱨᱮᱜᱮ ᱥᱟᱱᱟᱢ ᱞᱮᱠᱟᱱᱟᱜ ᱜᱟᱞᱢᱟᱨᱟᱣ ᱦᱩᱭᱩᱜ ᱠᱟᱱᱟ᱾ ᱥᱚᱢᱟᱭ ᱠᱤᱥᱠᱩ ᱜᱚᱢᱠᱮ ᱥᱟᱶᱛᱮ ᱢᱮᱱᱟᱭᱟ ᱟᱨ ᱟᱡ ᱨᱤᱱ ᱥᱟᱶᱛᱮᱱ ᱠᱚᱦᱚᱸ ᱢᱮᱱᱟᱜ ᱠᱚᱣᱟ᱾ ᱩᱱᱠᱩ ᱠᱚ ᱥᱟᱱᱟᱢ ᱞᱮᱠᱟᱱᱟᱜ, ᱢᱮᱱᱫᱚ ᱵᱟᱱᱟᱢ ᱨᱮᱱᱟᱜ ᱠᱟᱛᱷᱟ ᱵᱚᱱ ᱞᱟᱹᱭ ᱠᱷᱟᱱ ᱫᱚ ᱚᱱᱟ ᱵᱟᱱᱟᱢ ᱨᱩ ᱦᱩᱭᱮᱱ ᱟᱨ ᱵᱟᱝ ᱥᱮᱨᱮᱧ ᱨᱮ ᱦᱚᱸ ᱛᱮᱞᱟ ᱮᱢ ᱨᱮ ᱢᱮᱱᱟᱜ ᱟᱠᱟᱫ ᱠᱚᱜᱮᱭᱟ᱾ ᱥᱚᱢᱟᱭ ᱠᱤᱥᱠᱩ ᱜᱚᱢᱠᱮ, ᱢᱤᱫᱴᱟᱝ ᱱᱚᱰᱮ ᱛᱟᱦᱮᱱᱟ, ᱛᱤᱱ ᱡᱚᱠᱷᱚᱱ ᱨᱩᱣᱟᱹᱲ ᱦᱩᱭᱩᱜᱼᱟ, ᱵᱚᱸᱜᱟ ᱵᱩᱨᱩ ᱥᱟᱱᱟᱢ ᱞᱮᱠᱟᱱᱟᱜ ᱪᱟᱵᱟᱜᱼᱟ, ᱤᱱᱟᱹ ᱛᱟᱭᱚᱢ ᱛᱤᱱ ᱡᱚᱠᱷᱚᱱ ᱨᱩᱣᱟᱹᱲᱟ ᱠᱚ ᱱᱟᱭᱠᱮ ᱵᱟᱵᱟ ᱟᱹᱭᱩᱨ ᱛᱮᱜᱮ, ᱱᱟᱭᱠᱮ ᱵᱟᱵᱟ ᱜᱮ ᱞᱟᱦᱟᱨᱮ ᱛᱟᱦᱮᱱᱟᱭ, ᱩᱱᱤ ᱟᱹᱭᱩᱨ ᱛᱮᱜᱮ᱾ ᱛᱚ ᱚᱱᱟ ᱚᱠᱛᱚ ᱨᱮ ᱚᱲᱟᱜ ᱵᱚᱞᱚᱱ ᱵᱚᱞᱚᱱ ᱨᱮᱜᱮ ᱚᱸᱰᱮ, ᱟᱨ ᱵᱟᱝᱠᱷᱟᱱ ᱫᱚ ᱟᱫᱷᱟᱱ ᱴᱚᱴᱷᱟ ᱠᱚᱨᱮ ᱧᱮᱞ ᱟᱠᱟᱱᱟ, ᱩᱱᱠᱩ ᱫᱚ ᱡᱟᱸᱜᱟ ᱠᱚ ᱟᱹᱨᱩᱵ ᱠᱚᱣᱟ ᱠᱚ ᱥᱟᱱᱟᱢ ᱦᱚᱲ᱾ ᱱᱚᱣᱟ ᱪᱮᱫ ᱞᱮᱠᱟᱱ ᱟᱵᱚᱣᱟᱜ ᱯᱟᱹᱨᱛᱩᱲ ᱢᱮᱱᱟᱜ ᱟᱠᱟᱫᱼᱟ? ᱱᱚᱣᱟ ᱠᱚ ᱤᱫᱤ ᱠᱟᱛᱮᱱ ᱪᱮᱫ ᱟᱢᱟᱜ ᱢᱮᱱ ᱨᱮᱱᱟᱜ ᱢᱮᱱᱟᱜ ᱟᱠᱟᱫ ᱜᱚᱢᱠᱮ? ᱦᱮᱸ, ᱦᱮᱸ᱾ ᱟᱫᱚ ᱚᱱᱮ ᱡᱮ ᱟᱵᱚ ᱵᱟᱦᱟ ᱨᱮᱱᱟᱜ ᱡᱟᱦᱟᱸ ᱛᱤᱱᱟᱹᱜ ᱢᱟᱦᱟ ᱠᱟᱱᱟ, ᱚᱱᱟ ᱠᱟᱹᱴᱤᱡ ᱦᱟᱱᱮ ᱩᱢ ᱢᱟᱦᱟ ᱨᱮᱱᱟᱜ ᱠᱟᱛᱷᱟ ᱵᱚᱱ ᱜᱟᱞᱢᱟᱨᱟᱣ ᱠᱮᱫᱟ᱾ ᱩᱢ ᱢᱟᱦᱟ ᱧᱤᱫᱟᱹ ᱚᱱᱠᱟ ᱵᱮᱸᱜᱮᱫ ᱠᱮᱫ ᱠᱚᱣᱟ ᱠᱚ᱾ ᱛᱟᱦᱚᱞᱮ ᱠᱷᱟᱱ ᱫᱚᱥᱟᱨ ᱦᱤᱞᱳᱜ ᱫᱚ ᱥᱟᱹᱨᱫᱤ ᱢᱟᱦᱟ, ᱮᱱᱦᱤᱞᱳᱜ ᱫᱚ ᱢᱩᱞ ᱵᱚᱸᱜᱟ ᱢᱟᱦᱟ ᱠᱟᱱᱟ᱾ ᱮᱱᱦᱤᱞᱳᱜ ᱥᱮᱛᱟᱜ ᱨᱮᱫᱚ ᱡᱚᱛᱚ ᱦᱚᱲ ᱛᱩᱯᱩ ᱯᱷᱟᱨᱪᱟ, ᱩᱢ ᱞᱟᱦᱟ ᱨᱮᱠᱚ ᱩᱢ ᱟᱠᱟᱱᱟ, ᱥᱮᱛᱟᱜ ᱨᱮ ᱩᱢ ᱵᱟᱲᱟ ᱠᱟᱛᱮ ᱟᱨᱚ ᱱᱟᱭᱠᱮ ᱨᱟᱪᱟ ᱠᱚ ᱥᱮᱱᱚᱜᱼᱟ᱾ ᱱᱟᱭᱠᱮ ᱛᱮ ᱱᱟᱭᱠᱮ ᱮᱨᱟ ᱛᱟᱹᱠᱤᱱ ᱚᱱᱠᱟ ᱦᱚᱞᱚᱝ, ᱟᱫᱣᱟ ᱦᱚᱞᱚᱝ ᱩᱠᱷᱩᱲ ᱨᱮᱠᱤᱱ ᱵᱮᱱᱟᱣ ᱠᱮᱫᱟ᱾ ᱪᱟᱣᱞᱮ ᱠᱤᱱ ᱵᱮᱱᱟᱣ ᱠᱮᱫᱟ, ᱩᱱᱠᱩ ᱫᱟᱲᱮ ᱠᱚ ᱥᱟᱯᱟᱵ ᱠᱚ ᱡᱚᱛᱚ ᱥᱟᱵ ᱠᱮᱫ ᱠᱚᱣᱟ ᱠᱚ᱾ ᱟᱨ ᱚᱸᱰᱮ ᱠᱷᱚᱱᱟᱜ ᱚᱱᱟ ᱡᱟᱦᱟᱸ ᱱᱟᱭᱠᱮ ᱨᱟᱪᱟ ᱨᱮ ᱡᱟᱦᱮᱨ ᱥᱟᱹᱲᱤᱢ ᱵᱮᱱᱟᱣ ᱠᱟᱱᱟ, ᱪᱷᱟᱛᱟ ᱢᱤᱫ ᱤᱭᱟᱹ ᱨᱮ, ᱠᱷᱩᱱᱴᱤ ᱨᱮ, ᱟᱨ ᱪᱷᱟᱛᱟ ᱥᱟᱹᱲᱤᱢ ᱚᱸᱰᱮ ᱵᱮᱲᱦᱟᱭ ᱠᱟᱛᱮ ᱤᱫᱤ ᱠᱮᱫᱟ ᱠᱚ ᱱᱟᱭᱠᱮ ᱦᱟᱱᱟ ᱤᱭᱟᱹ ᱨᱮ, ᱡᱟᱦᱮᱨ ᱛᱷᱟᱱ ᱨᱮ᱾ ᱡᱟᱦᱮᱨ ᱛᱷᱟᱱ ᱨᱮ ᱤᱫᱤ ᱠᱟᱛᱮ ᱚᱸᱰᱮ ᱦᱟᱸᱜ ᱠᱚ ᱩᱱᱠᱩ ᱚᱱᱟ ᱢᱤᱫᱴᱟᱝ ᱡᱟᱦᱮᱨ ᱨᱮᱱᱟᱜ ᱢᱩᱞ ᱥᱮᱨᱮᱧ ᱵᱟᱵᱚᱱ ᱥᱮᱨᱮᱧᱟᱜ ᱠᱷᱟᱱ ᱫᱚ ᱚᱱᱟ ᱠᱟᱛᱷᱟ ᱠᱟᱹᱴᱤᱡ ᱟᱛᱟᱵ ᱚᱱᱛᱮ ᱦᱟᱸᱜ ᱵᱚᱱ ᱪᱟᱞᱟᱜᱼᱟ᱾ ᱟᱛᱨᱟ ᱜᱮ ᱛᱟᱦᱮᱱᱟ ᱵᱟᱝᱠᱷᱟᱱ ᱫᱚ᱾ ᱯᱨᱚᱥᱱᱚ ᱜᱮ᱾ ᱦᱮᱸ, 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 ᱟᱥᱨᱟ ᱜᱮ ᱛᱟᱦᱮᱱᱟ᱾ ᱚᱱᱮ ᱚᱱᱟ ᱵᱚᱱ, ᱡᱟᱦᱟᱸ ᱨᱮ ᱚᱸᱰᱮ ᱠᱚ ᱵᱚᱞᱚ ᱠᱟᱛᱮ ᱱᱩᱠᱩ ᱦᱟᱸᱜ ᱡᱟᱦᱮᱨ ᱛᱷᱟᱱ ᱨᱮᱠᱚ ᱟᱠᱚ ᱡᱟᱦᱮᱨ ᱠᱚ ᱯᱨᱚᱛᱤᱥᱴᱷᱟᱭᱟ, ᱚᱱᱟ ᱡᱟᱦᱮᱨ ᱨᱮᱱᱟᱜ ᱠᱚ ᱚᱲᱦᱮᱭᱟ ᱠᱚ, ᱡᱮ ᱚᱠᱚᱭ ᱯᱨᱚᱛᱤᱥᱴᱷᱟ ᱠᱮᱫᱟ, ᱚᱠᱚᱭᱟᱜ ᱠᱟᱱᱟ ᱡᱟᱦᱮᱨ ᱫᱚ᱾ ᱟᱫᱚ ᱥᱟᱹᱨᱤ ᱦᱤᱞᱳᱜ ᱟᱠᱚ ᱠᱟᱛᱷᱟ ᱛᱮᱫ ᱫᱚ ᱚᱱᱟ ᱠᱟᱹᱴᱤᱡ ᱵᱚᱱ ᱟᱸᱡᱚᱢ ᱞᱮᱜᱮ᱾ ᱥᱟᱹᱨᱤ ᱦᱤᱞᱳᱜ ᱨᱮ, ᱡᱟ ᱜᱚᱸᱥᱟᱭ ᱥᱟᱹᱨᱤ ᱦᱤᱞᱳᱜ ᱨᱮ, ᱥᱟᱹᱨᱤ ᱦᱤᱞᱳᱜ ᱨᱮ, ᱡᱟ ᱜᱚᱸᱥᱟᱭ ᱥᱟᱹᱨᱤ ᱦᱤᱞᱳᱜ ᱨᱮ, ᱛᱚᱠᱚᱭ ᱢᱟ ᱡᱟ ᱜᱚᱸᱥᱟᱭ ᱵᱤᱨᱤ ᱵᱩᱨᱩ ᱫᱤᱥᱚᱢ ᱫᱚ ᱛᱚᱠᱚᱭ ᱢᱟ ᱫᱚᱞᱮ ᱨᱮᱦᱚᱸ᱾ ᱡᱟ ᱜᱚᱸᱥᱟᱭ ᱱᱟᱛᱚᱨᱮ ᱯᱟᱹᱭᱲᱤ ᱫᱚ᱾ ᱢᱟᱨᱟᱝ ᱵᱩᱨᱩ ᱪᱤᱦᱟᱹᱱ ᱨᱮᱦᱚᱸ ᱡᱟ ᱜᱚᱸᱥᱟᱭ ᱵᱤᱨᱤ ᱵᱩᱨᱩ ᱫᱤᱥᱚᱢ ᱫᱚ ᱡᱟᱦᱮᱨ ᱱᱤᱨᱟᱹ ᱫᱚᱞ ᱨᱮᱦᱚᱸ᱾ ᱡᱟ ᱜᱚᱸᱥᱟᱭ ᱱᱟᱛᱚᱨᱮ ᱯᱟᱹᱭᱲᱤ ᱫᱚ᱾ ᱡᱚᱦᱟᱨ ᱜᱮ᱾ ᱟᱫᱚ ᱢᱟᱨᱟᱝ ᱵᱩᱨᱩ ᱱᱚᱣᱟ ᱵᱤᱨ ᱫᱤᱥᱚᱢᱮ ᱪᱤᱭᱟᱹ ᱠᱟᱫ ᱨᱮᱦᱚᱸ, ᱟᱹᱛᱩ ᱨᱮᱫᱚ ᱯᱟᱹᱭᱲᱤ ᱫᱚ ᱡᱟᱦᱮᱨ ᱮᱨᱟᱭ ᱫᱚᱦᱚ ᱟᱠᱟᱫᱟ᱾ ᱚᱱᱟᱛᱮ ᱟᱵᱚᱣᱟᱜ ᱟᱨᱟᱫᱷᱚᱱᱟ ᱡᱚᱛᱚ ᱠᱷᱚᱱᱟᱜ ᱢᱟᱨᱟᱝ ᱫᱷᱚᱨᱚᱢ ᱠᱷᱩᱱᱴᱤ ᱨᱮᱱᱟᱜ ᱧᱩᱛᱩᱢ ᱫᱚ ᱡᱟᱦᱮᱨ ᱛᱷᱟᱱ ᱠᱟᱱᱟ, ᱟᱭᱳᱣᱟᱜ ᱧᱩᱛᱩᱢ ᱛᱮ ᱢᱮᱱᱟᱜᱼᱟ᱾ ᱮᱠᱟᱞ᱾ ᱟᱫᱚ ᱱᱚᱜᱼᱚᱭ ᱡᱮ ᱟᱭᱳ ᱧᱩᱛᱩᱢ ᱛᱮ ᱢᱮᱱᱟᱜ ᱫᱚ, ᱯᱨᱚᱛᱤᱥᱴᱷᱟ ᱫᱚ ᱚᱠᱟᱨᱮ? ᱟᱨ ᱢᱤᱫᱴᱟᱝ ᱦᱚᱯᱚᱱ ᱧᱚᱜ ᱥᱮᱨᱮᱧᱟᱜ ᱫᱚ ᱢᱟ, ᱟᱫᱚ ᱠᱟᱛᱷᱟ ᱞᱟᱝ ᱟᱹᱲᱛᱤ ᱤᱫᱤᱭᱟ᱾ ᱮᱠᱟᱞ, ᱮᱠᱟᱞ᱾ ᱢᱟ ᱚᱱᱛᱮ, ᱦᱮᱸ᱾ ᱟᱵᱚᱣᱟᱜ ᱥᱮᱨᱮᱧᱟᱜ ᱥᱮᱨᱮᱧ ᱛᱮ ᱠᱟᱛᱷᱟ ᱜᱟᱜ ᱠᱟᱱᱟ ᱵᱟᱵᱟ᱾ ᱡᱷᱚᱛᱚ ᱟᱵᱚᱣᱟᱜ ᱥᱮᱨᱮᱧ ᱨᱮ ᱛᱤᱱᱟᱹᱜ ᱵᱚᱸᱜᱟ ᱥᱮᱨᱮᱧ ᱛᱟᱵᱚᱱ? ᱡᱚᱛᱚ ᱥᱮᱨᱮᱧ ᱛᱟᱞᱟ ᱛᱮᱜᱮ ᱢᱮᱱᱟᱜᱼᱟ ᱟᱵᱚᱣᱟᱜ᱾ ᱡᱚᱛᱚ᱾ ᱡᱟᱦᱮᱨ ᱮᱨᱟ, ᱡᱟᱦᱮᱨ ᱮᱨᱟ, ᱜᱚᱸᱥᱟ ᱫᱷᱤᱨᱤ ᱜᱷᱩᱴᱩ ᱡᱟᱦᱮᱨ᱾ ᱡᱟᱦᱮᱨ ᱮᱨᱟ, ᱡᱟᱦᱮᱨ ᱮᱨᱟ᱾ ᱡᱟ ᱜᱚᱸᱥᱟᱭ ᱥᱟᱹᱨᱤ ᱥᱟᱨᱡᱚᱢ ᱡᱟᱦᱮᱨ᱾ ᱛᱚᱠᱚᱭ ᱢᱮ ᱫᱚᱭ ᱡᱟᱦᱮᱨ ᱮᱨᱟ, ᱜᱚᱸᱥᱟᱭ ᱫᱷᱤᱨᱤ ᱜᱷᱩᱴᱩ ᱡᱟᱦᱮᱨ ᱮᱨᱟ᱾ ᱛᱚᱠᱚᱭ ᱢᱮ ᱫᱚᱭ ᱡᱟᱦᱮᱨ ᱮᱨᱟ᱾ ᱡᱟ ᱜᱚᱸᱥᱟᱭ ᱥᱟᱹᱨᱤ ᱥᱟᱨᱡᱚᱢ ᱡᱟᱦᱮᱨ᱾ ᱡᱟᱦᱮᱨ ᱮᱨᱟᱭ ᱡᱟᱦᱮᱨ ᱮᱨᱟ, ᱜᱚᱸᱥᱟᱭ ᱫᱷᱤᱨᱤ ᱜᱷᱩᱴᱩ ᱡᱟᱦᱮᱨ ᱮᱨᱟ᱾ ᱢᱟᱨᱟᱝ ᱵᱩᱨᱩᱭ ᱡᱟᱜᱮᱨᱟ᱾ ᱡᱟ ᱜᱚᱸᱥᱟᱭ ᱥᱟᱹᱨᱤ ᱥᱟᱨᱡᱚᱢ ᱡᱟ ᱟᱦᱮ᱾ ᱡᱟ ᱜᱚᱸᱥᱟᱭ ᱥᱟᱹᱨᱤ ᱥᱟᱨᱡᱚᱢ ᱡᱟ ᱟᱦᱮ᱾ ᱡᱚᱦᱟᱨ ᱜᱮ ᱥᱟᱱᱟᱢ ᱜᱮ᱾ ᱮᱠᱟᱞ, ᱜᱚᱢᱠᱮ, ᱱᱚᱣᱟ ᱟᱢ ᱡᱟᱦᱟᱸ ᱞᱮᱠᱟᱢ ᱞᱟᱹᱭ ᱥᱚᱫᱚᱨᱮᱫ ᱛᱟᱦᱮᱱ, ᱥᱟᱱᱟᱢ ᱦᱚᱲ ᱠᱚ ᱵᱟᱲᱟᱭᱟ, ᱟᱵᱚᱣᱟᱜ ᱡᱟᱦᱟᱸ ᱛᱤᱱᱟᱹᱜ ᱜᱮ ᱡᱟᱦᱟᱸ ᱠᱟᱛᱷᱟ ᱠᱚ ᱢᱮᱱᱟᱜᱼᱟ, ᱚᱱᱟ ᱵᱚᱸᱜᱟ ᱵᱩᱨᱩ ᱦᱩᱭᱮᱱ ᱟᱨ ᱨᱟᱱ ᱢᱩᱨᱜᱟᱹᱱ ᱞᱮᱠᱟᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱚᱱᱟ ᱫᱚ ᱚᱞ ᱛᱚᱞ ᱠᱷᱚᱱ ᱡᱟᱹᱥᱛᱤ ᱠᱩᱫᱩᱢ ᱠᱟᱹᱦᱱᱤ ᱨᱮ ᱢᱮᱱᱟᱜ ᱟᱠᱟᱫᱼᱟ ᱟᱨ ᱥᱮᱨᱮᱧ ᱛᱟᱞᱟ ᱛᱮᱜᱮ ᱜᱟᱵᱟᱱ ᱠᱟᱛᱮᱱ ᱱᱤᱛᱚᱜ ᱫᱷᱟᱹᱵᱤᱡ ᱛᱮ ᱢᱮᱱᱟᱜ ᱟᱠᱟᱫᱼᱟ᱾ ᱚᱞ ᱛᱚᱞ ᱢᱟ ᱵᱟᱝ ᱦᱩᱭ ᱠᱟᱱ ᱛᱟᱦᱮᱱ ᱩᱱᱫᱤᱱ ᱠᱷᱚᱱ, ᱥᱟᱱᱟᱢ ᱱᱟᱜᱟᱢ ᱨᱮᱱᱟᱜ ᱠᱟᱛᱷᱟ ᱠᱚ ᱥᱮᱨᱮᱧ ᱛᱟᱞᱟ ᱛᱮᱜᱮ ᱵᱟᱲᱟᱭᱚᱜᱼᱟ, ᱠᱟᱹᱦᱱᱤ ᱛᱟᱞᱟ ᱛᱮᱜᱮ, ᱠᱩᱫᱩᱢ ᱛᱟᱞᱟ ᱛᱮᱜᱮ ᱱᱚᱝᱠᱟᱱᱟᱜ ᱢᱮᱱᱟᱜ ᱟᱠᱟᱫᱼᱟ ᱟᱵᱚᱣᱟᱜ ᱱᱟᱜᱟᱢ᱾ ᱟᱨ ᱩᱱᱟᱹᱜ ᱠᱤᱥᱟᱹᱬ ᱱᱟᱜᱟᱢ ᱠᱟᱱᱟ, ᱥᱟᱶᱛᱮ ᱱᱤᱛᱚᱜ ᱦᱚᱸ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱢᱮᱱᱟᱜᱼᱟ, ᱥᱟᱱᱟᱢ ᱠᱟᱹᱢᱤ ᱦᱚᱨᱟ ᱠᱚ ᱦᱩᱭᱩᱜ ᱠᱟᱱᱟ, ᱩᱱᱟᱹᱜ ᱜᱮ ᱠᱤᱥᱟᱹᱬᱟ, ᱱᱚᱣᱟ ᱛᱚᱸᱜᱮ ᱢᱮᱱᱟᱜ ᱟᱠᱟᱫᱼᱟ᱾ ᱛᱚ ᱱᱚᱣᱟ ᱜᱟᱯᱟᱞᱢᱟᱨᱟᱣ ᱨᱮ ᱟᱨ ᱠᱤᱪᱷᱩ ᱜᱟᱱ ᱠᱟᱛᱷᱟ ᱢᱮᱱᱟᱜᱼᱟ, ᱟᱨ ᱤᱧ ᱠᱤᱪᱷᱩ ᱜᱟᱱ ᱠᱩᱠᱞᱤ ᱦᱚᱸ ᱢᱮᱱᱟᱜᱼᱟ᱾ ᱟᱨ ᱱᱚᱝᱠᱟ ᱡᱩᱫᱤ ᱱᱚᱣᱟ ᱜᱟᱞᱢᱟᱨᱟᱣ ᱦᱩᱭᱩᱜ ᱠᱷᱟᱱ ᱫᱚ ᱯᱟᱞᱮᱱ ᱢᱤᱫ ᱫᱤᱱ, ᱢᱤᱫ ᱜᱷᱟᱹᱲᱤᱡ, 1 ᱜᱷᱚᱱᱴᱟ ᱫᱚ ᱡᱚᱛᱷᱟᱛ ᱵᱟᱝ ᱦᱩᱭᱩᱜᱼᱟ, ᱟᱭᱢᱟ ᱞᱮᱠᱟᱱᱟᱜ ᱜᱟᱯᱟᱞᱢᱟᱨᱟᱣ ᱢᱮᱱᱟᱜᱼᱟ᱾ ᱜᱚᱢᱠᱮ, ᱵᱚᱸᱜᱟ ᱵᱩᱨᱩ ᱦᱩᱭᱱᱟ, ᱤᱱᱟᱹ ᱛᱟᱭᱚᱢ ᱛᱮ ᱢᱤᱫᱴᱟᱝ ᱠᱟᱛᱷᱟ ᱡᱩᱫᱤ ᱱᱚᱣᱟ ᱛᱟᱞᱟ ᱨᱮ ᱛᱟᱦᱮᱱ ᱠᱷᱟᱱ ᱫᱚ, ᱫᱟᱲᱮ ᱞᱮᱠᱟ ᱛᱮᱫᱚ ᱪᱤᱞᱤ ᱠᱚᱵᱚᱱ ᱵᱮᱣᱦᱟᱨᱮᱫ ᱠᱚᱣᱟ ᱵᱟᱦᱟ ᱵᱚᱸᱜᱟ ᱚᱠᱛᱚ ᱨᱮ? ᱪᱮᱫᱟᱜ ᱥᱮ ᱠᱟᱹᱡ ᱠᱟᱹᱡ ᱡᱟᱦᱟᱸ ᱞᱮᱠᱟ ᱡᱩᱫᱤ ᱧᱮᱞ ᱦᱩᱭᱩᱜ ᱠᱷᱟᱱ ᱫᱚ ᱯᱟᱞᱮᱱ ᱟᱫᱷᱟᱱ ᱴᱚᱴᱷᱟ ᱠᱚᱨᱮ ᱵᱚᱫᱚᱞ ᱦᱚᱸ ᱵᱚᱫᱚᱞ ᱫᱟᱲᱮᱭᱟᱜ ᱠᱟᱱᱟ, ᱚᱱᱠᱟᱱᱟᱜ ᱟᱸᱡᱚᱢ ᱟᱠᱟᱱᱟ ᱟᱨ ᱵᱟᱝ ᱠᱤᱪᱷᱤ ᱜᱟᱱ ᱴᱚᱴᱷᱟ ᱠᱚᱨᱮ ᱧᱮᱞ ᱦᱚᱸ ᱧᱮᱞ ᱟᱠᱟᱱᱟ᱾ ᱢᱮᱱᱠᱷᱟᱱ ᱜᱚᱢᱠᱮ, ᱫᱟᱲᱮ ᱨᱮᱫᱚ ᱪᱤᱞᱤ ᱡᱷᱚᱛᱚ ᱠᱷᱚᱱ ᱡᱚᱛᱷᱟᱛᱟ ᱵᱮᱣᱦᱟᱨ ᱞᱟᱹᱜᱤᱫ ᱠᱤ ᱡᱟᱦᱟᱸ ᱞᱮᱠᱟ ᱱᱤᱭᱚᱢ ᱢᱮᱱᱟᱜ ᱟᱠᱟᱫ ᱱᱚᱣᱟ ᱤᱫᱤ ᱠᱟᱛᱮ? ᱠᱟᱛᱷᱟ ᱦᱩᱭᱩᱜ ᱠᱟᱱᱟ, ᱟᱵᱚᱣᱟᱜ ᱡᱟᱦᱮᱨ ᱨᱮᱱᱟᱜ ᱵᱚᱸᱜᱟ ᱵᱩᱨᱩ ᱨᱮᱱᱟᱜ ᱡᱟᱦᱟᱸ ᱟᱨᱟᱫᱷᱚᱱ ᱠᱟᱱ ᱫᱚ, ᱡᱤᱣᱤ ᱨᱮᱱᱟᱜ ᱟᱨᱟᱫᱷᱚᱱ ᱠᱟᱱ ᱫᱚ, ᱴᱷᱟᱹᱠᱩᱨ ᱟᱨᱟᱫᱷᱚᱱ ᱠᱟᱱ ᱫᱚ, ᱥᱤᱥᱤᱨᱡᱟᱹᱣᱤᱡ ᱟᱨᱟᱫᱷᱚᱱ ᱠᱟᱱ ᱫᱚ, ᱯᱨᱚᱠᱨᱤᱛᱤ ᱨᱮᱱᱟᱜ ᱟᱨᱟᱫᱷᱚᱱ ᱠᱟᱱ ᱫᱚ, ᱱᱚᱣᱟ ᱟᱨᱟᱫᱷᱚᱱ ᱨᱮ ᱯᱮᱭᱟ ᱦᱤᱸᱥ ᱨᱮ ᱱᱚᱣᱟ ᱟᱵᱚ ᱵᱚᱸᱜᱟ ᱵᱩᱨᱩᱜ ᱠᱟᱱᱟ᱾ ᱢᱤᱫᱴᱟᱝ ᱫᱚ ᱥᱤᱨᱡᱚᱱ ᱫᱟᱲᱮ, ᱯᱟᱞᱟᱣ ᱫᱟᱲᱮ ᱟᱨ ᱱᱟᱥᱟᱣ ᱫᱟᱲᱮ᱾ ᱮᱠᱟᱞ᱾ ᱡᱟᱦᱮᱨ ᱛᱷᱟᱱ ᱨᱮᱫᱚ ᱥᱤᱨᱡᱚᱱ ᱫᱟᱲᱮ ᱟᱨ ᱯᱟᱞᱟᱣ ᱫᱟᱲᱮ ᱯᱩᱸᱰ ᱨᱚᱝ ᱟᱨ ᱟᱨᱟᱜ ᱨᱚᱝ ᱨᱮ ᱫᱮᱵᱟ ᱥᱮᱵᱟᱜᱼᱟ᱾ ᱟᱨ ᱱᱟᱥᱟᱣ ᱫᱟᱲᱮ ᱫᱚ ᱠᱩᱰᱟᱹᱢ ᱱᱟᱭᱠᱮ ᱛᱮ ᱚᱱᱟ ᱡᱟᱦᱮᱨ ᱨᱮᱱᱟᱜ ᱟᱹᱛᱩ ᱨᱮᱱᱟᱜ ᱥᱤᱢᱟᱹ ᱨᱮ, ᱠᱩᱰᱟᱹᱢ ᱱᱟᱭᱠᱮ ᱥᱤᱢᱟᱹ ᱥᱟᱹᱲᱤ ᱧᱩᱛᱩᱢ ᱛᱮ ᱱᱟᱥᱟᱣ ᱫᱟᱲᱮ ᱫᱚ ᱚᱱᱛᱮ ᱵᱚᱫᱟᱣ ᱦᱚᱴᱚ ᱠᱟᱜᱼᱟ ᱠᱚ ᱞᱮᱸᱜᱟ ᱛᱤ ᱛᱮ᱾ ᱮᱠᱟᱞ, ᱮᱠᱟᱞ, ᱦᱮᱸ᱾ ᱛᱟᱦᱞᱮ ᱚᱱᱟᱨᱮ ᱡᱟᱦᱮᱨ ᱮᱨᱟ ᱜᱮ ᱚᱸᱰᱮ ᱫᱚ ᱡᱟᱦᱮᱨ ᱛᱷᱟᱱ ᱨᱮᱱ ᱫᱚ ᱢᱟᱨᱛᱮ ᱠᱟᱱᱟᱭ᱾ ᱡᱟᱦᱮᱨ ᱮᱨᱟ ᱡᱟᱦᱮᱨ ᱛᱷᱟᱱ ᱨᱮ ᱢᱟᱲᱟᱝᱚᱜ ᱠᱷᱟᱹᱛᱤᱨ ᱛᱮ ᱟᱵᱚᱣᱟᱜ ᱵᱚᱸᱜᱟ ᱵᱩᱨᱩ ᱨᱮ ᱟᱭᱳ ᱦᱚᱲ ᱠᱚ ᱪᱟᱞᱟᱜᱼᱟ, ᱱᱟᱭᱠᱮ ᱫᱟᱨᱟᱢ ᱠᱚ ᱪᱟᱞᱟᱜᱼᱟ, ᱮᱱᱮᱡ ᱥᱟᱶ ᱠᱚ ᱪᱟᱞᱟᱜᱼᱟ᱾ ᱱᱟᱭᱠᱮ ᱮᱨᱟ ᱚᱱᱟ ᱟᱵᱚ ᱫᱤᱯᱤᱞ ᱠᱟᱛᱮ ᱪᱟᱞᱟᱜᱼᱟᱭ, ᱫᱟᱹᱲᱩᱣᱟᱹᱭ ᱫᱤᱯᱤᱞᱟ, ᱯᱚᱨᱮ ᱟᱨ ᱵᱚᱸᱜᱟ ᱦᱮᱡ ᱞᱮᱱᱠᱷᱟᱱ ᱵᱚᱸᱜᱟ ᱠᱚ ᱫᱤᱯᱤᱞᱟ᱾ ᱟᱨ ᱵᱟᱦᱟ ᱨᱮᱜᱮ ᱥᱮᱱᱚᱜᱼᱟᱭ, ᱵᱟᱦᱟ ᱨᱮ ᱢᱟᱜ ᱢᱚᱬᱮ ᱨᱮ, ᱡᱟᱦᱟᱸ ᱫᱚ ᱢᱟᱜ ᱢᱚᱬᱮ ᱫᱚ ᱵᱟᱦᱟ ᱨᱮᱱᱟᱜ ᱮᱠᱥᱴᱮᱱᱰᱮᱰ ᱢᱤᱫᱴᱟᱝ ᱵᱚᱨᱫᱷᱤᱛᱚ ᱤᱭᱟᱹ ᱠᱟᱱᱟ᱾ ᱛᱟᱦᱚᱞᱮ ᱵᱟᱦᱟ ᱜᱮ ᱦᱩᱭᱩᱜ ᱠᱟᱱᱟ ᱢᱩᱞ᱾ ᱚᱱᱟ ᱫᱚ ᱢᱟᱨᱟᱝ ᱡᱟᱦᱮᱨ ᱮᱨᱟᱭ ᱢᱟᱲᱟᱝᱚᱜᱼᱟ, ᱟᱨ ᱡᱟᱦᱟᱸᱨᱮ ᱡᱟᱦᱟᱸᱨᱮ ᱢᱟᱨᱟᱝ ᱵᱩᱨᱩᱭ ᱢᱟᱲᱟᱝᱚᱜᱼᱟ, ᱚᱸᱰᱮ ᱫᱚ ᱟᱵᱚ ᱟᱭᱳ ᱦᱚᱲ ᱵᱟᱠᱚ ᱪᱟᱞᱟᱜᱼᱟ᱾ ᱡᱮᱢᱚᱱ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱡᱮᱞᱮᱧ ᱰᱟᱦᱟᱨ, ᱵᱟᱯᱞᱟ ᱨᱮ, ᱵᱟᱹᱨᱭᱟᱹᱛᱚᱜ, ᱟᱵᱚ ᱟᱭᱳ ᱦᱚᱲ ᱵᱟᱠᱚ ᱪᱟᱞᱟᱜᱼᱟ᱾ ᱚᱸᱰᱮ ᱫᱚ ᱢᱟᱨᱟᱝ ᱵᱩᱨᱩ ᱚᱱᱟ ᱛᱷᱟᱱ ᱨᱮᱫᱚ ᱢᱟᱨᱟᱝᱚᱜᱼᱟ᱾ ᱛᱟᱦᱚᱞᱮ ᱚᱱᱟ ᱫᱚ ᱟᱭᱳ ᱚᱱᱮ ᱟᱲᱟᱜ ᱠᱷᱟᱡ ᱫᱮᱭᱟ, ᱚᱱᱮ ᱞᱟᱹᱭ ᱠᱮᱫ ᱫᱚᱢ ᱟᱹᱰᱤ ᱢᱟᱨᱟᱝ ᱠᱟᱛᱷᱟ ᱠᱟᱱᱟ, ᱢᱤᱫ ᱫᱤᱱ ᱛᱮ ᱵᱟᱝ ᱢᱩᱪᱟᱹᱫᱚᱜᱼᱟ ᱮᱱᱦᱚᱸ᱾ ᱛᱟᱦᱚᱞᱮ ᱥᱤᱨᱡᱚᱱ ᱫᱟᱲᱮ ᱨᱮᱱᱟᱜ ᱚᱱᱮ ᱡᱟᱦᱮᱨ ᱮᱨᱟ ᱟᱨᱟᱜ ᱨᱚᱝ ᱨᱮᱱ ᱩᱱᱤ ᱤᱭᱟᱹ ᱦᱟᱛᱟᱣᱮᱭᱟ, ᱠᱟᱞᱚᱴ ᱮ ᱦᱟᱛᱟᱣᱮᱭᱟ ᱱᱩᱭ ᱫᱚ᱾ ᱦᱮᱲᱟᱜ ᱠᱟᱞᱚᱴ ᱠᱚ ᱢᱮᱛᱟᱭᱟ᱾ ᱥᱤᱢ ᱮᱸᱜᱟ ᱫᱚ ᱵᱟᱠᱚ, ᱠᱟᱞᱚᱴ ᱫᱚ ᱵᱟᱠᱚ, ᱦᱮᱲᱟᱜ ᱠᱟᱞᱚᱴ, ᱦᱮᱸ ᱥᱮ? ᱱᱩᱭ ᱫᱚ ᱟᱨᱟᱜ ᱨᱚᱝ ᱨᱮᱱ ᱠᱟᱱᱟᱭ᱾ ᱟᱨ ᱢᱟᱜ ᱢᱚᱬᱮ ᱠᱷᱟᱱ ᱫᱚ ᱜᱩᱞᱤ ᱯᱟᱹᱴᱷᱤ ᱦᱟᱛᱟᱣᱮᱭᱟ᱾ ᱟᱨ ᱢᱟᱨᱟᱝ ᱵᱩᱨᱩ ᱫᱚ ᱯᱩᱸᱰ ᱨᱚᱝ ᱨᱮᱱ ᱠᱟᱱᱟᱭ, ᱱᱚᱣᱟ ᱫᱚ ᱥᱤᱨᱡᱚᱱ ᱫᱟᱲᱮ ᱠᱟᱱᱟ᱾ ᱟᱨᱟᱜ ᱨᱚᱝ ᱫᱚ ᱯᱟᱞᱟᱣ ᱫᱟᱲᱮ ᱠᱟᱱᱟ᱾ ᱴᱷᱟᱹᱠᱩᱨᱟᱜ ᱥᱤᱨᱡᱚᱱ ᱫᱟᱲᱮ, ᱴᱷᱟᱹᱠᱩᱨ ᱴᱷᱮᱱ ᱟᱵᱚ ᱥᱩᱯᱨᱩᱫ ᱫᱟᱵᱚᱱ ᱢᱟᱨᱟᱝ ᱵᱩᱨᱩ ᱛᱟᱞᱟᱛᱮ ᱯᱩᱸᱰ ᱥᱟᱹᱲᱤ ᱮᱢ ᱠᱟᱛᱮ, ᱟᱨ ᱯᱟᱞᱟᱣ ᱫᱟᱲᱮ ᱮᱢ ᱫᱟᱵᱚᱱ ᱡᱟᱦᱮᱨ ᱮᱨᱟ ᱴᱷᱮᱱ ᱟᱵᱚ ᱥᱤᱨᱡᱚᱱ ᱯᱟᱞᱟᱣ ᱫᱟᱲᱮ ᱨᱮᱱᱟᱜ ᱚᱱᱟ ᱟᱨᱟᱜ ᱥᱩᱫ ᱮᱢ ᱠᱟᱛᱮ᱾ ᱛᱟᱦᱚᱞᱮ ᱟᱵᱚ ᱫᱚ ᱚᱠᱟ ᱞᱮᱠᱟᱛᱮ ᱚᱱᱟ ᱵᱚᱱ ᱮᱢ ᱮᱫᱟ? ᱢᱮᱱ ᱫᱟᱵᱚᱱ, ᱦᱮ ᱴᱷᱟᱹᱠᱩᱨ, ᱚᱱᱟ ᱯᱩᱸᱰ ᱨᱚᱝ ᱨᱮ ᱮᱢ ᱠᱟᱛᱮ ᱞᱟᱹᱭ ᱫᱟᱵᱚᱱ, ᱤᱧ ᱢᱩᱞ ᱠᱟᱛᱷᱟ ᱡᱟᱦᱟᱸ, ᱡᱮ, ᱦᱮ ᱴᱷᱟᱹᱠᱩᱨ, ᱤᱧ ᱴᱷᱮᱱ ᱡᱟᱦᱟᱸ ᱥᱤᱨᱡᱚᱱ ᱫᱟᱲᱮᱢ ᱮᱢ ᱠᱟᱫᱟ, ᱟᱢᱟᱜ ᱥᱤᱨᱡᱚᱱ ᱫᱟᱲᱮ ᱢᱚᱧᱪᱚᱯᱩᱨᱤ ᱨᱮ ᱵᱚᱨᱠᱮᱛᱚᱜ ᱢᱟ, ᱤᱧ ᱛᱟᱞᱟᱛᱮ ᱱᱚᱣᱟ ᱥᱤᱨᱡᱚᱱ ᱨᱟᱹᱲ ᱞᱟᱦᱟ ᱤᱫᱤᱜ ᱢᱟ ᱴᱷᱟᱹᱠᱩᱨ, ᱫᱮᱱ ᱚᱱᱟ ᱫᱟᱲᱮ ᱟᱢ ᱴᱷᱮᱱ ᱥᱩᱯᱩᱨᱫ ᱠᱟᱛᱮ ᱤᱢᱟᱹᱧ ᱢᱮ᱾ ᱱᱚᱣᱟ ᱠᱟᱛᱷᱟ ᱠᱟᱱᱟ᱾ ᱟᱵᱟᱨ ᱡᱟᱦᱮᱨ ᱮᱨᱟ ᱴᱷᱮᱱ ᱮᱢ ᱦᱩᱭᱱᱟ ᱡᱮ, ᱦᱮ ᱴᱷᱟᱹᱠᱩᱨ, ᱟᱢᱟᱜ ᱡᱟᱦᱟᱸ ᱯᱟᱞᱟᱣ ᱫᱟᱲᱮᱢ ᱮᱢ ᱠᱟᱫᱟ, ᱴᱷᱟᱹᱠᱨᱟᱹᱱ ᱛᱟᱞᱟᱛᱮᱢ ᱮᱢ ᱠᱟᱫ ᱫᱚ, ᱛᱮᱦᱮᱧ ᱡᱟᱦᱮᱨ ᱮᱨᱟᱭ ᱟᱛᱟᱝ ᱮᱫ ᱫᱚ, ᱚᱱᱟᱨᱮ ᱤᱧ ᱥᱩᱯᱨᱩᱫᱚᱜ ᱠᱟᱹᱱᱟᱹᱧ, ᱫᱮ ᱢᱚᱧᱪᱚᱯᱩᱨᱤ ᱨᱮ ᱟᱢᱟᱜ ᱥᱤᱨᱡᱚᱱ ᱯᱟᱞᱟᱣ ᱫᱟᱲᱮᱭᱟᱜ ᱢᱟ ᱡᱮᱱᱚ᱾ ᱱᱚᱣᱟ ᱥᱤᱨᱡᱚᱱ ᱯᱟᱞᱟᱣ ᱠᱟᱛᱮ ᱱᱚᱣᱟ ᱟᱵᱚ ᱥᱤᱥᱤᱨᱡᱚᱱ ᱨᱟᱹᱲᱤᱧ ᱞᱟᱦᱟᱭ ᱢᱟ ᱴᱷᱟᱹᱠᱩᱨ, ᱚᱱᱟ ᱠᱟᱱᱟ᱾ ᱟᱨ ᱚᱱᱟ ᱯᱚᱨᱮ ᱫᱷᱚᱨᱚᱢ ᱢᱤᱫᱴᱟᱝ ᱵᱚᱸᱜᱟ ᱢᱮᱱᱟᱭᱟ, ᱡᱟᱦᱟᱸ ᱱᱩᱠᱤᱱ ᱫᱚ ᱵᱚᱭᱦᱟ ᱥᱟᱹᱜᱟᱹᱭ ᱨᱮᱱ ᱠᱟᱱᱟᱭ, ᱩᱱᱤ ᱫᱚ ᱵᱚᱭᱦᱟ ᱥᱟᱹᱜᱟᱹᱭ ᱠᱟᱱᱟ ᱠᱚ, ᱱᱩᱭ ᱫᱚ ᱟᱨᱟᱜ ᱥᱤᱢ ᱥᱟᱺᱰᱤ ᱠᱟᱱᱟᱭ᱾ ᱚᱱᱟ ᱟᱨᱟᱜ ᱥᱟᱺᱰᱤ ᱨᱮ ᱩᱱᱤ ᱠᱚ ᱢᱮᱱ ᱠᱟᱛᱮ ᱢᱮᱛᱟᱭ ᱠᱟᱱᱟ, ᱦᱮ ᱴᱷᱟᱹᱠᱩᱨ, ᱱᱚᱜᱼᱚᱭ ᱡᱮ ᱢᱚᱧᱪᱚᱯᱩᱨᱤ ᱨᱮ ᱫᱷᱚᱨᱚᱢ ᱴᱷᱮᱱ ᱡᱟᱦᱟᱸ ᱟᱨᱟᱜ, ᱚᱱᱟ ᱯᱟᱞᱟᱣ ᱫᱟᱲᱮ ᱢᱮᱱᱟᱜ ᱫᱚ, ᱡᱟᱦᱟᱸ ᱫᱷᱚᱨᱚᱢ, ᱚᱞᱚᱜ ᱯᱚᱲᱦᱚᱱ ᱛᱤᱱᱟᱹᱜ ᱢᱮᱱᱟᱜ ᱫᱚ, ᱡᱷᱚᱛᱚ ᱱᱩᱭ ᱫᱷᱚᱨᱚᱢᱮ ᱯᱟᱞᱟᱣᱟ, ᱱᱩᱭ ᱛᱮᱜᱮ ᱟᱢ ᱟᱛᱟᱝ ᱛᱮᱞᱟᱭ ᱛᱤᱧ ᱢᱮ᱾ ᱟᱨ ᱢᱩᱪᱟᱹᱫ ᱨᱮᱫᱚ ᱢᱚᱬᱮ ᱠᱚ ᱛᱩᱨᱩᱭ ᱠᱚ, ᱱᱩᱠᱩ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱟᱱᱟ ᱠᱚ, ᱢᱚᱬᱮ ᱵᱚᱭᱦᱟ ᱛᱩᱨᱩᱭ ᱠᱩᱲᱤ ᱠᱟᱱᱟ ᱠᱚ, ᱢᱚᱬᱮ ᱠᱚᱲᱟ ᱛᱩᱨᱩᱭ ᱠᱩᱲᱤ, ᱢᱚᱬᱮ ᱠᱚ ᱛᱩᱨᱩᱭ ᱠᱚ ᱠᱟᱱᱟ ᱠᱚ᱾ ᱱᱩᱠᱩ ᱫᱚ ᱵᱚᱸᱜᱟ ᱥᱚᱸᱜᱮ ᱞᱤᱴᱟᱹ ᱥᱚᱸᱜᱮ ᱠᱚ ᱫᱩᱲᱩᱵ ᱛᱤᱸᱜᱩ ᱞᱮᱱ ᱠᱷᱟᱹᱛᱤᱨ ᱛᱮ ᱱᱩᱠᱩ ᱫᱚ ᱵᱚᱸᱜᱟ ᱠᱟᱱ ᱜᱮᱭᱟ ᱠᱚ᱾ ᱵᱚᱸᱜᱟ ᱦᱚᱯᱚᱱ ᱠᱟᱱ ᱜᱮᱭᱟ ᱠᱚ᱾ ᱪᱮᱫᱟᱜ ᱢᱟ ᱦᱟᱸᱥ ᱦᱟᱸᱥᱤᱞ ᱫᱚ ᱴᱷᱟᱹᱠᱩᱨ ᱴᱷᱟᱹᱠᱨᱟᱹᱱ ᱠᱟᱱ ᱜᱮᱭᱟ ᱠᱤᱱ, ᱩᱱᱠᱤᱱᱟᱜ ᱚᱨᱥᱚᱝ ᱠᱟᱱᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱵᱚᱸᱜᱟ ᱠᱟᱱᱟ ᱠᱤᱱ, ᱟᱨ ᱩᱱᱠᱤᱱ ᱦᱚᱯᱚᱱ ᱦᱚᱸ ᱵᱚᱸᱜᱟ ᱠᱟᱱᱟ ᱠᱤᱱ᱾ ᱛᱟᱦᱞᱮ ᱛᱩᱱ ᱥᱚᱢᱚᱭ ᱢᱟᱹᱱᱢᱤ ᱥᱚᱸᱜᱮ ᱠᱚ ᱞᱤᱴᱟᱹ ᱥᱚᱸᱜᱮ ᱫᱩᱲᱩᱵ ᱛᱤᱸᱜᱩᱱ ᱠᱟᱱ ᱛᱟᱦᱮᱸᱱ ᱠᱚ, ᱡᱟᱦᱮᱨ ᱮᱨᱟ ᱥᱚᱸᱜᱮ ᱜᱟᱞᱢᱟᱨᱟᱜ ᱠᱟᱱ ᱛᱟᱦᱮᱸᱱ ᱠᱚ, ᱫᱷᱚᱨᱚᱢ ᱥᱚᱸᱜᱮ ᱠᱚ ᱜᱟᱞᱢᱟᱨᱟᱜ ᱠᱟᱱ ᱛᱟᱦᱮᱸᱱ, ᱱᱩᱠᱩ ᱫᱚ ᱵᱚᱸᱜᱟ ᱜᱮ᱾ ᱚᱱᱟᱛᱮ ᱢᱩᱪᱟᱹᱫ ᱨᱮ ᱢᱚᱬᱮ ᱠᱚ ᱛᱩᱨᱩᱭ ᱠᱚᱫᱚ ᱯᱩᱸᱰ ᱟᱨ ᱟᱨᱟᱜ ᱨᱚᱝ ᱨᱮᱱ ᱥᱤᱢ ᱥᱟᱺᱰᱤ ᱞᱟᱜᱟᱜᱼᱟ᱾ ᱯᱩᱸᱰ ᱨᱚᱝ ᱦᱩᱭᱩᱜ ᱠᱟᱱᱟ ᱥᱤᱨᱡᱚᱱ ᱫᱟᱲᱮ ᱢᱚᱬᱮ ᱠᱚᱣᱟᱜ, ᱟᱨ ᱟᱨᱟᱜ ᱨᱚᱝ ᱦᱩᱭᱩᱜ ᱠᱟᱱᱟ ᱯᱟᱞᱟᱣ ᱫᱟᱲᱮ ᱛᱩᱨᱩᱭ ᱠᱚᱣᱟᱜ᱾ ᱠᱟᱨᱚᱱ ᱢᱚᱬᱮ ᱠᱚᱣᱟᱜ ᱤᱛᱟᱹ, ᱢᱟᱱᱮ ᱞᱩᱜᱩ ᱞᱩᱢᱟᱹᱝ, ᱞᱩᱜᱩ ᱡᱟᱦᱟᱸ ᱤᱛᱟᱹ ᱛᱟᱦᱮᱸ ᱠᱟᱱ ᱫᱚ, ᱚᱱᱟ ᱱᱩᱠᱩ ᱠᱚ ᱪᱤᱭᱟᱹ ᱠᱟᱛᱮ ᱛᱩᱨᱩᱭ ᱠᱚᱴᱷᱮᱱ ᱞᱩᱢᱟᱹᱝ ᱮ ᱛᱚᱞ ᱞᱮᱱᱟ, ᱛᱚᱵᱮ ᱮᱱᱟ ᱯᱚᱝᱲᱟ ᱠᱚ ᱯᱟᱨᱪᱟᱣ ᱠᱟᱱᱟ᱾ ᱛᱟᱦᱞᱮ ᱢᱚᱬᱮ ᱠᱚᱣᱟᱜ ᱛᱩᱨᱩᱭ ᱠᱚᱣᱟᱜ ᱵᱟᱯᱞᱟ ᱦᱩᱭ ᱞᱮᱱᱟ᱾ ᱛᱟᱦᱞᱮ ᱢᱚᱬᱮ ᱠᱚᱣᱟᱜ ᱥᱤᱨᱡᱚᱱ ᱫᱟᱲᱮ ᱯᱩᱸᱰ ᱨᱚᱝ ᱟᱨ ᱛᱩᱨᱩᱭ ᱠᱚᱣᱟᱜ ᱯᱟᱞᱟᱣ ᱫᱟᱲᱮ ᱟᱨᱟᱜ ᱨᱚᱝ ᱛᱮ ᱚᱱᱟ ᱚᱱᱚᱝᱠᱚ ᱵᱟᱨ ᱵᱩᱱᱤᱭᱟᱹ ᱥᱟᱺᱰᱤ ᱚᱸᱰᱮ ᱞᱟᱜᱟᱜᱼᱟ᱾ ᱟᱨ ᱠᱩᱞᱦᱤ ᱟᱹᱛᱩ ᱢᱩᱪᱟᱹᱫ ᱨᱮ ᱡᱟᱦᱟᱸ ᱥᱤᱢᱟᱹ ᱨᱮᱫᱚ ᱦᱮᱸᱫᱮ ᱨᱚᱝ ᱛᱮ ᱱᱩᱭ ᱫᱚ ᱱᱟᱥᱟᱣ ᱫᱟᱲᱮ ᱠᱟᱱᱟ᱾ ᱚᱸᱰᱮ ᱩᱱᱤ ᱠᱚ ᱥᱩᱯᱨᱩᱫ ᱮ ᱠᱟᱱᱟ, ᱦᱮ ᱴᱷᱟᱹᱠᱩᱨ, ᱟᱵᱚ ᱤᱧ ᱛᱟᱞᱟᱨᱮ ᱡᱟᱦᱟᱸ ᱱᱟᱥᱟᱣ ᱫᱟᱲᱮ ᱦᱤᱥᱟᱹ ᱨᱤᱥᱟᱹᱢ ᱮᱢ ᱠᱟᱫ ᱫᱚ, ᱚᱱᱟ ᱠᱚᱫᱚ ᱠᱩᱞᱦᱤ ᱨᱮᱜᱮ, ᱱᱚᱛᱮ ᱨᱮᱜᱮ ᱢᱩᱪᱟᱹᱫ ᱠᱟᱜ ᱢᱮ, ᱨᱳᱜᱽ ᱠᱚ ᱵᱤᱜᱷᱤᱱ ᱠᱚ ᱱᱚᱛᱮ ᱜᱮ ᱢᱩᱪᱟᱹᱫ ᱠᱟᱜ ᱢᱮ, ᱟᱞᱚᱢ ᱟᱹᱜᱩᱭᱟ, ᱱᱚᱣᱟ ᱫᱚ ᱱᱟᱥᱟᱣ ᱫᱟᱲᱮ ᱚᱱᱛᱮ ᱨᱮᱜᱮ ᱪᱟᱞᱟᱜ ᱢᱟ᱾ ᱚᱱᱟᱛᱮ ᱩᱱᱤ ᱦᱮᱸᱫᱮ ᱡᱟᱦᱟᱸᱭ ᱥᱤᱢ ᱞᱮᱸᱜᱟ ᱛᱤ ᱛᱮ ᱠᱩᱰᱟᱹᱢ ᱱᱟᱭᱠᱮ ᱵᱚᱸᱜᱟᱭᱮᱭᱟ, ᱩᱱᱤ ᱫᱚ ᱵᱟᱠᱚ ᱡᱚᱢᱮ, ᱛᱚᱯᱟ ᱦᱚᱴᱚ ᱠᱟᱭᱟ ᱠᱚ᱾ ᱚᱱᱟ ᱦᱮᱸᱫᱮ ᱥᱤᱢ ᱟᱵᱚ ᱥᱤᱢᱟᱹ ᱥᱟᱹᱲᱤ ᱨᱩᱯ ᱛᱮ ᱪᱟᱞᱟᱣ ᱛᱮ ᱟᱵᱚᱣᱟᱜ ᱵᱟᱯᱞᱟ ᱵᱤᱦᱟᱹ ᱞᱚᱠᱛᱟ ᱪᱷᱟᱹᱴᱭᱟᱹᱨ ᱥᱟᱹᱜᱩᱱ ᱠᱟᱹᱢᱤ ᱨᱮ ᱦᱮᱸᱫᱮ ᱨᱚᱝ ᱨᱮᱱᱟᱜ ᱞᱩᱜᱽᱲᱤᱡ ᱵᱟᱝ ᱪᱟᱞᱟᱜᱼᱟ, ᱦᱮᱸᱫᱮ ᱡᱚᱜ ᱚᱱᱟ ᱵᱷᱟᱡᱟᱱ ᱥᱮ ᱴᱩᱠᱩᱡ ᱵᱟᱝ ᱪᱟᱞᱟᱜᱼᱟ᱾ ᱮᱠᱟᱞ᱾ ᱛᱚ ᱱᱚᱜᱼᱚ ᱱᱚᱝᱠᱟ ᱞᱮᱠᱟᱛᱮ ᱟᱵᱚᱣᱟᱜ ᱱᱚᱜᱼᱚ ᱱᱤᱱᱟᱹᱜ ᱨᱚᱝ ᱨᱮᱱᱟᱜ ᱱᱩᱠᱩ ᱵᱚᱸᱜᱟ ᱮᱢ ᱠᱟᱛᱮ ᱟᱵᱚ ᱱᱚᱝᱠᱟ ᱫᱮᱵᱟ ᱥᱮᱵᱟ ᱦᱩᱭ ᱟᱠᱟᱱ ᱛᱟᱵᱚᱱᱟ᱾ ᱮᱠᱟᱞ ᱜᱚᱢᱠᱮ, ᱟᱹᱰᱤ ᱞᱟᱹᱠᱛᱤᱭᱟᱱᱟᱜ, ᱟᱹᱰᱤ ᱡᱳᱨ ᱵᱟᱲᱟᱭ ᱡᱚᱝ ᱟᱱᱟᱜ ᱠᱟᱛᱷᱟ ᱠᱟᱱᱟ ᱱᱚᱣᱟ ᱫᱚ᱾ ᱡᱟᱦᱟᱸ ᱛᱤᱱᱟᱹᱜ ᱜᱮ ᱧᱮᱧᱮᱞᱤᱭᱟᱹ ᱢᱮᱱᱟᱜ ᱠᱚᱣᱟ, ᱩᱱᱠᱩ ᱠᱚ ᱧᱮᱞ ᱠᱟᱛᱮ ᱱᱚᱣᱟ ᱠᱚ ᱟᱹᱭᱠᱟᱹᱣ ᱫᱟᱲᱮᱭᱟᱜᱼᱟ ᱟᱨ ᱱᱚᱣᱟ ᱠᱚ ᱵᱟᱲᱟᱭ ᱫᱟᱲᱮᱭᱟᱜᱼᱟ, ᱡᱟᱦᱟᱸ ᱢᱚᱱᱮᱨᱮ ᱠᱩᱠᱞᱤ ᱛᱟᱦᱮᱸ ᱠᱟᱱᱟ, ᱚᱱᱟ ᱦᱚᱸ ᱥᱟᱺᱜᱤᱧ ᱫᱟᱲᱮᱭᱟᱜᱼᱟ᱾ ᱢᱮᱱᱠᱷᱟᱱ ᱜᱚᱢᱠᱮ, ᱜᱟᱯᱟᱞᱢᱟᱨᱟᱣ ᱞᱟᱦᱟ ᱥᱟᱶ ᱥᱟᱶᱛᱮ ᱛᱤᱱ ᱡᱚᱠᱷᱚᱱ ᱞᱟᱹᱭ ᱦᱩᱭᱩᱜᱼᱟ, ᱵᱚᱸᱜᱟ ᱯᱩᱨᱟᱹᱣᱮᱱᱟ, ᱤᱱᱟᱹ ᱛᱟᱭᱚᱢ ᱱᱟᱦᱟᱜ ᱡᱟᱦᱮᱨ ᱥᱳᱲᱮ ᱠᱚ ᱦᱩᱭᱱᱟ, ᱤᱱᱟᱹ ᱛᱟᱭᱚᱢ ᱟᱨᱦᱚᱸ ᱮᱱᱮᱡ ᱦᱩᱭᱱᱟ, ᱨᱩ ᱢᱮᱱᱟᱜ ᱠᱚ, ᱢᱮᱱᱠᱷᱟᱱ ᱚᱠᱛᱚ ᱠᱤᱪᱷᱤ ᱜᱟᱱ ᱢᱮᱱᱟᱜᱼᱟ, ᱚᱱᱟ ᱠᱷᱟᱹᱛᱤᱨ ᱛᱮ ᱥᱚᱡᱷᱮ ᱪᱟᱞᱟᱣ ᱦᱩᱭᱩᱜᱼᱟ ᱱᱤᱛᱚᱜ ᱡᱟᱸᱜᱟ ᱟᱹᱨᱩᱵ ᱨᱮᱱᱟᱜ ᱠᱟᱛᱷᱟ, ᱡᱟᱦᱟᱸ ᱠᱩᱠᱞᱤ ᱛᱟᱦᱮᱸ ᱠᱟᱱᱟ, ᱚᱱᱮ ᱚᱱᱟ ᱤᱫᱤ ᱠᱟᱛᱮᱱ ᱠᱟᱹᱡ ᱛᱟᱞᱟᱝ ᱵᱟᱲᱟᱭ ᱥᱟᱱᱟᱧ ᱠᱟᱱᱟ, ᱟᱨ ᱥᱟᱱᱟᱢ ᱦᱚᱲ ᱯᱟᱞᱮ ᱱᱚᱣᱟ ᱤᱫᱤ ᱠᱟᱛᱮᱱ ᱵᱟᱲᱟᱭ ᱥᱟᱱᱟᱭᱮᱫ ᱠᱚᱣᱟ, ᱡᱟᱸᱜᱟ ᱟᱹᱨᱩᱵ ᱨᱮᱱᱟᱜ ᱯᱟᱹᱨᱛᱩᱲ ᱪᱮᱫ ᱞᱮᱠᱟᱱᱟ? ᱱᱚᱰᱮ ᱵᱚᱸᱜᱟ ᱠᱚ ᱛᱟᱦᱮᱱᱟ, ᱚᱸᱰᱮ ᱠᱚ ᱟᱬᱜᱚᱱᱟ ᱠᱚ ᱵᱚᱸᱜᱟ᱾ ᱟᱨ ᱥᱮᱨᱢᱟᱯᱩᱨᱤ ᱠᱷᱚᱱᱟᱜ ᱢᱚᱧᱪᱚᱯᱩᱨᱤ ᱛᱮᱠᱚ ᱥᱮᱱᱚᱜᱼᱟ᱾ ᱢᱚᱧᱪᱚᱯᱩᱨᱤ ᱫᱚ ᱡᱟᱦᱮᱨ ᱛᱷᱟᱱ ᱠᱟᱱᱟ᱾ ᱛᱟᱦᱞᱮ ᱵᱟᱦᱟ ᱦᱤᱞᱳᱜ ᱱᱟᱭᱠᱮ ᱛᱷᱟᱱ ᱠᱷᱚᱱᱟᱜ ᱥᱮᱨᱢᱟᱯᱩᱨᱤ ᱨᱮ ᱠᱷᱚᱱᱟᱜ ᱢᱚᱧᱪᱚᱯᱩᱨᱤ ᱛᱮ ᱟᱵᱚ ᱵᱚᱸᱜᱟ ᱠᱚ ᱦᱤᱡᱩᱜᱼᱟ, ᱫᱟᱨᱟᱢ ᱤᱫᱤ ᱠᱚᱣᱟ ᱵᱚᱱ᱾ ᱱᱩᱠᱩ ᱡᱟᱦᱟᱸ ᱵᱚᱸᱜᱟ ᱠᱚ ᱱᱟᱭᱠᱮ ᱦᱟᱴᱟᱜ ᱜᱚᱜ ᱮᱫ ᱫᱚ, ᱦᱟᱴᱟᱜ ᱫᱚ ᱥᱟᱹᱜᱩᱱ ᱴᱷᱤᱞᱤ ᱜᱚᱜ ᱟᱠᱟᱫ ᱫᱚ, ᱱᱚᱣᱟ ᱥᱟᱱᱟᱢ ᱥᱮᱜᱮ ᱩᱱᱠᱩ ᱵᱚᱸᱜᱟ ᱦᱤᱸᱥ ᱢᱮᱱᱟᱜᱼᱟ, ᱵᱚᱸᱜᱟ ᱢᱮᱱᱟᱜ ᱠᱚᱣᱟ᱾ ᱚᱱᱟᱛᱮ ᱡᱚᱠᱷᱚᱱ ᱩᱱᱠᱩ ᱱᱟᱭᱠᱮ ᱥᱮᱱᱚᱜᱼᱟ, ᱱᱟᱭᱠᱮᱭᱟᱜ ᱵᱚᱸᱜᱟ ᱟᱹᱨᱩᱵᱮ ᱠᱟᱱᱟ ᱵᱚᱱ, ᱢᱟᱱᱮ ᱵᱚᱸᱜᱟ ᱵᱚᱱ ᱟᱹᱨᱩᱵᱮᱫ ᱠᱚᱣᱟ᱾ ᱮᱠᱟᱞ᱾ ᱡᱚᱠᱷᱚᱱ ᱢᱟᱨᱟᱝ ᱵᱩᱨᱩᱭ ᱦᱤᱡᱩᱜᱼᱟ, ᱵᱷᱚᱨᱚᱜᱼᱟ, ᱨᱩᱢ ᱫᱚ ᱵᱟᱵᱚᱱ ᱞᱟᱹᱭᱟ, ᱵᱷᱚᱨ ᱵᱚᱱ ᱞᱟᱹᱭᱟ, ᱥᱟᱫᱚᱢ, ᱢᱟᱹᱱᱢᱤ ᱥᱟᱫᱚᱢ ᱨᱮ ᱟᱬᱜᱚᱱᱟᱭ᱾ ᱮᱠᱟᱞ᱾ ᱱᱩᱠᱩ ᱦᱚᱸ ᱠᱩᱲᱤ ᱦᱚᱯᱚᱱ ᱥᱟᱫᱚᱢ ᱵᱟᱠᱚ ᱦᱟᱛᱟᱣ ᱠᱚᱣᱟ᱾ ᱠᱩᱲᱤ ᱴᱷᱮᱱ ᱟᱭᱳ, ᱡᱟᱦᱮᱨ ᱮᱨᱟ ᱟᱭᱳ ᱠᱟᱱᱟᱭ, ᱠᱤᱱᱛᱩ ᱱᱩᱭ ᱫᱚ ᱠᱩᱲᱤ ᱥᱟᱫᱚᱢ, ᱠᱩᱲᱤ ᱦᱚᱯᱚᱱ ᱵᱟᱭ ᱥᱟᱫᱚᱢᱮᱭᱟ, ᱮᱸᱜᱟ ᱥᱟᱫᱚᱢ ᱵᱟᱭ ᱦᱟᱛᱟᱣᱮᱭᱟ᱾ ᱟᱹᱰᱤ ᱥᱟᱫᱚᱢ ᱨᱮ ᱟᱬᱜᱚᱱᱟᱭ, ᱠᱚᱲᱟ ᱦᱚᱯᱚᱱ ᱴᱷᱮᱱ ᱟᱬᱜᱚᱱᱟᱭ᱾ ᱮᱠᱟᱞ᱾ ᱛᱟᱦᱞᱮ ᱩᱱᱤ ᱡᱟᱦᱟᱸ ᱡᱟᱦᱮᱨ ᱮᱨᱟ ᱦᱮᱡ ᱞᱮᱱᱠᱷᱟᱱ ᱫᱚ ᱡᱟᱦᱮᱨ ᱮᱨᱟ ᱟᱡ ᱱᱤᱡᱮ ᱡᱟᱸᱜᱟᱭ ᱟᱹᱨᱩᱵᱚᱜᱼᱟ, ᱢᱟᱨᱟᱝ ᱵᱩᱨᱩ ᱯᱳᱭᱞᱳᱭ ᱟᱹᱨᱩᱵᱚᱜᱼᱟ, ᱛᱟᱨᱯᱚᱨ ᱡᱟᱦᱮᱨ ᱮᱨᱟᱭ ᱟᱹᱨᱩᱵᱚᱜᱼᱟ, ᱡᱷᱚᱛᱚ ᱠᱷᱚᱱ ᱯᱳᱭᱞᱳ ᱢᱟᱹᱡᱷᱤ ᱦᱟᱲᱟᱢ ᱠᱚ ᱟᱹᱨᱩᱵ ᱦᱚᱪᱚᱭᱮᱭᱟ, ᱛᱟᱨᱯᱚᱨᱮ ᱢᱟᱨᱟᱝ ᱵᱩᱨᱩᱭ ᱟᱹᱨᱩᱵᱚᱜᱼᱟ, ᱛᱟᱨᱯᱚᱨ ᱡᱟᱦᱮᱨ ᱮᱨᱟᱭ ᱟᱹᱨᱩᱵᱚᱜᱼᱟ, ᱡᱟᱦᱮᱨ ᱮᱨᱟ ᱟᱡ ᱦᱚᱸ ᱱᱤᱡᱮ ᱟᱵᱟᱨ ᱱᱟᱭᱠᱮ ᱟᱹᱨᱩᱵ ᱫᱚᱦᱲᱟᱭᱮᱭᱟ᱾ ᱱᱚᱜᱼᱚᱭ ᱡᱮ ᱢᱟᱹᱱᱢᱤ ᱥᱚᱸᱜᱮ ᱵᱚᱸᱜᱟ, ᱱᱚᱜᱼᱚᱭ ᱡᱮ ᱵᱚᱸᱜᱟ ᱵᱷᱚᱨ ᱨᱮᱱᱟᱜ ᱢᱤᱫᱴᱟᱝ ᱟᱫᱟᱱ ᱯᱨᱚᱫᱟᱱ ᱠᱟᱱᱟ, ᱱᱚᱣᱟ ᱫᱚ ᱟᱵᱚ ᱡᱟᱹᱛᱤᱭᱟᱜ ᱨᱮᱜᱮ ᱢᱮᱱᱟᱜᱼᱟ, ᱫᱷᱟᱹᱨᱛᱤ ᱨᱮ ᱚᱠᱚᱭ ᱡᱟᱹᱛᱤᱭᱟᱜ ᱵᱟᱹᱱᱩᱜᱼᱟ᱾ ᱮᱠᱟᱞ᱾ ᱚᱱᱟ ᱡᱟᱸᱜᱟ ᱟᱹᱨᱩᱵ ᱫᱚ ᱩᱱ ᱢᱟᱨᱟᱝᱟᱜ ᱢᱟᱦᱟᱛ ᱠᱟᱱᱟ᱾ ᱛᱟᱦᱞᱮ ᱩᱱᱤ ᱡᱟᱸᱜᱟ ᱡᱟᱦᱟᱸᱭ ᱠᱩᱲᱤ ᱜᱤᱫᱽᱨᱟᱹ ᱠᱚ ᱦᱚᱨ ᱨᱮᱠᱚ ᱡᱟᱸᱜᱟ ᱠᱚ ᱟᱹᱨᱩᱵᱮᱫ ᱠᱚᱣᱟ, ᱱᱩᱠᱩ ᱩᱱᱤ ᱱᱟᱭᱠᱮ ᱡᱟᱦᱟᱸ ᱦᱟᱴᱟᱜ ᱛᱮ ᱵᱟᱦᱟᱭ ᱟᱹᱜᱩ ᱟᱠᱟᱫ ᱫᱚ, ᱵᱚᱸᱜᱟ ᱵᱟᱦᱟ ᱡᱟᱦᱟᱸ ᱥᱚᱯᱚᱫ ᱟᱠᱟᱱ ᱫᱚ, ᱚᱱᱟ ᱵᱟᱦᱟ ᱱᱩᱠᱩ ᱮᱢᱟ ᱠᱚᱣᱟᱭ, ᱜᱚᱪᱷᱟ ᱨᱮᱠᱚ ᱟᱛᱟᱝᱟ, ᱱᱚᱣᱟ ᱥᱟᱹᱜᱩᱱ ᱵᱟᱦᱟ ᱠᱟᱱᱟ᱾ ᱮᱠᱟᱞ᱾ ᱛᱟᱦᱞᱮ ᱚᱱᱟ ᱰᱟᱺᱜᱩᱣᱟᱹ ᱠᱩᱲᱤ ᱫᱚᱠᱚ ᱵᱚᱸᱜᱟ ᱟᱹᱨᱩᱵ ᱦᱚᱪᱚ ᱠᱚ ᱱᱚᱣᱟ ᱠᱟᱨᱚᱱ ᱛᱮᱜᱮ ᱱᱩᱠᱩᱣᱟᱜ ᱥᱟᱹᱜᱩᱱ ᱵᱟᱦᱟ, ᱢᱚᱬᱮ ᱠᱚ ᱛᱩᱨᱩᱭ ᱠᱚ ᱦᱚᱨ ᱰᱟᱦᱟᱨ ᱟᱠᱚ, ᱢᱟᱨᱟᱝ ᱵᱩᱨᱩ ᱡᱟᱦᱮᱨ ᱨᱮ ᱥᱟᱹᱨ ᱥᱟᱹᱜᱩᱱ ᱟᱹᱠᱤᱱ ᱵᱤᱦᱟᱹ ᱵᱟᱯᱞᱟ ᱨᱮ ᱱᱚᱣᱟ ᱠᱟᱹᱢᱤ, ᱱᱩᱭᱟᱜ ᱚᱞᱚᱜ ᱯᱚᱲᱦᱚᱱ ᱦᱮᱱ ᱡᱟᱦᱟᱸ ᱠᱟᱹᱢᱤ ᱦᱚᱨᱟ ᱨᱮ ᱞᱟᱦᱟᱜ ᱨᱮ ᱩᱱᱤ ᱠᱚ ᱮᱢᱟᱭᱟᱠᱚ᱾ ᱮᱠᱟᱞ᱾ ᱛᱟᱦᱞᱮ ᱚᱱᱟ ᱩᱱᱠᱩ ᱚᱱᱟᱛᱮ ᱵᱚᱸᱜᱟ ᱠᱚ ᱟᱹᱨᱩᱵᱚᱜᱼᱟ ᱠᱚ, ᱤᱱᱟᱹ ᱦᱩᱭᱩᱜ ᱠᱟᱱᱟ ᱵᱚᱸᱜᱟ ᱟᱹᱨᱩᱵ ᱨᱮᱱᱟᱜ ᱛᱮᱛᱮᱫ ᱠᱟᱱᱟ᱾ ᱮᱠᱟᱞ ᱜᱚᱢᱠᱮ, ᱟᱨ ᱵᱟᱥᱠᱮ ᱦᱤᱞᱳᱜ ᱡᱮ ᱡᱚᱛᱚ ᱦᱚᱲ ᱠᱚ ᱢᱟᱹᱱᱢᱤ ᱠᱚ ᱟᱹᱭᱩᱨᱚᱜ ᱫᱚ, ᱟᱨ ᱢᱤᱫ ᱢᱤᱱᱤᱴ, ᱚᱱᱟ ᱫᱚ ᱦᱩᱭᱩᱜ ᱠᱟᱱᱟ, ᱟᱹᱨᱩᱵᱚᱜ ᱫᱚᱠᱚ, ᱱᱚᱣᱟ ᱫᱚ ᱱᱚᱜᱼᱚᱭ ᱡᱮ ᱵᱚᱠᱚ ᱟᱠᱚᱣᱟᱜ ᱵᱟᱦᱚᱧᱦᱟᱨᱤᱭᱟ, ᱟᱡᱷᱱᱟᱨᱤᱭᱟ, ᱥᱟᱱᱟᱢ ᱢᱤᱫᱴᱷᱮᱱ ᱠᱚ ᱮᱱᱮᱡ ᱥᱮᱨᱮᱧ ᱠᱮᱫ ᱫᱚ, ᱡᱚᱴᱮᱫ ᱡᱚᱯᱚᱴ ᱮᱱ ᱫᱚ, ᱟᱵᱚ ᱵᱚᱸᱜᱟ ᱥᱟᱹᱜᱟᱹᱭ ᱨᱮ ᱢᱤᱫᱴᱟᱝ ᱯᱷᱟᱣᱩᱞ ᱦᱩᱭᱮᱱ ᱫᱚ, ᱢᱮᱱᱟᱜ ᱦᱩᱭᱮᱱ ᱫᱚ, ᱱᱚᱜᱼᱚ ᱱᱟ ᱟᱨᱚ ᱟᱹᱨᱩ ᱯᱷᱮᱨᱟᱣ ᱞᱟᱹᱜᱤᱫ ᱫᱚᱥᱟᱨ ᱦᱤᱞᱳᱜ ᱫᱚ ᱟᱵᱚ ᱦᱩᱰᱤᱧ ᱢᱟᱨᱟᱝ ᱥᱟᱱᱟᱢ ᱫᱟᱜ ᱠᱚ ᱫᱩᱞ ᱡᱚᱝᱟ ᱵᱚᱦᱚᱜ ᱨᱮ᱾ ᱡᱮᱢᱚᱱ ᱡᱩᱫᱤ ᱮᱢᱱᱤ ᱡᱩᱫᱤ ᱵᱟᱦᱚᱧᱦᱟᱨ ᱠᱤᱱ ᱡᱚᱴᱮᱫ ᱜᱚᱫ ᱱᱟᱠᱤᱱ ᱠᱟᱹᱢᱤ ᱛᱟᱞᱟᱨᱮ, ᱛᱟᱦᱞᱮ ᱠᱚ ᱞᱟᱹᱭ ᱟᱠᱚᱣᱟ, "ᱮᱭ, ᱡᱚᱴᱮᱫ ᱱᱟᱵᱮᱱ, ᱢᱟ ᱫᱟᱜ ᱫᱩᱞ ᱡᱚᱝ ᱵᱮᱱ᱾" ᱟᱵᱟᱨ ᱫᱟᱜ ᱠᱚ ᱫᱩᱞ ᱡᱚᱝᱟ, ᱵᱚᱦᱚᱜ ᱨᱮ ᱫᱟᱜ ᱫᱩᱞᱟᱭᱟ, ᱱᱩᱭ ᱵᱚᱦᱚᱜ ᱨᱮ ᱫᱟᱜ ᱫᱩᱞᱟᱭᱟ᱾ ᱛᱟ ᱚᱱᱟ ᱞᱮᱠᱟᱛᱮ ᱱᱩᱠᱩ ᱡᱟᱸᱜᱟ ᱠᱚ ᱟᱹᱨᱩᱵ ᱠᱚᱣᱟ᱾ ᱟᱵᱚ ᱚᱱᱟ ᱵᱚᱸᱜᱟ ᱨᱮᱱᱟᱜ ᱫᱚ ᱵᱟᱥᱠᱮ ᱦᱤᱞᱳᱜ ᱫᱚ ᱟᱵᱚᱣᱟᱜ ᱫᱚ ᱨᱚᱝ ᱮᱱᱮᱡ ᱨᱮᱱᱟᱜ ᱵᱤᱫᱷᱟᱱ ᱵᱟᱹᱱᱩᱜ ᱟᱱ ᱫᱤᱠᱩ ᱞᱮᱠᱟ᱾ ᱟᱵᱚ ᱡᱩᱫᱤ ᱨᱚᱝ ᱵᱚᱱ ᱮᱱᱮᱡ ᱠᱮᱫᱟ, ᱛᱟᱦᱞᱮ ᱟᱵᱚᱣᱟᱜ ᱤᱛᱩᱫ ᱥᱤᱸᱫᱩᱨ ᱦᱩᱭ ᱜᱚᱫᱚᱜᱼᱟ ᱦᱟᱸᱜ᱾ ᱫᱤᱠᱩᱣᱟᱜ ᱫᱚ ᱤᱛᱩᱫ, ᱟᱵᱚ ᱥᱤᱸᱫᱩᱨ ᱮᱱᱮᱡ ᱵᱟᱵᱚᱱ ᱠᱷᱮᱞᱟ, ᱱᱚᱣᱟ ᱫᱚ ᱵᱚᱸᱜᱟᱣᱟᱜ ᱠᱟᱱᱟ᱾ ᱮᱠᱟᱞ᱾ ᱛᱟᱦᱞᱮ ᱚᱱᱟ ᱞᱮᱠᱟᱛᱮ ᱚᱱᱟ ᱞᱚᱥᱚᱫ ᱵᱟᱵᱚᱱ ᱞᱟᱜᱟᱣᱟ, ᱟᱵᱚ ᱫᱚ ᱥᱩᱫᱷᱩ ᱫᱟᱜ ᱫᱚ ᱩᱱᱠᱩ ᱵᱚᱭᱦᱟ ᱥᱟᱹᱜᱟᱹᱭ ᱨᱮᱱᱟᱜ, ᱟᱨᱚ ᱡᱟᱦᱟᱸ ᱟᱡᱷᱱᱟᱨ ᱥᱟᱹᱜᱟᱹᱭ ᱯᱷᱟᱣᱩᱞ ᱮᱱ ᱫᱚ, ᱚᱱᱟ ᱚᱸᱰᱮ ᱱᱟᱭᱠᱮ ᱮᱨᱟ, ᱢᱟᱹᱡᱷᱤ ᱮᱨᱟ, ᱢᱟᱹᱡᱷᱤ ᱟᱭᱳ ᱡᱷᱚᱛᱚ ᱠᱚ ᱟᱹᱨᱩᱵ ᱠᱚᱣᱟ ᱠᱚ᱾ ᱟᱨ ᱱᱩᱠᱩ ᱡᱟᱦᱟᱸᱭ ᱠᱚ ᱦᱩᱰᱤᱧ ᱢᱟᱨᱟᱝ ᱠᱚ ᱟᱠᱟᱱ ᱫᱚ ᱫᱟᱜ ᱠᱚ ᱫᱩᱞ ᱡᱚᱝ ᱠᱚᱣᱟ᱾ ᱱᱚᱣᱟ ᱱᱚᱝᱠᱟᱱ ᱠᱟᱹᱦᱱᱤ ᱠᱟᱱᱟ ᱜᱚᱝᱠᱮ᱾ ᱱᱚᱣᱟ ᱱᱚᱝᱠᱟᱱ ᱠᱟᱛᱷᱟᱢ ᱞᱟᱹᱭ ᱥᱚᱫᱚᱨ, ᱱᱚᱣᱟ ᱢᱤᱫᱴᱟᱝ ᱤᱫᱤ ᱠᱟᱛᱮ, ᱱᱚᱣᱟ ᱤᱫᱤ ᱠᱟᱛᱮ ᱦᱚᱸ ᱠᱟᱹᱡ ᱛᱟᱞᱟᱝ ᱠᱟᱛᱷᱟ ᱨᱟᱯᱟᱪᱟᱜ ᱢᱮᱱᱟᱜ ᱟᱠᱟᱫᱼᱟ᱾ ᱟᱹᱰᱤ ᱞᱮᱠᱟᱱᱟᱜ ᱦᱚᱲ ᱠᱚ ᱵᱟᱠᱚ ᱵᱟᱲᱟᱭᱟ ᱦᱳᱞᱤ ᱤᱫᱤ ᱠᱟᱛᱮ, ᱟᱨ ᱱᱚᱣᱟ ᱫᱟᱜ ᱡᱟᱦᱟᱸ ᱟᱨᱮᱡᱚᱜ ᱠᱟᱱᱟ ᱱᱟᱦᱟᱜ, ᱡᱟᱦᱟᱸ ᱞᱮᱠᱟ ᱫᱟᱜ ᱢᱤᱫ ᱦᱤᱥᱟᱹᱵ ᱛᱮ ᱫᱟᱜ ᱛᱮᱜᱮ ᱡᱟᱦᱟᱸ ᱠᱟᱹᱢᱤ ᱦᱚᱨᱟ ᱢᱮᱱᱟᱜ ᱟᱠᱟᱫ, ᱚᱱᱟ ᱨᱮᱫᱚ ᱨᱚᱝ ᱨᱮᱱᱟᱜ ᱠᱷᱮᱞ ᱵᱟᱹᱱᱩᱜ ᱟᱠᱟᱫᱼᱟ᱾ ᱛᱚ ᱱᱚᱣᱟ ᱤᱫᱤ ᱠᱟᱛᱮ ᱦᱚᱸ ᱜᱟᱞᱢᱟᱨᱟᱣ ᱮᱠᱟᱞ ᱡᱟᱹᱨᱩᱲ ᱜᱮᱭᱟ᱾ ᱤᱧ ᱢᱮᱱ ᱞᱮᱫ ᱛᱟᱦᱮᱱᱤᱧ ᱢᱤᱫ ᱫᱤᱱ ᱛᱮᱫᱚ ᱱᱚᱣᱟ ᱵᱟᱝ ᱯᱩᱨᱟᱹᱜᱼᱟ, 1 ᱜᱷᱚᱱᱴᱟ ᱛᱮᱦᱚᱸ ᱵᱟᱝ ᱯᱩᱨᱟᱹᱜᱼᱟ, ᱱᱚᱣᱟ ᱱᱚᱝᱠᱟᱱ ᱠᱟᱛᱷᱟ ᱠᱟᱱᱟ᱾ ᱱᱚᱣᱟ ᱟᱨ ᱢᱤᱫ ᱫᱷᱟᱣ ᱥᱟᱢᱮᱞᱟᱭ ᱥᱟᱺᱦᱤᱡ ᱛᱮ ᱱᱚᱣᱟ ᱨᱮᱱᱟᱜ ᱢᱮᱱᱠᱷᱟᱱ ᱫᱚ ᱫᱚᱥᱟᱨ ᱠᱷᱚᱫ ᱡᱟᱦᱟᱸ ᱛᱟᱦᱮᱱ ᱠᱟᱱᱟ, ᱚᱱᱟ ᱵᱟᱵᱚᱫ ᱛᱮᱦᱚᱸ ᱜᱟᱞᱢᱟᱨᱟᱣ ᱦᱩᱭᱩᱜᱼᱟ᱾ ᱢᱮᱱᱠᱷᱟᱱ ᱛᱮᱦᱮᱧ ᱫᱚ ᱚᱠᱛᱚ ᱦᱩᱭ ᱠᱟᱱᱟ, ᱴᱨᱟᱭᱤᱵᱽ ᱯᱨᱟᱭᱤᱢ ᱨᱮᱱᱟᱜ ᱱᱚᱰᱮ ᱟᱠᱷᱲᱟ ᱢᱩᱪᱟᱹᱫ ᱦᱩᱭᱩᱜᱼᱟ᱾ ᱢᱮᱱᱠᱷᱟᱱ ᱚᱱᱟ ᱞᱟᱦᱟᱨᱮ ᱟᱭᱢᱟ ᱥᱟᱨᱦᱟᱣ ᱥᱚᱢᱟᱭ ᱠᱤᱥᱠᱩ ᱜᱚᱢᱠᱮ, ᱚᱱᱟ ᱥᱟᱶᱛᱮ ᱟᱭᱢᱟ ᱥᱟᱨᱦᱟᱣ ᱥᱚᱢᱟᱭ ᱠᱤᱥᱠᱩ ᱜᱚᱢᱠᱮ, ᱟᱢᱨᱮᱱ ᱥᱟᱶᱛᱮᱱ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱦᱚᱸ ᱟᱭᱢᱟ ᱥᱟᱨᱦᱟᱣ᱾ ᱱᱚᱣᱟ ᱡᱟᱦᱟᱸ ᱞᱮᱠᱟ ᱦᱤᱥᱟᱹᱵ ᱛᱮ ᱜᱟᱯᱟᱞᱢᱟᱨᱟᱣ ᱛᱟᱦᱮᱸ ᱠᱟᱱᱟ, ᱢᱮᱱᱟᱹᱧ ᱢᱤᱫ ᱫᱷᱟᱣ ᱛᱮ ᱵᱟᱝ ᱪᱟᱵᱟᱜᱼᱟ ᱢᱤᱫ ᱫᱤᱱ ᱨᱮ, ᱢᱮᱱᱠᱷᱟᱱ ᱟᱹᱰᱤᱜᱟᱱ ᱞᱟᱹᱠᱛᱤᱭᱟᱱᱟᱜ ᱠᱟᱛᱷᱟ ᱠᱚ ᱥᱚᱢᱟᱭ ᱠᱤᱥᱠᱩ ᱜᱚᱢᱠᱮ ᱞᱟᱹᱭ ᱥᱚᱫᱚᱨ ᱠᱮᱜᱼᱟᱭ᱾ ᱱᱚᱣᱟ ᱵᱟᱲᱟᱭ ᱥᱟᱱᱟᱢ ᱦᱚᱲ ᱞᱟᱹᱠᱛᱤᱜ ᱠᱟᱱᱟ᱾ ᱟᱨ ᱢᱟᱲᱟᱝ ᱞᱮᱠᱟ ᱡᱟᱦᱟᱸ ᱦᱤᱥᱟᱹᱵ ᱛᱮ ᱢᱮᱱ ᱦᱩᱭᱩᱜ ᱠᱷᱟᱱ ᱫᱚ ᱥᱟᱱᱟᱢᱟᱜ ᱠᱟᱛᱷᱟ ᱠᱚᱜᱮ ᱥᱮᱨᱮᱧ ᱨᱮ ᱢᱮᱱᱟᱜ ᱟᱠᱟᱫᱼᱟ, ᱠᱟᱹᱦᱱᱤ ᱨᱮ ᱢᱮᱱᱟᱜ ᱟᱠᱟᱫᱼᱟ, ᱠᱩᱫᱩᱢ ᱨᱮ ᱢᱮᱱᱟᱜ ᱟᱠᱟᱫᱼᱟ᱾ ᱟᱨ ᱱᱤᱛᱚᱜ ᱵᱟᱹᱭ ᱵᱟᱹᱭ ᱛᱮ ᱱᱚᱣᱟ ᱱᱤᱛᱚᱜ ᱨᱮᱱ ᱯᱤᱲᱦᱤ ᱵᱟᱲᱟᱭ ᱠᱚ ᱞᱟᱹᱜᱤᱫ ᱛᱮ ᱱᱚᱣᱟ ᱢᱤᱫᱴᱟᱝ ᱴᱨᱟᱭᱤᱵᱽ ᱯᱨᱟᱭᱤᱢ, ᱴᱨᱟᱭᱤᱵᱽ ᱴᱤᱵᱷᱤ ᱨᱮᱱᱟᱜ ᱦᱚᱸ ᱠᱩᱨᱩᱢᱩᱴᱩ ᱠᱟᱱᱟ᱾ ᱢᱮᱱᱠᱷᱟᱱ ᱚᱠᱛᱚ ᱦᱩᱭ ᱠᱟᱱᱟ, ᱴᱨᱟᱭᱤᱵᱽ ᱯᱨᱟᱭᱤᱢ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾